ᱫᱷᱤᱨᱤ ᱨᱮ᱾ ᱚᱸᱰᱮ ᱜᱮ ᱫᱟᱜᱽ ᱨᱮᱜᱮ, ᱫᱟᱜᱽ ᱨᱮ᱾ ᱦᱮᱸ, ᱦᱮᱸ᱾ ᱜᱟᱰᱟᱧ ᱪᱟᱞᱟᱜᱼᱟ᱾ ᱚᱸᱰᱮ ᱢᱤᱫ ᱦᱚᱲ ᱛᱤᱸᱜᱩᱱ ᱯᱮ, ᱚᱸᱰᱮ ᱡᱟᱦᱟᱸ ᱴᱷᱮᱡ ᱜᱟᱰᱟ ᱠᱮᱫᱟ ᱚᱸᱰᱮ᱾ ᱚᱱᱟ ᱜᱟᱰᱟ ᱥᱮᱫ ᱨᱮ᱾ ᱛᱟᱦᱞᱮ ᱢᱟᱥᱮ, ᱢᱟᱥᱮ 15 ᱪᱟᱞᱟᱜ ᱢᱮᱥᱮ᱾ ᱤᱧ ᱫᱚ ᱠᱷᱟᱴᱚ ᱦᱚᱲ ᱫᱚ ᱦᱟᱸᱜ᱾ ᱱᱚᱣᱟ ᱛᱚ ᱵᱤᱡ ᱜᱮᱭᱟ ᱱᱚᱰᱮ᱾ ᱦᱮᱸ, ᱟᱫᱚ ᱱᱤᱝᱠᱟᱹ ᱛᱮ ᱵᱟᱵᱮᱨ ᱛᱮᱦᱚᱸ ᱠᱚ ᱫᱟᱲᱮᱭᱟᱜᱼᱟ᱾ ᱩᱞ ᱫᱟᱨᱮ ᱫᱚ ᱯᱟᱲᱟᱣᱮᱱ ᱜᱮᱭᱟ, ᱛᱟᱦᱮᱸ ᱦᱚᱪᱚ, ᱡᱚᱢ ᱦᱚᱪᱚ᱾ ᱤᱥ, ᱟᱹᱣᱨᱤ ᱠᱷᱚᱱ ᱩᱱᱟᱹᱜ ᱧᱚᱜ ᱫᱟᱠᱟ᱾ ᱦᱮᱸ᱾ ᱵᱟᱝ ᱯᱟᱲᱟᱣ ᱮᱱᱟ ᱫᱚ᱾ ᱦᱮᱸ? ᱡᱟᱦᱟᱸᱭᱟᱜ ᱜᱮ, ᱤᱧᱟᱹᱜ ᱨᱮᱦᱚᱸ, ᱱᱚᱜᱮᱱᱟᱜ ᱨᱮᱦᱚᱸ, ᱟᱹᱞᱤᱧ ᱵᱚᱭᱦᱟ᱾ ᱚᱠᱟ ᱥᱮᱫ ᱱᱚᱜᱮᱱ ᱫᱚ ᱚᱠᱟ ᱥᱮᱫ ᱯᱟᱲᱟᱣ ᱮᱱᱟ? ᱦᱮᱸ, ᱚᱱᱛᱮ ᱯᱟᱲᱟᱜᱼᱟᱭ᱾ ᱮ ᱱᱚᱜᱮ, ᱵᱟᱲᱦᱟᱣ ᱦᱚᱪᱚ ᱩᱞ ᱫᱟᱨᱮ ᱦᱟᱛᱟᱣ ᱢᱮ᱾ ᱵᱟᱲᱦᱟᱜ ᱛᱟᱭᱟ ᱴᱷᱤᱠ ᱜᱮ ᱚᱱᱛᱮ, ᱦᱟᱱᱛᱮ᱾ ᱦᱮᱸ᱾ ᱱᱚᱰᱮ, ᱱᱚᱰᱮ, ᱱᱚᱰᱮ᱾ ᱦᱮᱸ, ᱦᱮᱸ᱾ ᱵᱟᱯᱞᱟ ᱪᱟᱜ ᱛᱚᱵᱮ ᱡᱩᱫᱟᱹ ᱨᱩ ᱨᱚᱲ, ᱵᱟᱯᱞᱟ ᱠᱟᱱ ᱛᱟᱦᱮᱱᱟ᱾ ᱫᱷᱤᱨᱮ, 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 ᱢᱤᱫᱴᱮᱡ ᱫᱷᱤᱨᱮ ᱫᱤᱱ ᱥᱚᱠᱛᱚ ᱫᱤᱱ᱾ গাড়ি আছে আমার। নিয়ে নিয়েছে, কুকুর মেরে নিয়েছে টাকা, ওখানে মারা আছে। ᱤᱧ ᱴᱟᱠᱟᱧ ᱟᱹᱜᱩᱭᱮᱫᱟ᱾ ᱟᱹᱞᱤᱧᱟᱜ ᱫᱚ ᱱᱚᱛᱮ᱾ ᱱᱚᱛᱮ ᱠᱷᱚᱱ ᱵᱟᱹᱞᱤᱧ ᱪᱟᱞᱟᱜᱼᱟ, ᱦᱟᱱᱟ ᱱᱚᱛᱮ᱾ ᱦᱟᱱᱟ ᱠᱷᱚᱱ ᱱᱚᱛᱮ᱾ ᱟᱨ ᱚᱱᱛᱮ ᱯᱟᱲᱟᱣᱮᱱ ᱛᱟᱠᱚ ᱫᱟᱫᱟ ᱛᱟᱠᱚ᱾ ᱦᱮᱸ᱾ ᱚᱱᱟ ᱠᱷᱟᱹᱛᱤᱨ ᱢᱩᱠ ᱫᱚ ᱡᱚᱛᱚ ᱵᱚᱭᱦᱟ ᱜᱮ ᱱᱤᱛᱚᱜ ᱫᱚ ᱢᱩᱠ ᱦᱩᱭᱩᱜ ᱠᱟᱱᱟ᱾ ᱟᱨᱦᱚᱸ ᱢᱤᱫᱴᱮᱡ ᱤᱧ ᱢᱮᱱᱫᱟ, ᱦᱚᱯᱚᱱ ᱦᱚᱯᱚᱱ ᱤᱧ ᱢᱮᱱ ᱵᱟᱹᱲᱤᱡ᱾ ᱢᱮᱱ ᱢᱮ᱾ ᱤᱧᱟᱹᱜ ᱫᱚ ᱢᱟᱞ ᱢᱮᱱᱟᱜ ᱛᱤᱧᱟᱹ ᱥᱩᱨ ᱨᱮ, ᱢᱟᱱᱮ ᱱᱚᱣᱟ ᱥᱮᱫ ᱤᱧ ᱛᱚ ᱚᱱᱟ ᱫᱚ ᱟᱯᱮ ᱵᱩᱡᱽ ᱯᱮ, ᱚᱱᱟ ᱫᱚ ᱟᱯᱮ ᱵᱩᱡᱽ ᱯᱮ᱾ ᱢᱟᱱᱮ ᱱᱚᱣᱟ ᱢᱟᱞ ᱛᱚ ᱜᱷᱚᱥᱠᱟᱣ ᱦᱩᱭᱩᱜ ᱛᱤᱧᱟᱹ᱾ ᱦᱮᱸ, ᱦᱮᱸ, ᱚᱱᱟ ᱫᱚ ᱦᱩᱭᱱᱟ᱾ ᱟᱨ ᱟᱲᱟᱜ ᱫᱟᱨᱮ ᱠᱚᱫᱚ ᱮᱲᱮ ᱤᱧ ᱦᱚᱧ ᱡᱚᱢᱟ, ᱟᱠᱚ ᱦᱚᱸᱠᱚ ᱡᱚᱢᱟ᱾ ᱦᱳᱭ᱾ ᱯᱩᱨᱟᱹᱴᱟ ᱪᱟᱞᱟᱜ ᱢᱮ, ᱴᱷᱟᱶ ᱦᱮᱱᱟᱜ ᱛᱟᱢᱟ ᱵᱚᱦᱩᱛ ᱠᱚᱨᱮ᱾ ᱟᱢ ᱫᱚ ᱱᱚᱛᱮ ᱛᱟᱦᱮᱱ ᱢᱮ ᱛᱚ, ᱦᱟᱸᱰᱮ ᱮᱴᱟᱜ ᱞᱟᱝ ᱠᱩᱞ ᱠᱚᱨᱮ ᱛᱮ ᱵᱤ ᱵᱤ ᱛᱮᱢ ᱪᱟᱞᱟᱜᱼᱟ᱾ ᱟᱪᱪᱷᱟ, ᱴᱷᱤᱠ ᱟᱪᱷᱮ᱾ ᱢᱟᱱᱮ ᱢᱚᱴᱟ ᱵᱷᱟᱞᱤ ᱜᱮᱢ ᱯᱟᱲᱟᱣ ᱟᱠᱟᱱᱟ, ᱢᱤᱫ ᱥᱟᱭᱤᱰ ᱛᱮᱜᱮᱢ ᱛᱟᱲᱟᱣ ᱜᱚᱫ ᱠᱟᱜ ᱠᱟᱱᱟ᱾ ᱚᱱᱟ ᱛᱟᱞᱟ ᱛᱮᱜᱮᱢ ᱢᱮᱱᱟᱜᱼᱟ᱾ ᱚᱱᱟ ᱫᱟᱜ ᱠᱟᱱ ᱛᱟᱵᱚᱱᱟ᱾ ᱚᱱᱟ ᱮᱴᱟ᱾ ᱱᱚᱛᱮ ᱚᱱᱟ ᱫᱚ ᱫᱩ ᱩᱥᱩᱞ ᱩᱥᱩᱞ ᱠᱚ ᱛᱤᱸᱜᱩ ᱛᱟᱵᱚᱱ ᱯᱮ᱾ ᱟᱨ ᱚᱠᱟ ᱚᱠᱟ ᱫᱟᱜ, ᱫᱟᱜ, ᱫᱩ ᱚᱠᱚᱭ ᱠᱚᱯᱮ ᱧᱮᱞ ᱠᱟᱫᱟ, ᱤᱧ ᱛᱮᱦᱮᱧ ᱫᱩ ᱪᱟᱞᱟᱜ ᱵᱤᱱ ᱫᱚ ᱵᱤ ᱵᱤ ᱛᱮᱧ ᱪᱟᱞᱟᱜᱼᱟ᱾ ᱩᱥᱩᱞ ᱩᱥᱩᱞ ᱠᱚ᱾ ᱯᱷᱟᱸᱠᱟ ᱜᱮ ᱧᱮᱞ ᱧᱟᱢᱚᱜ ᱠᱟᱱᱟ᱾ ᱦᱟᱱᱟ ᱢᱩᱪᱟᱹᱫ ᱨᱮ ᱢᱤᱫ ᱦᱚᱲ᱾ ᱦᱟᱱᱟ ᱢᱩᱪᱟᱹᱫ ᱨᱮ ᱢᱤᱫ ᱦᱚᱲ᱾ ᱵᱟᱹᱵᱩ, ᱱᱚᱰᱮᱱᱟᱜ ᱢᱤᱫᱴᱮᱱ ᱵᱤᱫ ᱞᱮᱱ, ᱛᱟᱦᱞᱮ ᱚᱱᱟ ᱦᱚᱸᱢ ᱵᱤᱫ ᱩᱛᱟᱹᱨᱟ᱾ ᱱᱚᱣᱟ ᱵᱤᱫ ᱩᱛᱟᱹᱨ᱾ ᱡᱚᱛᱚ ᱵᱤᱫ ᱩᱛᱟᱹᱨ᱾ ᱫᱚ ᱵᱟᱠᱷᱟᱡ ᱥᱚᱡᱷᱮ, ᱥᱚᱡᱷᱮ, ᱥᱚᱡᱷᱮ ᱛᱮ ᱟᱫᱚ᱾ ᱥᱚᱡᱷᱮ ᱛᱤᱸᱜᱩᱱ ᱯᱮ, ᱦᱟᱱᱮ ᱛᱤᱸᱜᱩᱱ ᱢᱮ ᱵᱟᱹᱵᱩ, ᱴᱩᱯᱤ ᱣᱟᱞᱟ᱾ ᱛᱤᱸᱜᱩᱱ ᱢᱚᱬᱮ, ᱦᱟᱱᱛᱮ ᱢᱚᱪᱟᱭ ᱢᱮ᱾ ᱦᱟᱱᱮ ᱦᱟᱱᱛᱮ᱾ ᱮᱠᱫᱚᱢ ᱦᱟᱱᱟ ᱢᱩᱪᱟᱹᱫ ᱨᱮ ᱪᱟᱞᱟᱜ ᱢᱤᱫ ᱦᱚᱲ᱾ ᱟᱨ ᱛᱚ ᱟᱨᱟᱜ ᱴᱩᱯᱤ ᱣᱟᱞᱟ ᱧᱮᱞ ᱠᱟᱫᱟ ᱢᱩᱪᱟᱹᱫ ᱫᱚ ᱥᱮ? ᱩᱱᱤ ᱫᱟᱜ ᱠᱟᱫᱟᱭ᱾ ᱫᱩ ᱪᱟᱞᱟᱜ ᱢᱮ ᱫᱩ᱾ ᱟᱢ ᱫᱚ ᱮᱠᱟᱭ 50 ᱰᱤᱥᱤᱢᱤᱞ ᱮᱢ ᱦᱟᱛᱟᱣ ᱮᱫᱟ? ᱟᱨ ᱱᱩᱠᱩ 50 ᱰᱤᱥᱤᱢᱤᱞ ᱱᱩᱠᱩ᱾ 50 ᱰᱤᱥᱤᱢᱤᱞ ᱨᱮ ᱟᱢ 1600 ᱴᱟᱠᱟ ᱞᱟᱜᱟᱣ ᱟᱢᱟ, ᱱᱩᱠᱩ 1600᱾ ᱪᱮᱫ ᱵᱟᱠᱷᱟᱡ? ᱯᱷᱟᱭᱫᱟ, ᱯᱷᱟᱭᱫᱟ ᱫᱚ ᱦᱤᱥᱟᱹᱵ ᱫᱚ ᱦᱤᱥᱟᱹᱵ᱾ ᱱᱚᱛᱮ ᱥᱚᱡᱷᱮ ᱢᱟ᱾ ᱚᱠᱟᱨᱮ? ᱚᱱᱟ ᱛᱟᱞᱟ ᱨᱮ ᱵᱚᱞᱚᱜ, ᱛᱟᱞᱟ ᱨᱮ᱾ ᱛᱟᱞᱟ ᱨᱮ ᱵᱚᱞᱚᱜ ᱢᱟ᱾ ᱱᱚᱜᱼᱚ ᱱᱚᱣᱟ ᱴᱷᱮᱱ, ᱦᱮᱸ? ᱛᱤᱥ? ᱚᱱᱟᱴᱟᱜ ᱫᱟᱜ ᱠᱟᱱ ᱛᱟᱵᱚᱱᱟ ᱥᱮ? ᱦᱮᱸ? ᱱᱚᱛᱮ ᱧᱚᱜ ᱢᱮ᱾ ᱚᱠᱚᱭ? ᱤᱧ? ᱦᱮᱸ, ᱵᱷᱤᱛᱨᱤ ᱵᱚᱞᱚᱜ, ᱵᱷᱤᱛᱨᱤ᱾ ᱱᱚᱣᱟ ᱵᱟᱦᱨᱮ, ᱵᱟᱦᱨᱮ ᱛᱤᱸᱜᱩ ᱠᱟᱱᱟ, ᱦᱟᱱᱮ ᱵᱚ ᱫᱟᱜᱟ, ᱵᱤᱫ ᱟᱵᱚᱱ᱾ ᱟᱨᱚ ᱢᱟ ᱵᱚᱞᱚᱜ ᱢᱮ, ᱜᱟᱰᱟ ᱨᱮ ᱵᱚᱞᱚᱜ ᱢᱮ᱾ ᱢᱟ, ᱯᱚᱪᱷᱤᱢ ᱥᱮᱡᱚᱜ ᱢᱮ᱾ ᱯᱚᱪᱷᱤᱢ ᱥᱮᱡᱚᱜ ᱢᱮ᱾ ᱯᱚᱪᱷᱤᱢ ᱥᱮᱡᱚᱜ ᱢᱮ᱾ ᱟᱥᱛᱮ᱾ ᱢᱤᱫ ᱦᱟᱞᱠᱟ ᱯᱚᱪᱷᱤᱢ ᱢᱟ, ᱟᱨᱟᱜ᱾ ᱩᱱᱟᱹᱜ, ᱦᱮᱸ, ᱦᱮᱸ, ᱴᱷᱤᱠ ᱜᱮᱭᱟ᱾ ᱠᱟᱴᱟ ᱥᱩᱨ ᱛᱟᱢ᱾ ᱢᱟ ᱫᱟᱜ ᱯᱮ ᱟᱨ ᱚᱱᱟ ᱠᱚᱨᱮ ᱵᱤᱫ ᱯᱮ ᱢᱟ᱾ ᱟᱢ ᱫᱚ ᱫᱟᱜ ᱜᱮ ᱛᱟᱢᱟ, ᱱᱩᱭᱟᱜ ᱵᱤᱫᱟ ᱢᱤᱫᱴᱮᱱ, ᱚᱸᱰᱮ ᱵᱤᱫᱟ, ᱚᱸᱰᱮ ᱵᱤᱫ ᱵᱤᱫ ᱦᱟᱸᱰᱮ ᱪᱟᱞᱟᱜ ᱢᱮ ᱢᱩᱪᱟᱹᱫ᱾ ᱮ, ᱫᱷᱤᱨᱤ ᱠᱩᱴᱩᱢ ᱟᱹᱜᱩᱭ ᱯᱮ, ᱵᱟᱹᱜᱤ ᱠᱟᱫᱟ᱾ ᱮᱭᱟ, ᱰᱟᱦᱟᱨ ᱠᱟᱱᱟ ᱭᱟ, ᱦᱟᱱᱛᱮ ᱠᱚ ᱵᱤᱫᱟᱭᱟ᱾ ᱱᱚᱣᱟ ᱫᱚ ᱨᱳᱰ ᱠᱟᱱᱟ, ᱦᱟᱱᱛᱮ ᱠᱚ ᱵᱤᱫᱟ᱾ ᱨᱳᱰ ᱫᱚᱢᱮ ᱵᱮᱱᱟᱜ ᱠᱟᱱᱟ, ᱦᱤᱡᱩᱜ ᱛᱤᱱ ᱜᱷᱟᱹᱲᱤᱡ ᱩᱱᱠᱩ ᱴᱷᱤᱠᱟᱹᱫᱟᱨ ᱪᱤᱠᱟᱹ ᱛᱮᱠᱚ ᱟᱹᱥᱩᱞᱚᱜᱼᱟ? ᱢᱚᱴᱷᱮ ᱜᱮ ᱨᱳᱰ ᱠᱚ ᱵᱮᱱᱟᱣᱟ᱾ ᱩᱱᱤ ᱵᱤᱫ ᱦᱚᱨᱟᱭ, ᱟᱢ ᱫᱚ ᱞᱟ ᱦᱚᱨᱟᱭ ᱢᱮ ᱫᱩ᱾ ᱵᱤᱫ ᱩᱛᱟᱹᱨ ᱢᱮ, ᱵᱤᱫ ᱩᱛᱟᱹᱨ ᱢᱮ᱾ ᱦᱳᱭ᱾ ᱯᱷᱟᱭᱫᱟ ᱫᱚ ᱪᱮᱫ? ᱟᱢᱟᱜ ᱜᱮ ᱯᱷᱟᱭᱫᱟ ᱦᱩᱭᱩᱜ ᱠᱟᱱᱟ᱾ ᱟᱭᱟᱜ ᱯᱷᱟᱭᱫᱟ ᱦᱩᱭᱩᱜ ᱠᱟᱱ ᱛᱟᱭᱟ᱾ ᱟᱢᱟᱜ ᱯᱷᱟᱭᱫᱟ, ᱤᱧ ᱢᱟ ᱯᱷᱟᱭᱫᱟ ᱠᱟᱹᱢᱤ ᱠᱤᱫᱤᱧᱟ᱾ ᱟᱢᱟᱜ ᱟᱣᱛᱟ ᱡᱩᱫᱤ ᱟᱢᱮᱢ ᱟᱲᱟᱜᱟ, ᱛᱚ ᱤᱧ ᱪᱤᱠᱟᱹ ᱢᱮᱭᱟ? ᱦᱮᱞᱳ᱾ ᱦᱮᱸ, ᱦᱮᱸ ᱨᱮ᱾ 58 ᱱᱟᱢᱵᱟᱨ᱾ ᱴᱷᱮᱞᱟ ᱨᱮ ᱟᱹᱜᱩ ᱛᱮ, ᱥᱟᱲᱜᱮ ᱛᱮ ᱟᱹᱜᱩ ᱛᱮ ᱫᱚᱦᱚ ᱠᱟᱭᱟ ᱚᱱᱟ ᱴᱷᱮᱱ ᱜᱮ᱾ ᱥᱟᱲᱜᱮ ᱛᱮ ᱟᱹᱜᱩ ᱛᱮ ᱚᱸᱰᱮ ᱫᱚᱦᱚ ᱠᱟᱭᱟ᱾ ᱚᱸᱰᱮ ᱩᱱᱤ ᱜᱮ ᱟᱹᱥᱩᱞ ᱠᱟᱫᱮᱭᱟ᱾ ᱦᱮᱸ᱾ ᱨᱟᱡᱟ ᱠᱚᱲᱟ ᱵᱟᱢ ᱟᱪᱪᱷᱟ, ᱟᱹᱞᱤᱧ ᱫᱚᱞᱤᱧ ᱯᱟᱱᱛᱮ ᱠᱟᱱᱟ, ᱵᱷᱤᱰᱤᱭᱳ ᱠᱟᱛᱮ ᱟᱲᱟᱜ ᱞᱤᱧᱟ᱾ ᱪᱤᱠᱟᱹᱭ ᱢᱮ, ᱛᱚ ᱦᱮᱱᱟᱜ ᱛᱟᱢᱟ, ᱚᱱᱟᱴᱟᱜ ᱧᱮᱞ ᱞᱮᱢ᱾ ᱫᱚᱢᱮ ᱢᱮᱱᱟᱜ ᱛᱤᱧᱟ, ᱟᱫᱚ ᱵᱟᱝ᱾ ᱮᱢ ᱛᱮᱜᱮ ᱞᱤᱧ ᱮᱢᱟᱢᱟ ᱤᱧᱟᱹᱜ ᱫᱚ᱾ ᱟᱢᱟᱜ ᱵᱟᱠᱷᱟᱡ ᱫᱚ ᱚᱠᱚᱭᱟᱜ? ᱢᱮᱱᱟᱜ ᱛᱤᱧᱟ, ᱚᱱᱟᱧ ᱞᱟᱹᱭᱟ, ᱱᱚᱛᱮ ᱮᱢ ᱦᱚᱸ ᱦᱩᱭᱩᱜᱼᱟ᱾ ᱦᱮᱸ᱾ ᱤᱭᱟᱹ ᱵᱟᱲᱠᱟ ᱚᱱᱟ ᱨᱮᱭᱟᱜ ᱦᱚᱸ ᱞᱟᱜᱟᱜᱼᱟ ᱫᱟᱢ᱾ ᱱᱚᱛᱮ ᱟᱢ ᱛᱚ ᱵᱮᱥᱤ ᱞᱟᱹᱭ ᱢᱮ᱾ ᱚᱱᱟ ᱚᱞ ᱠᱟᱛᱮ ᱦᱚᱸ ᱵᱟᱠᱷᱟᱡ ᱤᱧ ᱦᱚᱸ᱾ ᱦᱮᱸ, ᱚᱸᱰᱮ ᱜᱮ᱾ ᱵᱟᱭ ᱱᱚᱜᱼᱟ, ᱟᱫᱚ ᱱᱚᱠᱥᱟ ᱧᱮᱞ ᱦᱚᱪᱚᱭᱮᱢ ᱛᱚᱵᱮ ᱥᱮ᱾ ᱩᱫᱩᱜ ᱟᱢᱟᱹᱧ ᱚᱱᱟ ᱱᱟᱢᱵᱟᱨ᱾ ᱠᱚᱞᱚᱢ ᱴᱟᱜ ᱫᱮ ᱞᱤᱧ᱾ ᱚᱠᱟᱴᱟᱜ ᱜᱮᱢ ᱦᱟᱛᱟᱣ ᱠᱤᱫᱤᱧ ᱫᱚ? ᱤᱭᱟᱹ, ᱱᱚᱛᱮ ᱛᱤᱱᱟᱹᱜ ᱜᱟᱱ ᱵᱚᱞᱚᱜ ᱠᱟᱱᱟ? ᱢᱟᱥᱮ᱾ ᱢᱟᱥᱮ ᱛᱤᱱᱟᱹᱜ? ᱱᱚᱣᱟ᱾ ᱦᱮᱸ, ᱛᱚ ᱚᱱᱟ ᱜᱮ ᱩᱫᱩᱜ ᱢᱮ᱾ ᱪᱮᱫ ᱤᱧ ᱩᱫᱩᱜ ᱟᱯᱮᱭᱟ? ᱤᱧ ᱫᱚ ᱥᱟᱫᱷᱩ ᱵᱟᱯᱩ ᱩᱫᱩᱜ ᱦᱚᱪᱚ ᱞᱤᱫᱤᱧ, ᱤᱧ ᱯᱮ ᱩᱫᱩᱜ ᱦᱚᱪᱚ, ᱩᱱᱤ ᱫᱤᱠᱩ ᱯᱮ ᱵᱟᱯ ᱨᱚᱲ ᱫᱟᱲᱮᱭᱟᱜᱼᱟ᱾ ᱤᱧ ᱯᱮ ᱩᱫᱩᱜ ᱦᱚᱪᱚᱧ ᱠᱟᱱᱟ᱾ ᱛᱚᱵᱮ ᱛᱮᱦᱮᱧ ᱫᱚ ᱪᱮᱫ ᱞᱟᱹᱜᱤᱫ ᱮᱢ ᱦᱮᱡ ᱠᱟᱱᱟ? ᱯᱚᱭᱥᱟ? ᱚᱱᱟ ᱫᱚ ᱟᱞᱚᱢ ᱦᱟᱛᱟᱣ ᱛᱤᱧ, ᱵᱟᱝ ᱚᱪᱚᱜ ᱠᱟᱜ ᱫᱷᱤᱨᱤ ᱠᱚ᱾ ᱚᱪᱚᱜᱼᱟ, ᱢᱤᱫ ᱫᱷᱤᱨᱤ ᱪᱟᱞᱟᱜ ᱢᱮ ᱪᱮᱫ? ᱵᱟᱝ ᱵᱟᱹᱲᱤᱡ ᱠᱟᱱ ᱛᱤᱧᱟᱹ᱾ ᱫᱷᱤᱨᱤ ᱜᱮ, ᱦᱟᱱᱮ ᱫᱷᱤᱨᱤ ᱦᱟᱱᱮ ᱛᱚ ᱵᱤᱫ ᱨᱮ ᱵᱟᱝ ᱠᱩᱲᱟᱹᱜ ᱠᱟᱱ ᱛᱟᱯᱮᱭᱟ᱾ ᱤᱧ ᱫᱚ ᱛᱟᱦᱞᱮ ᱫᱷᱤᱨᱤ ᱠᱩᱲᱟᱹᱜ ᱠᱟᱱ ᱛᱟᱭᱟ᱾ ᱩᱫᱩᱜ ᱟᱹᱧ ᱢᱮ ᱱᱚᱛᱮ ᱦᱚᱸ᱾ ᱚᱱᱟ ᱫᱚ ᱨᱳᱰ ᱫᱷᱟᱹᱨᱤᱡ ᱜᱮ᱾ ᱦᱮᱸ? ᱨᱳᱰ ᱫᱷᱟᱹᱨᱤᱡ᱾ ᱨᱳᱰ ᱠᱚ ᱱᱚᱛᱮ ᱫᱚ ᱵᱟᱝ? ᱦᱟᱯᱮ, ᱦᱟᱯᱮ, ᱦᱟᱯᱮ᱾ ᱱᱚᱣᱟ ᱯᱞᱚᱴ ᱱᱟᱢᱵᱟᱨ ᱵᱟᱲᱟᱭ ᱫᱚ? ᱚᱱᱟ ᱴᱷᱮᱱ ᱫᱷᱤᱨᱤ ᱞᱮ ᱵᱤᱫ ᱟᱠᱟᱫᱟ, ᱚᱱᱟ ᱴᱷᱮᱱ ᱫᱷᱟᱹᱨᱤᱡ ᱜᱮ᱾ ᱩᱨᱩᱢ ᱫᱟᱲᱮᱭᱟᱜ ᱠᱟᱱᱟᱢ ᱥᱮ? ᱢᱟᱥᱮ ᱧᱮᱞ ᱢᱮ ᱟᱢ᱾ ᱦᱟᱸᱰᱮ ᱦᱟᱸᱰᱮ ᱧᱮᱞ ᱢᱮ᱾ 197 ᱧᱮᱞ᱾ 197 ᱠᱟᱱ ᱜᱮᱭᱟ᱾ ᱢᱟᱱᱮ ᱚᱞ ᱢᱮᱥᱮ ᱥᱮ ᱟᱢᱟᱜ ᱢᱳᱵᱟᱭᱤᱞ ᱛᱮ ᱫᱚᱦᱚᱭ ᱢᱮ ᱵᱟᱠᱷᱟᱡ᱾ ᱢᱟᱥᱮ, ᱢᱟᱥᱮ ᱞᱟᱹᱭ᱾ ᱢᱟᱱᱮ ᱤᱧ ᱠᱟᱹᱴᱤᱡ ᱱᱚᱣᱟᱴᱟᱜ ᱛᱤᱱᱟᱹᱜ ᱠᱟᱱᱟ ᱱᱚᱣᱟᱴᱟᱜ? 197᱾ ᱛᱤᱱᱟᱹᱜ ᱠᱟᱱᱟ ᱱᱚᱣᱟ? 197 ᱠᱟᱱ ᱜᱮᱭᱟ᱾ ᱦᱮᱸ? 197 ᱠᱟᱱ ᱜᱮᱭᱟ᱾ ᱦᱮᱸ, ᱚᱞ ᱢᱮᱥᱮ᱾ ᱫᱟᱜᱽ ᱱᱚᱢᱵᱚᱨ, ᱫᱟᱜᱽ ᱱᱚᱢᱵᱚᱨ᱾ ᱫᱟᱜᱽ ᱟᱨ ᱢᱤᱫᱴᱟᱝ ᱞᱟᱭᱤᱱ᱾ ᱱᱚᱣᱟᱴᱟᱜ ᱢᱮᱥᱮ᱾ ᱥᱩᱨ ᱨᱮᱦᱚᱸ ᱥᱩᱛᱟᱹᱢᱤᱧ ᱟᱫᱮᱨ ᱫᱟᱲᱮᱭᱟᱜ ᱜᱮᱭᱟ᱾ ᱤᱧ ᱵᱟᱹᱧ ᱩᱨᱩᱢ ᱫᱟᱲᱮᱭᱟᱜ ᱠᱟᱱᱟ᱾ 197? ᱦᱮᱸ, 197᱾ ᱦᱩᱭᱱᱟ? ᱟᱨ ᱱᱚᱣᱟᱴᱟᱜ, ᱱᱚᱣᱟᱴᱟᱜ, ᱱᱚᱣᱟᱴᱟᱜ᱾ ᱱᱚᱣᱟ? ᱱᱚᱣᱟ ᱠᱟᱱᱟ 198᱾ ᱛᱤᱱᱟᱹᱜ ᱠᱟᱱᱟ? 198᱾ 198᱾ 198 ᱦᱩᱭᱱᱟ᱾ ᱦᱮᱸ᱾ ᱟᱨ ᱦᱟᱯᱮ ᱦᱟᱸᱜ, ᱠᱟᱰᱮᱡ ᱛᱮ ᱵᱟᱭ ᱤᱫᱤᱜ ᱠᱟᱱᱟ, ᱵᱟᱢ ᱤᱫᱤ ᱫᱟᱲᱮᱭᱟᱜᱼᱟ᱾ ᱪᱮᱫ ᱠᱚᱯᱮ ᱥᱤᱨᱡᱟᱣ ᱡᱚᱝ ᱠᱟᱱᱟ ᱱᱚᱰᱮ ᱟᱨᱚ? ᱥᱤᱨᱡᱟᱣ ᱫᱚ ᱵᱟᱞᱮ ᱥᱤᱨᱡᱟᱣ ᱮᱫᱟ᱾ ᱢᱟᱨᱟᱝ᱾ ᱫᱮᱱ, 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 ᱦᱟᱱᱛᱮᱧ ᱫᱚᱨᱠᱟᱨᱮᱫ ᱛᱤᱧᱟᱹ᱾ ᱟᱨ ᱱᱚᱜᱼᱚᱴᱟᱜ ᱛᱤᱱᱟᱹᱜ ᱠᱟᱱᱟ? ᱜᱚᱜ ᱛᱤᱧᱟ ᱯᱮ ᱟᱞᱚ ᱱᱚᱝᱠᱟ᱾ ᱱᱚᱜᱼᱚᱴᱟᱜ, ᱱᱚᱣᱟᱴᱟᱜ, ᱱᱚᱣᱟᱴᱟᱜ᱾ ᱦᱮᱸ ᱛᱚ᱾ ᱦᱚᱸᱜᱼᱚᱭ ᱱᱟ ᱡᱚᱛᱚ᱾ ᱱᱚᱣᱟ? ᱱᱚᱜᱼᱚᱭ, ᱱᱚᱜᱼᱚᱭ, ᱱᱚᱜᱼᱚᱭ᱾ 206᱾ ᱧᱮᱞ ᱢᱮ, ᱴᱷᱤᱠ ᱜᱮᱭᱟ᱾ 5 ᱠᱟᱱᱟ ᱡᱟᱹᱱᱤᱡ᱾ ᱦᱮᱸ, 5 ᱱᱚᱭ 206 ᱞᱟᱜᱟᱜᱼᱟ᱾ ᱦᱮᱸ? ᱱᱚᱣᱟ ᱛᱤᱱᱟᱹᱜ? 5 ᱯᱟᱸᱡᱟᱭ ᱢᱮᱥᱮ, ᱮᱴᱟᱜ ᱥᱮᱫ 5 ᱢᱮᱱᱟᱜᱼᱟ? 206 ᱫᱚ ᱱᱚᱣᱟᱴᱟᱜ ᱠᱟᱱᱟ, 5 ᱠᱟᱱ ᱜᱮᱭᱟ᱾ 5 ᱠᱟᱱ ᱜᱮᱭᱟ? ᱦᱮᱸ, ᱱᱚᱣᱟ ᱜᱳᱞᱟᱜ ᱠᱟᱱᱟ ᱥᱮ᱾ ᱦᱮᱸ, 5 ᱠᱟᱱᱟ, ᱛᱟᱨᱯᱚᱨ ᱪᱮᱛᱟᱱ ᱨᱮ 6᱾ ᱱᱮ, ᱱᱮ᱾ ᱚᱞ ᱵᱤᱱ ᱱᱮ᱾ ᱦᱟᱱᱛᱮ ᱤᱧ ᱫᱚ ᱯᱷᱤᱛᱟ ᱦᱮᱱᱟᱜ ᱤᱧ ᱴᱷᱮᱱ᱾ ᱤᱫᱤ ᱢᱮ ᱫᱩ᱾ ᱦᱮᱸ᱾ ᱩᱱᱤ ᱫᱚ ᱟᱨᱚ ᱚᱱᱟ ᱤᱭᱟᱹ ᱨᱮᱱᱟᱜ ᱦᱚᱸ ᱠᱟᱹᱢᱤᱭᱮᱫᱟ ᱥᱮ᱾ ᱚᱱᱟ ᱫᱚ ᱮᱱᱛᱮ ᱨᱮ ᱵᱟᱨᱚᱱ ᱟᱠᱟᱫᱤᱧ᱾ ᱚᱱᱟ ᱵᱤᱫᱚᱜᱼᱟ ᱛᱚ, ᱪᱤᱠᱟᱹ ᱛᱮ ᱵᱟᱝ? ᱛᱟᱞᱟ ᱨᱮ ᱪᱟᱞᱟᱜ ᱢᱮ, ᱦᱟᱱᱮ ᱛᱟᱞᱟ ᱨᱮ ᱪᱟᱞᱟᱜ ᱢᱮ᱾ ᱵᱟᱝ, ᱫᱷᱤᱨᱤ ᱧᱩᱨ ᱛᱟᱞᱟ ᱨᱮ᱾ ᱟᱪᱪᱷᱟ, ᱦᱟᱸᱰᱮ ᱠᱷᱚᱱ ᱱᱚᱰᱮ ᱦᱩᱭ ᱞᱮᱱᱟ᱾ ᱦᱮᱸ, ᱦᱮᱸ᱾ ᱟᱹᱞᱤᱧᱟᱜ ᱛᱟᱦᱞᱮ ᱱᱚᱛᱮ ᱧᱚᱜ ᱵᱟᱹᱵᱩ᱾ ᱦᱮᱞᱳ, ᱳᱭ᱾ ᱱᱩᱭ ᱫᱚ, ᱩᱱᱤ ᱦᱚᱲ ᱫᱚ ᱟᱫᱚ ᱵᱟᱛᱟᱣᱟᱭ ᱥᱮ? ᱴᱷᱤᱠ ᱜᱮᱭᱟ? ᱢᱟᱨᱟᱝ ᱱᱚᱣᱟ ᱫᱚ ᱠᱟᱠᱟ, ᱚᱱᱟ ᱠᱷᱚᱱ ᱢᱟᱨᱟᱝ᱾ ᱚᱱᱟ ᱫᱟᱜ ᱢᱤᱫᱴᱮᱱ᱾ ᱩᱱᱤᱭᱟᱜ ᱢᱩᱪᱟᱹᱫ ᱨᱮ᱾ ᱛᱟᱞᱟ ᱡᱟᱸᱜᱟ᱾ ᱟᱪᱪᱷᱟ, ᱴᱷᱤᱠ ᱟᱪᱷᱮ᱾ ᱫᱟᱜ ᱠᱟᱱᱟ, ᱨᱚᱦᱚᱲᱟᱜ ᱠᱟᱱᱟ ᱥᱮ᱾ ᱞᱮᱸᱜᱟ ᱥᱮᱫ᱾ ᱞᱮᱸᱜᱟ ᱨᱮ᱾ ᱴᱷᱤᱠ ᱜᱮᱭᱟ᱾ ᱚᱱᱠᱟ ᱛᱮᱜᱮ ᱦᱤᱡᱩᱜ ᱥᱮᱱᱚᱜ ᱠᱟᱱ ᱛᱟᱞᱮᱭᱟ᱾ ᱧᱮᱞ ᱦᱚᱸ ᱧᱮᱞ ᱧᱟᱢᱚᱜᱼᱟ᱾ ᱫᱷᱤᱨᱤ ᱮᱢᱟ, ᱫᱷᱤᱨᱤ ᱮᱢᱟ, ᱛᱚᱵᱮ ᱠᱷᱟᱱ ᱟᱴᱠᱟ ᱠᱤ? 600 ᱛᱟᱦᱮᱸ᱾ ᱱᱚᱰᱮ ᱱᱚᱣᱟ ᱟᱢᱟᱜ ᱫᱚᱥᱟᱨ ᱜᱮ ᱜᱩᱲᱤ ᱮᱢᱟᱜ ᱢᱮ᱾ ᱚᱱᱟ ᱦᱩᱲᱩ ᱛᱮᱜᱮ ᱱᱚᱣᱟ ᱨᱟᱠᱟᱵ ᱨᱟᱠᱟᱵ᱾ ᱱᱤᱱᱟᱹᱜ ᱢᱟᱨᱟᱝ ᱫᱚ ᱵᱟᱝ ᱵᱚᱞᱚᱜᱼᱟ ᱚᱸᱰᱮ ᱫᱚ᱾ ᱚᱱᱟ ᱱᱚᱦᱟᱨ ᱫᱚᱠᱚ ᱚᱱᱟ ᱫᱚ ᱚᱠᱚᱭ ᱵᱟᱨ᱾ ᱫᱷᱤᱨᱤ ᱟᱹᱜᱩ ᱫᱚᱠᱚ ᱦᱟᱸᱰᱮ ᱦᱟᱸᱰᱮ ᱤᱫᱤ ᱛᱟᱞᱟᱝ ᱢᱮ, ᱦᱟᱱᱛᱮ ᱢᱩᱪᱟᱹᱫ ᱨᱮᱜᱮ᱾ ᱥᱟᱵ ᱢᱮ, ᱱᱮ, ᱯᱟᱸᱡᱟ, ᱯᱟᱹᱴᱤ ᱯᱟᱸᱡᱟᱭ ᱛᱟᱢᱟ ᱟᱨ ᱢᱤᱫ ᱫᱷᱟᱣ᱾ ᱱᱮ, ᱱᱮ, ᱥᱟᱵ ᱠᱟᱜ ᱢᱮ᱾ ᱦᱳᱭ, ᱦᱳᱭ᱾ ᱱᱚᱣᱟᱴᱟᱜ ᱦᱚᱸ ᱱᱚᱣᱟ ᱦᱩᱭ ᱛᱟᱯᱮ? ᱵᱟᱭ ᱮᱢ ᱠᱟᱫᱟ, ᱮᱢ ᱦᱩᱭᱩᱜᱼᱟ ᱜᱷᱩᱨᱟᱭ ᱛᱮ᱾ ᱱᱚᱣᱟ ᱫᱚ ᱵᱟᱹᱱᱩᱜᱼᱟ? ᱱᱚᱣᱟ ᱥᱟᱵ ᱠᱟᱱᱟ᱾ ᱱᱚᱣᱟ ᱦᱚᱸ ᱦᱮᱱᱟᱜᱼᱟ᱾ ᱳᱭ ᱠᱚᱞᱚᱢ ᱫᱚ ᱚᱸᱰᱮ ᱠᱚ ᱫᱚᱦᱚ ᱠᱟᱜ ᱠᱟᱱᱟ᱾ ᱠᱷᱚᱡᱽ ᱠᱚ, ᱠᱷᱚᱡᱽ ᱠᱚ᱾ ᱱᱚᱢᱚᱥᱛᱮ᱾ ᱱᱮᱭᱟ, ᱥᱟᱵ ᱠᱚ ᱢᱮᱱ ᱜᱮ᱾ ᱱᱚᱣᱟ ᱫᱚ ᱞᱟᱭᱤᱵᱷ ᱨᱮ ᱠᱟᱱᱟ᱾ ᱱᱮ᱾ ᱱᱚᱣᱟ ᱫᱚ ᱪᱮᱫ ᱫᱟᱨᱮ ᱠᱟᱱᱟ? ᱩᱞ ᱫᱟᱨᱮ᱾ ᱠᱟᱱᱴᱷᱟᱲ ᱠᱟᱱᱟ᱾ ᱠᱟᱱᱴᱷᱟᱲ ᱠᱟᱱᱟ᱾ ᱠᱟᱱᱴᱷᱟᱲ ᱠᱟᱱᱟ? ᱚᱱᱟᱛᱮ ᱤᱧ ᱢᱮᱛᱟ ᱠᱚ ᱠᱟᱹᱱᱟᱹᱧ, ᱟᱲᱟᱜ ᱛᱮᱫ ᱫᱚ ᱤᱧᱟᱹᱜ ᱫᱟᱨᱮ ᱛᱮ ᱫᱚ ᱟᱯᱮᱭᱟᱜ᱾ ᱫᱟᱜ ᱫᱩᱞᱟᱜ ᱦᱩᱭᱩᱜᱼᱟ ᱥᱮ? ᱚᱠᱟᱴᱟᱜ ᱠᱷᱚᱡ? ᱱᱚᱰᱮ ᱜᱟᱹᱰᱤ ᱫᱚ ᱤᱭᱟᱹ ᱦᱮᱡ ᱮᱱᱟ ᱵᱟᱝ? ᱞᱚᱜᱮᱱ᱾ ᱞᱚᱜᱮᱱ᱾ ᱱᱚᱣᱟᱴᱟᱜ ᱯᱮ ᱵᱷᱟᱜᱽ ᱢᱮ᱾ ᱱᱚᱜᱼᱚᱭ ᱫᱚ ᱵᱟᱵᱟ ᱢᱤᱫᱴᱤᱡ ᱧᱮᱞᱟᱭ ᱢᱮ᱾ ᱚᱠᱟᱨᱮ? ᱚᱸᱰᱮ ᱪᱮᱫ ᱪᱚᱝ ᱠᱚ᱾ ᱦᱮᱸ, ᱩᱱᱠᱩ ᱦᱚᱸᱠᱚ ᱟᱹᱜᱩ ᱠᱚᱣᱟ ᱪᱮ᱾ ᱚᱠᱚᱭ ᱦᱚᱲ ᱚᱠᱟ ᱨᱮᱱᱟᱜ ᱠᱟᱱᱟ? ᱚᱱᱟ ᱠᱚᱨᱮ ᱛᱚ ᱦᱮᱡ ᱠᱟᱛᱮ ᱩᱱᱤ ᱩᱫᱩᱜ ᱵᱟᱲᱟ ᱠᱮᱫᱟ ᱪᱮᱫ? ᱦᱮᱡ ᱞᱮᱱᱟ ᱩᱱᱤ ᱵᱟᱭ ᱢᱤᱫ ᱫᱷᱟᱣ, ᱚᱠᱚᱭ ᱩᱱᱤ ᱪᱮᱫ, ᱚᱠᱚᱭᱴᱟᱜ ᱩᱫᱩᱜ ᱟᱫᱮ᱾ ᱟᱞᱮ ᱥᱮᱫ ᱱᱚᱰᱮ ᱢᱤᱫᱴᱤᱡ ᱡᱟᱭᱜᱟ ᱞᱮ ᱦᱟᱹᱴᱤᱧ ᱮᱫᱟ᱾ ᱦᱮᱸ? ᱱᱚᱰᱮ ᱩᱱᱠᱩ ᱥᱟᱹᱫᱷᱩ ᱥᱟᱞᱟᱜ ᱢᱤᱫᱴᱤᱡ ᱡᱷᱟᱢᱮᱞᱟ ᱦᱮᱱᱟᱜ ᱛᱟᱠᱚᱣᱟ ᱡᱟᱭᱜᱟ᱾ ᱟᱫᱚ ᱚᱸᱰᱮ ᱟᱢᱤᱱ ᱮ ᱦᱮᱡ ᱟᱠᱟᱱᱟ᱾ ᱟᱫᱚ ᱦᱚᱦᱚ ᱠᱟᱫᱟ ᱠᱚ, ᱦᱚᱦᱚ ᱠᱟᱫᱟ ᱠᱚ, ᱟᱫᱚ ᱦᱟᱸᱜ ᱵᱟᱝ ᱥᱮᱴᱮᱨ ᱞᱮᱱᱠᱷᱟᱱ ᱢᱮᱱᱟ ᱠᱚ᱾ ᱛᱤᱨᱮᱵᱮᱱ ᱨᱩᱣᱟᱹᱲᱟ? ᱡᱚᱛᱚ ᱦᱚᱲ ᱫᱮᱠᱷᱟᱭ ᱵᱮᱱ ᱦᱟᱸᱜ ᱟᱨ ᱥᱮᱴᱮᱨᱚᱜ ᱵᱮᱱ ᱦᱟᱸᱜ᱾ ᱟᱹᱞᱤᱧ ᱟᱫᱚ ᱞᱤᱧ ᱵᱮᱥᱛᱚ ᱠᱟᱱᱟ, ᱟᱫᱚ ᱯᱷᱳᱱ ᱞᱮᱠᱚ ᱠᱷᱟᱡ ᱜᱮ ᱞᱟᱭ ᱠᱚ ᱞᱤᱧ ᱞᱟᱹᱭ ᱮᱫᱟ, ᱟᱫᱚ ᱱᱚᱛᱮ ᱦᱚᱸ ᱵᱟᱝ ᱵᱤᱱ ᱤᱭᱟᱹ ᱴᱷᱤᱠᱟ᱾ ᱦᱚᱞᱟ ᱨᱮᱠᱚ ᱯᱷᱳᱱ ᱞᱮᱫᱟ, ᱟᱫᱚ ᱴᱟᱭᱤᱢ ᱠᱚ ᱞᱟᱹᱭ ᱞᱮᱫᱟ, ᱱᱤᱱᱟᱹᱜ ᱴᱟᱭᱤᱢ ᱛᱮ ᱟᱫᱚ ᱩᱱᱠᱩ ᱮᱢᱟᱨᱡᱮᱱᱥᱤ ᱱᱩᱠᱩᱣᱟᱜ ᱠᱚᱞ, ᱩᱱᱠᱩ ᱱᱤᱛᱚᱜ ᱡᱟᱦᱟᱸ ᱨᱮ ᱢᱮᱱᱟᱜ ᱞᱮᱭᱟ᱾ ᱟᱫᱚ ᱚᱱᱮ ᱚᱱᱟ ᱠᱷᱟᱹᱛᱤᱨ ᱚᱸᱰᱮ ᱵᱟᱝ ᱛᱟᱦᱮᱸ ᱞᱮᱱᱠᱷᱟᱱ ᱫᱚ ᱵᱟᱝ ᱜᱟᱱᱚᱜᱼᱟ ᱥᱮ᱾ ᱟᱫᱚ ᱚᱱᱟ ᱫᱚ ᱚᱱᱠᱟᱱᱟᱜ ᱤᱭᱟᱹ ᱫᱚ ᱵᱟᱝ ᱠᱟᱱ ᱛᱟᱵᱚᱱᱟ᱾ ᱱᱚᱜᱼᱚᱭ ᱤᱧᱟᱹᱜ ᱵᱚᱦᱚᱜ ᱨᱮ ᱟᱢ ᱵᱚᱞᱚ ᱦᱚᱪᱚ᱾ ᱟᱪᱪᱷᱟ, ᱪᱟᱞᱟᱜ᱾ ᱦᱳᱭ, ᱦᱳᱭ, ᱱᱚᱣᱟ ᱫᱚ ᱪᱮᱫ ᱠᱟᱱᱟ? ᱱᱚᱣᱟ ᱫᱚ ᱠᱟᱨᱯ ᱫᱚ ᱵᱟᱝ ᱠᱟᱱᱟ, ᱱᱚᱣᱟ ᱫᱚ ᱨᱟᱭᱛᱤ ᱠᱟᱱᱟ᱾ ᱟᱪᱪᱷᱟ, ᱨᱟᱭᱛᱤ ᱠᱟᱱᱟ᱾ ᱱᱚᱣᱟ᱾ ᱦᱮᱸ ᱛᱚ, ᱚᱱᱟ ᱪᱮᱫ ᱤᱫᱤ ᱢᱮ? ᱚᱸᱰᱮ ᱫᱷᱟᱹᱨᱤᱡ ᱤᱫᱤᱭᱮᱫᱟ, ᱨᱳᱰ ᱫᱷᱟᱹᱨᱤᱡ᱾ ᱤᱧ ᱢᱮᱱᱫᱟᱹᱧ ᱥᱮ, ᱱᱚᱣᱟ ᱫᱚ ᱠᱟᱜᱽᱡᱟᱛ ᱠᱟᱱᱟ᱾ ᱠᱟᱜᱽᱡᱟᱛ ᱦᱩᱭᱩᱜᱼᱟ, ᱡᱟᱦᱟᱱᱟᱜ ᱜᱮ ᱦᱩᱭᱩᱜ, ᱤᱧᱟᱹᱜ ᱠᱟᱱᱟ᱾ ᱦᱚᱲ ᱠᱟᱱ ᱛᱤᱧᱟᱹ᱾ ᱟᱠᱚ ᱫᱚ ᱪᱟᱜ ᱠᱚ ᱟᱲᱟᱜ ᱠᱟᱫᱟ᱾ ᱩᱱᱤ ᱫᱚ ᱠᱟᱜᱚᱡᱽ ᱵᱟᱹᱧ ᱟᱹᱜᱩᱭ, ᱤᱧᱟᱹᱜ ᱫᱚ ᱱᱚᱣᱟ ᱠᱷᱟᱥ ᱱᱚᱣᱟ ᱤᱧᱟᱹᱜ ᱛᱤᱨᱤᱧ ᱧᱟᱢᱟ᱾ ᱟᱪᱪᱷᱟ, ᱵᱚ ᱜᱚᱞᱯᱚᱭᱟ ᱦᱟᱸᱜ᱾ ᱱᱚᱣᱟ ᱫᱚ ᱵᱟᱠᱚ ᱪᱤᱠᱟᱹ ᱜᱚᱫ ᱫᱟᱲᱮᱭᱟᱜ ᱠᱟᱱᱟ, ᱫᱷᱤᱨᱤ ᱰᱩᱝᱨᱤ ᱠᱟᱱᱟ᱾ ᱜᱚᱞᱯᱚᱭᱟᱵᱚᱱ ᱱᱤᱛᱚᱜ ᱜᱮ᱾ ᱟᱢ ᱦᱚᱸ ᱠᱟᱜᱚᱡᱽ ᱮᱢᱟ, ᱱᱩᱠᱩ ᱦᱚᱸ ᱠᱟᱜᱚᱡᱽ ᱵᱟᱠᱚ ᱦᱚᱪᱚ ᱠᱚᱣᱟ᱾ ᱦᱳᱭ᱾ ᱦᱮᱸ, ᱟᱨ ᱫᱚᱢᱮ ᱫᱷᱤᱨᱤ ᱵᱚ ᱟᱹᱜᱩᱭᱮᱫᱟ᱾ ᱩᱠᱩᱨ ᱫᱟᱜᱽ ᱨᱮ ᱫᱟᱜᱽ ᱠᱟᱴ ᱦᱮᱱᱟᱜᱼᱟ? ᱫᱟᱜᱽ ᱠᱟᱴ ᱦᱮᱱᱟᱜᱼᱟ? ᱟᱢ ᱱᱚᱛᱮ ᱧᱚᱜ ᱢᱟ, ᱢᱩᱨᱢᱩ ᱛᱷᱚᱲᱟ᱾ ᱟᱡ ᱛᱮ ᱛᱤᱸᱜᱩ ᱟᱨ ᱫᱷᱤᱨᱤ ᱧᱩᱨ ᱛᱟᱢᱟ᱾ ᱦᱟᱯᱮ᱾ ᱦᱟᱞᱠᱟ ᱯᱚᱪᱷᱤᱢ ᱥᱚᱨᱟ, ᱦᱟᱯᱮ, ᱦᱟᱯᱮ, ᱦᱟᱯᱮ᱾ ᱦᱟᱞᱠᱟ ᱯᱚᱪᱷᱤᱢ ᱟᱢ᱾ ᱟᱢ ᱦᱳ᱾ ᱯᱚᱪᱷᱤᱢ ᱦᱟᱞᱠᱟ᱾ ᱟᱢ ᱯᱚᱪᱷᱤᱢ ᱛᱷᱚᱲᱟ᱾ ᱟᱨ ᱢᱤᱫ ᱱᱚᱛᱮ 4 ᱤᱧᱪᱤ ᱜᱟᱱ ᱯᱩᱨᱩᱵ ᱥᱮᱫ, 4 ᱤᱧᱪᱤ ᱯᱩᱨᱩᱵ᱾ ᱮ, ᱥᱤᱴ ᱟᱹᱜᱩᱭ ᱢᱮ᱾ ᱦᱟᱸᱰᱮ ᱢᱤᱫ ᱯᱚᱭᱮᱱᱴ ᱫᱟᱜ ᱛᱮ ᱦᱟᱹᱱᱤ ᱴᱷᱮᱱ, ᱦᱟᱹᱱᱤ ᱴᱷᱮᱱ ᱢᱤᱫᱴᱮᱱ, ᱱᱟᱦᱟᱱ ᱢᱤᱫᱴᱮᱱ᱾ ᱛᱟᱞᱟ ᱠᱷᱮᱛ ᱨᱮ, ᱵᱟᱹᱭᱦᱟᱹᱲ ᱠᱷᱮᱛ ᱨᱮᱦᱚᱸ ᱛᱚ ᱩᱱᱤ ᱦᱟᱱᱛᱮ ᱠᱷᱚᱱ ᱨᱟᱠᱟᱵ ᱫᱟᱲᱮᱭᱟᱜᱼᱟ᱾ ᱨᱟᱠᱟᱵ ᱫᱚ ᱱᱚᱣᱟ ᱫᱚ ᱵᱟᱝ ᱠᱟᱱᱟ, ᱱᱚᱣᱟ ᱫᱚ ᱠᱟᱜᱚᱡᱽ ᱠᱚᱞᱚᱢ ᱫᱚ᱾ ᱩᱱᱤ ᱵᱟᱭ ᱮᱢ ᱠᱟᱜ ᱠᱚᱣᱟ, ᱤᱧ ᱮᱢ ᱠᱟᱜ ᱠᱚᱣᱟ, ᱫᱟᱜᱟ ᱵᱟᱹᱧ ᱮᱢᱟᱜ ᱠᱚᱣᱟ᱾ ᱟᱢ ᱫᱚ ᱯᱞᱚᱴ ᱱᱚᱢᱵᱚᱨ ᱫᱚ ᱪᱤᱠᱟᱹᱭᱟ? ᱫᱮᱱ, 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 ᱦᱟᱢᱨᱟ ᱜᱮ ᱫᱮᱱ, ᱢᱤᱞᱟᱹᱭ ᱫᱮᱱ ᱠᱚ᱾ ᱟᱨᱮ, ᱦᱟᱢᱨᱟ ᱜᱮ ᱯᱞᱚᱴ ᱱᱚᱢᱵᱚᱨ ᱫᱮᱱ, ᱠᱟᱜᱚᱡᱽ ᱪᱚᱥᱢᱟ ᱵᱚᱞᱥᱮ᱾ ᱠᱟᱱᱟ ᱠᱟ, ᱟᱢᱟᱜ ᱠᱟᱜᱚᱡᱽ ᱠᱟ᱾ ᱥᱟᱨ, ᱤᱫᱤ ᱢᱮ ᱛᱟᱵᱚᱱ, ᱤᱫᱤ ᱮᱢᱟ ᱠᱚ ᱯᱮ᱾ ᱫᱩ᱾ ᱫᱮ ᱠᱟᱜᱚᱡᱽ ᱠᱟ, ᱫᱷᱚᱨ᱾ ᱫᱮ ᱱᱤᱭᱮ ᱡᱟ᱾ ᱠᱟᱜᱚᱡᱽ ᱫᱚᱨᱠᱟᱨ᱾ ᱠᱟᱜᱚᱡᱽ ᱴᱷᱤᱠ ᱨᱟᱠᱷᱵᱤ᱾ ᱠᱟᱜᱚᱡᱽ ᱨᱟᱠᱷᱵᱤ ᱱᱟ ᱴᱷᱤᱠ ᱟᱨ ᱫᱟᱞᱟᱞᱤ ᱠᱚᱨᱵᱤ, ᱵᱩᱡᱷᱟᱹᱣ ᱦᱚᱵᱮ᱾ 135 নম্বর প্লট বটে এটা। দাদু আছে 50, যা দিশা দিবি, যা, 10 টাকা পয়সা নিয়ে আনছি। 10 টাকা দিয়ে এলে, 10 টাকা, 10 টাকা দে। হ্যাঁ, 5 টাকা আছে, ঠিক আছে। 5 টাকা। হ্যাঁ, 5 টাকা দে, দে। 5 টাকা এখন লে নাও। এখন লে না, তুই না, 80 টাকা। 10 টাকা আমি দিয়েছি, 5 টাকা কি? আমি তোকে দিচ্ছি, লে না, 80 লে। না। জলদি আসবি, যা। 10 টাকা নাই কি আর টাকা ইয়া করছে। যা, যা, যা। দে, তুই এই খুচরো দে, তোকে দে। লে, দে, বলছি না, এখন দে। দে, খুচরো নাই কে বলে, লে, দে। হ্যাঁ, তো আর একটু আসবি না, আসবি না। আচ্ছা, দিলে ওইখানে? নোড়ে, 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 নোড়ে। 135 নম্বর বটে প্লটটা। একটা প্লট বটে। ওইটা কাগজ তো ডকুমেন্ট নিয়ে আসো। হ্যাঁ, তো লে না। হ্যাঁ, ওটা বল, ইয়ার নামে আছে, কি করে আমাদের না হলো? ᱟᱨ ᱱᱚᱣᱟ ᱟᱨ ᱦᱟᱱᱟ ᱵᱟᱫ ᱫᱚ ᱴᱷᱤᱠ ᱜᱮᱭᱟ, ᱱᱚᱣᱟ ᱥᱚᱡᱷᱮ ᱱᱚᱣᱟ ᱵᱟᱨᱭᱟ ᱫᱷᱤᱨᱤ ᱥᱚᱡᱷᱮ ᱜᱮ ᱛᱟᱦᱮᱱ ᱠᱟᱱᱟ, ᱚᱱᱟ ᱞᱮᱠᱟ ᱦᱩᱭᱩᱜᱼᱟ, ᱴᱷᱤᱠ ᱜᱮᱭᱟ? ᱚᱱᱟ ᱠᱟᱜᱚᱡᱽ ᱯᱤᱪᱷᱚᱱ ᱨᱮ ᱤᱧᱟᱹᱜ 20-30 ᱴᱟᱠᱟ ᱦᱟᱯᱮ ᱯᱮᱴᱨᱳᱞ ᱠᱷᱚᱨᱪᱟ ᱟᱠᱟᱱᱟ᱾ ᱦᱚᱲ ᱠᱚ ᱤᱭᱟᱹ ᱜᱮ ᱵᱟᱹᱵᱩ, ᱦᱚᱲ ᱥᱚᱢᱟᱡᱽ ᱫᱚ ᱟᱯᱮ ᱟᱯᱮ ᱥᱟᱱᱛᱤ ᱯᱮ ᱧᱟᱢ ᱮᱫᱟ ᱱᱚᱣᱟ ᱛᱮ᱾ 10 ᱴᱟᱠᱟ ᱛᱮ᱾ ᱟᱨ ᱩᱱᱤ ᱦᱚᱸ ᱥᱟᱱᱛᱤ ᱧᱟᱢᱟ᱾ ᱩᱱᱤ ᱥᱟᱱᱛᱤ ᱧᱟᱢᱟ᱾ ᱦᱚᱲ ᱴᱷᱮᱱ ᱵᱩᱡᱷᱟᱹᱣ ᱦᱚᱪᱚᱜᱼᱟ᱾ ᱦᱚᱲ ᱴᱷᱮᱱ ᱵᱩᱡᱷᱟᱹᱜᱼᱟ᱾ ᱦᱮᱸ, ᱮᱨᱯᱚᱨ ᱢᱮᱛᱟ ᱠᱚᱣᱟ ᱪᱮᱫ ᱵᱟᱹᱱᱩᱜ ᱛᱟᱢᱟ? ᱞᱟᱹᱭ ᱟᱠᱚ, ᱟᱵᱚ ᱪᱮᱫ ᱵᱚᱱ ᱞᱟᱹᱭᱟ? ᱟᱡ ᱜᱮ ᱞᱟᱹᱭ ᱦᱚᱪᱚ᱾ ᱟᱡ ᱜᱮ ᱞᱟᱹᱭ᱾ ᱟᱸᱡᱚᱢ ᱦᱚᱪᱚ᱾ ᱱᱚᱰᱮ, ᱚᱸᱰᱮᱱᱟᱜ ᱤᱫᱤ ᱠᱟᱛᱮ᱾ ᱟᱨ ᱟᱯᱮ ᱫᱚ ᱠᱟᱜᱚᱡᱽ ᱵᱟᱝ ᱥᱚᱢᱟᱱ ᱚᱯᱷᱤᱥ ᱨᱮ᱾ ᱦᱮᱸ, ᱦᱮᱸ, ᱦᱟᱱᱟ, ᱴᱷᱤᱠ ᱜᱮᱭᱟ᱾ ᱫᱚᱢᱮ ᱰᱷᱮᱨ ᱵᱷᱤᱛᱨᱤ᱾ রেকর্ডটাকে কাটতে পারবে, রেকর্ড নিয়ে গেল, ভালো হইলো। দেখুক, আরো দেখুক। ᱟᱪᱪᱷᱟ, ᱞᱟᱦᱟᱨᱮ ᱠᱟᱴᱷᱮ ᱛᱟᱵᱚᱱ, ᱟᱨ ᱫᱷᱤᱨᱤ ᱦᱮᱱᱟᱜ ᱠᱟᱴᱷᱮ᱾ ᱛᱟᱞᱟ ᱢᱩᱪᱟᱹᱫ ᱨᱮᱫᱚ ᱵᱟᱝ ᱦᱩᱭᱩᱜ ᱠᱟᱱᱟ᱾ ᱪᱤᱠᱟᱹᱭᱟᱯᱮ, ᱵᱷᱤᱱᱟᱹ ᱵᱷᱤᱱᱟᱹ ᱛᱟᱵᱚᱱ, ᱫᱟᱜ ᱥᱚᱢᱟᱱ ᱥᱚᱢᱟᱱ ᱵᱟᱝ ᱦᱩᱭᱩᱜᱼᱟ᱾ ᱚᱱᱟ ᱢᱩᱪᱟᱹᱫ ᱨᱮ ᱵᱟᱵᱚᱱ ᱦᱤᱡᱩᱜ ᱠᱟᱱᱟ᱾ ᱚᱱᱛᱮ ᱫᱚ ᱱᱚᱣᱟ ᱫᱚ ᱥᱟᱨᱪᱤᱝ ᱠᱟᱛᱮ ᱩᱰᱩᱠ ᱟᱠᱟᱫᱟ᱾ ᱦᱮᱸ, 10 ᱴᱟᱠᱟ ᱨᱮᱭᱟᱜ ᱢᱟᱢᱞᱟ ᱠᱟᱱ ᱜᱮᱭᱟ᱾ ᱱᱚᱣᱟ ᱯᱞᱚᱴ ᱜᱮᱢ ᱠᱷᱚᱡᱚᱜᱼᱟ ᱥᱮ ᱱᱚᱣᱟ ᱯᱞᱚᱴ ᱜᱮ ᱠᱟᱱᱟ? ᱱᱚᱣᱟ ᱠᱟᱜᱚᱡᱽ ᱜᱮ ᱵᱟᱝ, ᱱᱚᱣᱟ ᱠᱟᱜᱚᱡᱽ ᱜᱮ ᱵᱟᱝ᱾ ᱚᱸᱰᱮ ᱛᱚ ᱟᱨ ᱵᱟᱹᱱᱩᱜ ᱢᱮᱜᱮᱭᱟ, ᱚᱸᱰᱮ ᱪᱤᱠᱟᱹᱭ ᱜᱮᱭᱟ? ᱟᱞᱚᱵᱮᱱ ᱪᱟᱞᱟᱜᱼᱟ ᱚᱱᱛᱮ᱾ ᱟᱞᱚᱵᱮᱱ ᱥᱮᱱᱚᱜᱼᱟ᱾ ᱴᱷᱤᱠ ᱜᱮᱭᱟ? মাঝি ঘরে শেষে না হলে চলবে না। শেষে না হলে চলবে। আর ঠিকও নাই বটে। না, হবে। ᱱᱚᱣᱟ ᱱᱚᱜᱮᱱ ᱟᱹᱜᱩ ᱢᱮ᱾ ᱯᱚᱭᱥᱟ, ᱯᱚᱭᱥᱟ ᱫᱮ, ᱫᱚᱠᱟᱱ ᱡᱟᱵᱚ, ᱵᱤᱥᱠᱩᱴ ᱠᱤᱱᱵᱚ᱾ ᱫᱮ, ᱢᱮᱛᱟᱭ ᱵᱮᱱ, ᱫᱮ ᱫᱟᱫᱩ, ᱫᱮ᱾ ᱜᱩᱲᱤᱰᱤ ᱡᱟᱵᱚ, ᱪᱚ᱾ ᱢᱮᱛᱟᱭ ᱵᱮᱱ ᱥᱮ, ᱜᱩᱲᱤᱰᱤ ᱡᱟᱵᱚ, ᱟᱞᱚ ᱵᱮᱱ ᱵᱚᱛᱚᱨᱟ, ᱫᱟᱫᱩ ᱠᱟᱱᱟᱭ᱾ ᱯᱟᱣᱨᱟ ᱧᱮ, ᱯᱟᱣᱨᱟ᱾ ᱫᱮᱞᱟ, ᱯᱟᱣᱨᱟ ᱢᱤᱴᱷᱟᱹ ᱫᱮᱞᱟ᱾ ᱫᱮᱞᱟ, ᱯᱟᱣᱨᱟ ᱢᱤᱴᱷᱟᱹ ᱫᱮᱞᱟ᱾ ᱟᱞᱚᱢ ᱪᱟᱞᱟᱜ, ᱫᱮᱞᱟ᱾ ᱫᱮᱞᱟ, ᱫᱮᱞᱟ, ᱟᱞᱚᱢ ᱦᱤᱡᱩᱜᱼᱟ, ᱫᱮᱞᱟ᱾ ᱦᱤᱡᱩᱜ ᱢᱮ, ᱫᱮᱞᱟ᱾ ᱫᱮᱞᱟ᱾ ᱢᱟᱨ ᱠᱷᱟᱭᱥᱤ, ᱢᱟᱨ ᱠᱷᱟᱭᱥᱤ, ᱢᱟᱨ ᱠᱷᱟᱭᱥᱤ᱾ ᱤᱧ ᱫᱚ ᱯᱟᱥᱮᱡ ᱠᱷᱟᱥ ᱠᱟᱱ᱾ ᱠᱷᱟᱥ ᱠᱟᱱ ᱜᱮ ᱛᱮ᱾ ᱠᱷᱟᱥ ᱠᱟᱱ ᱪᱟᱧ ᱵᱚᱞᱚ ᱦᱚᱪᱚ ᱟᱢᱟ᱾ ᱛᱟᱦᱞᱮ ᱱᱚᱛᱮ ᱛᱟᱦᱮᱸ ᱛᱟᱦᱮᱸ ᱠᱟᱱ ᱦᱚᱪᱚ᱾ ᱟᱢ ᱫᱚ ᱱᱚᱛᱮ ᱠᱷᱚᱡ ᱪᱟᱢ ᱪᱟᱞᱟᱜᱼᱟ, ᱤᱧ ᱫᱚ ᱦᱟᱱᱛᱮ ᱠᱷᱚᱡ᱾ ᱥᱚᱲᱚᱠ ᱫᱚ ᱰᱮᱜᱟ ᱫᱚ ᱢᱩᱥᱠᱤᱞ ᱠᱟᱛᱷᱟ ᱠᱟᱱ ᱟᱢ ᱦᱚᱸ ᱛᱟᱢᱟ᱾ ᱱᱚᱛᱮ ᱠᱷᱚᱡ ᱨᱟᱠᱟᱵ ᱟᱥᱮ᱾ ᱡᱟᱦᱟᱸᱭ ᱥᱩᱨ ᱨᱮ ᱛᱟᱦᱮᱱᱟ ᱩᱱᱤ ᱜᱮ ᱡᱳᱜᱟᱭ᱾ ᱦᱮᱸ ᱛᱚ, ᱩᱱᱤ ᱵᱟᱝᱠᱷᱟᱡ᱾ ᱚᱱᱟ ᱠᱤ ᱪᱟᱜ ᱤᱧ ᱡᱳᱜ ᱦᱚᱪᱚ ᱟᱢᱟ? ᱡᱳᱜ ᱞᱮᱠᱟᱧ ᱡᱳᱜ ᱦᱚᱪᱚ ᱟᱢᱟ᱾ ᱡᱚᱛᱚ ᱠᱷᱟᱱ ᱜᱮ ᱩᱱᱤ ᱦᱚᱸ ᱡᱳᱜ ᱠᱟᱱᱟ᱾ ᱦᱮᱸ ᱛᱚ, ᱱᱚᱛᱮ ᱠᱷᱚᱱ ᱦᱚᱸ ᱱᱩᱭᱟᱜ ᱡᱚᱜᱚᱜ ᱛᱟᱭᱟ, ᱱᱩᱭᱟᱜ ᱦᱚᱸ ᱱᱚᱛᱮ ᱠᱷᱚᱱ ᱡᱚᱜᱚᱜ ᱛᱟᱭᱟ, ᱛᱚ ᱱᱩᱭᱟᱜ ᱫᱚ ᱱᱚᱛᱮ ᱠᱷᱚᱱ ᱫᱚ ᱵᱟᱝ ᱡᱚᱜᱚᱜ ᱛᱟᱭᱟ᱾ ᱨᱳᱰ ᱢᱮᱱᱟᱜᱼᱟ᱾ ᱨᱳᱰ ᱢᱮᱱᱟᱜᱼᱟ᱾ ᱦᱟᱱᱛᱮ ᱠᱷᱚᱱ ᱯᱩᱨᱩᱵ ᱥᱮᱫ, ᱯᱚᱪᱷᱤᱢ ᱥᱮᱫ ᱠᱷᱚᱱ ᱞᱤᱧ ᱟᱹᱜᱩᱭᱟ ᱥᱮ? ᱮᱠᱟ ᱜᱮᱵᱮᱱ ᱢᱟᱲᱤᱭᱟ ᱥᱟᱱᱟᱭᱮᱫ ᱵᱮᱱᱟ, ᱠᱩᱞᱦᱤ ᱠᱩᱞᱦᱤ ᱡᱚᱢ ᱞᱟᱹᱜᱤᱫ ᱦᱚᱸᱵᱮᱱ ᱫᱚᱦᱚ ᱠᱚᱣᱟ ᱥᱮ ᱢᱤᱫ ᱵᱟᱨ ᱫᱚ ᱮᱴᱟᱜ ᱦᱚᱲ ᱦᱚᱸ᱾ ᱚᱲᱟᱜ ᱵᱟᱲᱟᱭ ᱠᱷᱟᱱ ᱠᱚ᱾ ᱯᱟᱹᱦᱤᱞ ᱫᱚᱠᱚ ᱯᱟᱸᱡᱟ ᱟᱹᱜᱩᱭᱮᱫ ᱠᱚ ᱛᱟᱦᱮᱱᱟ᱾ ᱠᱤᱨᱤᱧ ᱟᱹᱜᱩ ᱦᱩᱭᱩᱜ᱾ ᱠᱤᱨᱤᱧ ᱛᱮ ᱮᱢ ᱞᱟᱜᱟᱜᱼᱟ ᱥᱮ ᱡᱟᱭᱜᱟ ᱫᱚ? ᱵᱟᱝ ᱜᱚ, ᱠᱩᱞᱦᱤ ᱥᱳᱲᱮ ᱡᱚᱡᱚᱢ ᱠᱚ ᱢᱚᱬᱮ ᱯᱟᱭ ᱞᱮᱠᱟ ᱞᱮ ᱮᱢᱟ ᱠᱚ ᱞᱮᱠᱷᱟᱡ ᱜᱮ ᱦᱩᱭᱮᱱᱟ᱾ ᱟᱨ ᱱᱩᱱ ᱢᱟᱨᱟᱝ ᱢᱮᱨᱚᱢ ᱮᱸᱜᱟ ᱠᱚ ᱦᱟᱛᱟᱣᱮᱫᱼᱟ᱾ ᱦᱮᱸ, ᱟᱫᱚ ᱯᱮᱭᱟ ᱯᱟᱸᱡᱽᱨᱟ ᱦᱚᱸ᱾ ᱯᱮᱭᱟ ᱯᱟᱸᱡᱽᱨᱟ ᱟᱨ ᱜᱚᱴᱟ ᱢᱤᱫᱴᱟᱝ ᱜᱮᱠᱚ ᱯᱷᱟᱹᱲᱤ᱾ ᱦᱟᱛᱟᱣᱮᱫᱼᱟ᱾ ᱟᱨ ᱢᱤᱫᱴᱟᱝ ᱯᱷᱟᱹᱲᱤ᱾ ᱢᱮᱱᱟᱜ ᱜᱮ ᱥᱮ᱾ ᱠᱚᱴᱷᱤᱱ ᱢᱤᱫᱴᱟᱝ ᱢᱮᱨᱚᱢ ᱨᱮᱭᱟᱜ ᱢᱤᱫᱴᱟᱝ ᱜᱮ ᱯᱷᱟᱹᱲᱤ ᱛᱟᱦᱮᱱ ᱛᱟᱭᱟ᱾ ᱟᱫᱚ ᱯᱮᱭᱟ ᱫᱚ 16 ᱟᱱᱟ ᱥᱮᱫ ᱦᱚᱸ ᱪᱟᱞᱟᱜᱼᱟ ᱥᱮ᱾ ᱦᱮᱸ ᱛᱚ, 16 ᱟᱱᱟ ᱜᱮᱠᱚ ᱧᱟᱢᱟ᱾ ᱦᱮᱸ, ᱜᱚᱴᱟ ᱢᱮᱨᱚᱢ ᱜᱮ᱾ ᱢᱟ, ᱛᱚ ᱠᱟᱴᱟ ᱫᱚ ᱠᱚᱴᱷᱤᱱ ᱢᱤᱫᱴᱟᱝ ᱜᱮᱠᱚ ᱧᱟᱢᱟ᱾ ᱚᱠᱚᱭ ᱫᱚ ᱡᱟᱦᱟᱸᱭ ᱧᱮᱞᱮ ᱩᱱᱤ ᱫᱚ ᱛᱷᱤᱨ ᱠᱚᱜᱼᱟ᱾ ᱩᱱᱠᱩ ᱫᱚ ᱠᱟᱜᱚᱡᱽ ᱜᱮ ᱛᱤᱥ ᱠᱷᱚᱡ ᱵᱟᱝ ᱠᱚ ᱚᱰᱚᱠ ᱟᱠᱟᱫᱟ᱾ ᱩᱱᱠᱩ ᱫᱚ ᱦᱟᱱᱟ ᱵᱨᱤᱴᱤᱥ ᱟᱢᱚᱞ ᱨᱮ ᱛᱤᱥ ᱠᱚ ᱨᱚᱦᱚᱭ ᱵᱟᱲᱟ ᱟᱠᱟᱫᱟ, ᱚᱱᱟ ᱠᱚ ᱫᱤᱥᱟᱹ ᱟᱠᱟᱫᱟ ᱟᱞᱮ᱾ ᱦᱮᱸ, ᱟᱥᱚᱞ ᱡᱤᱱᱤᱥ ᱠᱟᱱ ᱜᱮᱭᱟ᱾ ᱦᱟᱲᱟᱢ ᱠᱚ ᱩᱫᱩᱜ ᱵᱟᱲᱟ ᱠᱟᱜ ᱠᱟᱱᱟ ᱥᱮ᱾ ᱦᱮᱸ, ᱩᱱᱠᱩ ᱫᱚ ᱢᱚᱪᱟ ᱦᱟᱹᱴᱤᱧ᱾ ᱱᱚᱣᱟ ᱠᱚᱫᱚ ᱟᱵᱚᱣᱟᱜ ᱜᱮ ᱨᱟᱡᱟ ᱦᱟᱥᱟ ᱜᱮ᱾ ᱯᱟᱹᱦᱤᱞ ᱜᱮ ᱥᱟᱱᱛᱟᱲ ᱫᱤᱠᱩ ᱧᱮᱞ ᱛᱮᱠᱚ ᱫᱟᱹᱲᱮᱫ ᱛᱟᱦᱮᱸᱫ᱾ ᱯᱟᱹᱦᱤᱞ ᱫᱚᱠᱚ ᱫᱟᱹᱲᱮᱫ ᱛᱟᱦᱮᱸᱫ᱾ ᱵᱟᱹᱜᱤᱭᱟᱜ ᱚᱱᱠᱟ ᱜᱮ ᱫᱷᱟᱢᱠᱟᱣ ᱠᱟᱛᱮ ᱞᱟᱜᱟᱣ᱾ ᱢᱮᱱ ᱫᱤᱠᱩ ᱠᱟᱱᱟ, ᱵᱟᱢ ᱫᱟᱲᱮᱭᱟᱜᱼᱟ᱾ ᱜᱤᱫᱽᱨᱟᱹ ᱠᱚᱜᱮ ᱜᱩᱞᱤ ᱠᱚ ᱪᱟᱞᱟᱜ ᱠᱟᱱ ᱛᱟᱦᱮᱱᱟ, ᱛᱤᱱᱟᱹᱜ ᱫᱷᱟᱢᱠᱟᱣ᱾ ᱵᱩᱨᱩ ᱟᱲᱮ ᱛᱮᱵᱚᱱ ᱪᱟᱞᱟᱣ ᱟᱠᱟᱱᱟ᱾ ᱥᱟᱱᱛᱟᱲ ᱫᱚ ᱠᱷᱟᱹᱞᱤ᱾ ᱟᱨ ᱤᱦᱟ ᱠᱷᱚᱱ ᱟᱨᱦᱚᱸ ᱢᱤᱫᱴᱟᱝ ᱚᱱᱟ ᱫᱚ ᱥᱮᱬᱟ ᱜᱮ ᱠᱩᱫᱩᱢ ᱢᱮᱱᱟᱜᱼᱟ᱾ ᱦᱟᱱᱟ ᱤᱦᱟ ᱠᱷᱚᱱ ᱫᱚ, ᱦᱤᱢᱟᱞᱚᱭ ᱠᱷᱚᱱ ᱫᱚ ᱩᱱᱠᱩ ᱫᱤᱠᱩ ᱠᱟᱹᱦᱤ ᱛᱮᱜᱮ ᱵᱚᱱ ᱫᱟᱹᱲ ᱦᱮᱡ ᱟᱠᱟᱱᱟ ᱱᱚᱣᱟ ᱫᱤᱥᱚᱢ ᱫᱚ᱾ ᱚᱱᱟ ᱫᱤᱥᱚᱢ ᱫᱚ ᱪᱤᱠᱟ ᱠᱟᱛᱮ ᱵᱚᱱ ᱡᱚᱭ ᱟᱠᱟᱫᱟ? ᱡᱟᱦᱟᱸᱭ ᱟᱡᱚᱫᱤᱭᱟᱹ ᱨᱮᱭᱟᱜ ᱜᱚᱞᱯᱷᱚᱭ ᱵᱟᱲᱟᱭᱟ ᱟᱨ ᱟᱸᱡᱚᱢ ᱠᱟᱫᱟ, ᱛᱚᱵᱮ ᱠᱷᱟᱱ ᱜᱮ ᱛᱤᱥ ᱟᱡᱚᱫᱤᱭᱟᱹ ᱱᱤᱱᱟᱹᱜ ᱦᱚᱲ ᱢᱮᱱᱟᱜ ᱵᱚᱱᱟ, ᱛᱤᱥ ᱠᱷᱚᱱ ᱚᱢᱚᱱ ᱟᱠᱟᱱᱟ ᱟᱡᱚᱫᱤᱭᱟᱹ? ᱚᱠᱚᱭᱟᱜ ᱦᱚᱸ ᱫᱤᱥᱟᱹ ᱵᱟᱹᱱᱩᱜ ᱟᱹᱱᱤᱡ᱾ ᱛᱚ ᱩᱱᱠᱩ ᱟᱹᱫᱤᱢ ᱡᱩᱜᱽ ᱨᱮᱱ ᱢᱟᱹᱱᱢᱤ ᱠᱚ ᱚᱸᱰᱮ ᱴᱷᱮᱡ ᱫᱚᱠᱚ ᱵᱮᱱᱟᱣ ᱦᱚᱴᱚ ᱟᱠᱟᱫᱟ ᱟᱡᱚᱫᱤᱭᱟᱹ ᱫᱚ᱾ ᱡᱚᱠᱷᱚᱱ ᱦᱟᱸᱰᱮ ᱠᱷᱚᱱ ᱫᱤᱠᱩ ᱵᱚᱛᱚᱨ ᱛᱮᱵᱚᱱ ᱫᱟᱹᱲ ᱟᱠᱟᱫᱟ, ᱩᱱ ᱱᱚᱰᱮ ᱵᱚᱱ ᱰᱮᱨᱟ ᱰᱟᱺᱰᱤ ᱟᱠᱟᱫᱟ᱾ ᱰᱮᱨᱟ ᱰᱟᱺᱰᱤ᱾ ᱵᱟᱨᱭᱟ ᱵᱟᱨᱭᱟ ᱯᱷᱳᱱ ᱮᱢᱟ᱾ ᱵᱟᱨᱭᱟ ᱫᱚ ᱵᱟᱝ ᱠᱟᱱᱟ, ᱢᱤᱫᱴᱮᱡ ᱜᱮ᱾ ᱱᱚᱣᱟ ᱫᱚ ᱤᱧ ᱫᱚ᱾ ᱟᱫᱚ ᱱᱩᱠᱩᱣᱟᱜ ᱮ ᱞᱟᱹᱭ ᱠᱮᱫᱟ, ᱟᱯᱮᱭᱟᱜ ᱮ ᱞᱟᱹᱭ ᱠᱮᱫᱟ, ᱟᱞᱮᱭᱟᱜ ᱫᱚ᱾ ᱯᱟᱨᱴᱤ ᱟᱯᱮ ᱨᱮᱱ ᱡᱚᱨᱚᱜ ᱠᱟᱱᱟ᱾ ᱮᱭ, ᱯᱮᱱᱮ ᱯᱟᱨᱴᱤ ᱦᱤᱡᱩᱜ ᱢᱮ ᱫᱟ᱾ ᱢᱟᱱᱮ ᱵᱟᱨ ᱯᱟᱨᱴᱤ ᱪᱟᱵᱟᱭᱮᱱᱟ᱾ ᱦᱮᱸ, ᱟᱨ ᱢᱤᱫ ᱯᱟᱨᱴᱤ ᱥᱮᱴᱮᱨ ᱟᱠᱟᱱᱟ᱾ ᱦᱮᱸ᱾ ᱮ ᱰᱟᱠᱛᱟᱨ, ᱦᱤᱡᱩᱜ ᱢᱮ᱾ ᱦᱟᱱᱮ, ᱦᱟᱱᱮ, ᱦᱟᱱᱮ ᱠᱷᱚᱱ, ᱦᱟᱱᱮ ᱠᱷᱚᱱ᱾ ᱦᱟᱹᱱᱤ ᱜᱚᱞᱯᱷᱚ ᱵᱮᱱ, ᱦᱟᱹᱱᱤ ᱜᱚᱞᱯᱷᱚ ᱵᱮᱱ, ᱥᱚᱨᱮᱱ ᱜᱚᱢᱠᱮ᱾ ᱯᱮ ᱦᱳ, ᱯᱮ ᱵᱚᱭᱦᱟ ᱱᱩᱠᱩ᱾ ᱯᱮ ᱦᱳ᱾ ᱱᱩᱭ ᱦᱩᱰᱤᱧ ᱠᱟ ᱫᱚ ᱢᱮᱱᱫᱟ ᱪᱮᱫ? ᱢᱮᱱᱫᱟ ᱤᱧ ᱫᱚ ᱚᱱᱟ ᱤᱴᱟᱹ ᱠᱚ ᱱᱚᱛᱮ ᱥᱩᱨ ᱨᱮ ᱦᱩᱭᱩᱜ ᱛᱤᱧᱟ, ᱚᱱᱟ ᱠᱷᱟᱹᱛᱤᱨ ᱱᱚᱛᱮ ᱵᱷᱟᱜᱮ ᱢᱮᱱᱫᱟ ᱦᱟᱛᱟᱣᱟ᱾ ᱚᱱᱟ ᱛᱮᱠᱚ ᱱᱚᱰᱮ ᱜᱮ᱾ ᱦᱮᱸ, ᱛᱟᱦᱞᱮ ᱴᱷᱤᱠ ᱜᱮᱭᱟ, ᱞᱟᱹᱭ ᱦᱮᱡ ᱠᱮᱫᱟ᱾ ᱟᱢ ᱫᱚ ᱵᱟᱹᱵᱩ ᱴᱷᱤᱠ ᱜᱮᱭᱟ? ᱛᱟᱞᱟ ᱵᱟᱵᱩ ᱢᱮᱱ ᱠᱮᱫᱟ, ᱱᱚᱣᱟ ᱦᱮᱸ ᱠᱮᱫᱟ, ᱢᱟᱱᱮ ᱚᱱᱛᱮ ᱦᱟᱛᱟᱣ ᱦᱩᱭᱩᱜᱼᱟ᱾ ᱱᱚᱣᱟ ᱦᱚᱸ ᱤᱧ ᱫᱩᱧ ᱦᱮᱸ ᱟᱠᱟᱫ ᱜᱮᱭᱟ, ᱛᱟᱞᱟ ᱵᱟᱨ ᱨᱮᱱᱟᱜ ᱫᱚ᱾ ᱱᱚᱣᱟ ᱛᱟᱦᱞᱮ ᱩᱱᱤ ᱦᱩᱰᱤᱧᱮ ᱦᱟᱛᱟᱣ ᱠᱮᱫᱟ, ᱦᱮᱸ ᱥᱮ? ᱱᱚᱣᱟ ᱛᱟᱲᱟᱢ ᱫᱟ ᱚᱱᱟ ᱵᱟᱠᱷᱨᱟ᱾ ᱦᱮᱸ, ᱱᱚᱣᱟ ᱛᱟᱲᱟᱢ ᱫᱟ᱾ ᱯᱩᱨᱩᱵ ᱟᱲᱮ᱾ ᱦᱮᱸ, ᱯᱩᱨᱩᱵ ᱟᱲᱮ᱾ ᱟᱨ ᱱᱚᱣᱟ ᱱᱚᱰᱮ ᱠᱷᱚᱱ ᱛᱟᱲᱟᱢ ᱦᱚᱸ ᱩᱨᱫᱩ ᱚᱱᱟ ᱵᱟᱨᱭᱟ ᱵᱟᱠᱷᱨᱟ ᱥᱟᱨᱮᱡ ᱮᱱᱟ, ᱚᱠᱚᱭ ᱵᱮᱱ ᱦᱟᱛᱟᱣᱟ ᱫᱚ᱾ ᱱᱚᱣᱟ ᱫᱟᱨᱮ᱾ ᱱᱚᱣᱟ ᱫᱚ ᱱᱚᱛᱮ, ᱱᱚᱣᱟ ᱨᱮᱜᱮ ᱱᱚᱛᱮ ᱦᱩᱰᱤᱧ᱾ ᱱᱚᱣᱟ ᱫᱚ ᱛᱟᱲᱟᱢ ᱢᱮ, ᱱᱚᱣᱟ ᱨᱮᱜᱮ ᱫᱚ ᱱᱚᱣᱟ ᱠᱚ ᱜᱟᱯᱟ ᱚᱠᱟ ᱥᱟᱯᱲᱟᱣ? ᱢᱮᱭᱟᱝ ᱦᱚᱸ ᱥᱮᱛᱟᱜ ᱜᱷᱟᱹᱲᱤᱡ ᱪᱟᱞᱟᱣ ᱞᱮᱱᱠᱷᱟᱱ ᱫᱚ ᱴᱷᱤᱠ ᱜᱮᱭᱟ᱾ ᱪᱮᱞᱮ ᱵᱟᱹᱵᱩ? ᱟᱞᱮ ᱦᱚᱦᱚ ᱞᱮ ᱢᱮᱛᱟ ᱫᱮᱭᱟ, ᱟᱢ ᱜᱮ ᱧᱩᱢ ᱠᱮᱫ ᱢᱮᱭᱟ, ᱛᱚ ᱟᱢᱟᱜ ᱵᱷᱟᱜᱮ ᱴᱷᱤᱠ ᱜᱮ ᱛᱟᱢᱟ᱾ ᱛᱟᱦᱞᱮ ᱱᱚᱣᱟ ᱴᱟᱠᱟ, ᱱᱚᱣᱟ ᱫᱚ ᱟᱢᱟᱜ ᱟᱨ ᱱᱚᱣᱟ ᱠᱟᱱ ᱟᱨ ᱟᱫᱚ ᱢᱟ, ᱚᱸᱰᱮ ᱫᱚ ᱫᱟᱭᱤᱛᱛᱚ ᱮᱢ ᱢᱮᱱᱟᱜᱼᱟ᱾ ᱪᱮᱫ ᱵᱟᱭ ᱞᱟᱹᱭ ᱠᱟᱜ ᱵᱮᱱᱟ ᱵᱷᱩᱜᱽᱨᱟᱹ ᱜᱚᱢᱠᱮ? ᱟᱫᱚ ᱚᱱᱟ ᱜᱟᱞᱢᱟᱨᱟᱣ ᱠᱟᱛᱮ ᱟᱨ ᱥᱟᱯᱲᱟᱣ ᱛᱟᱵᱚᱱ ᱯᱮ᱾ ᱟᱢ ᱡᱤᱞᱮᱢ ᱯᱤᱴᱷᱟᱹ, ᱩᱱᱤ ᱦᱚᱸᱭ ᱯᱤᱴᱷᱟᱹ᱾ ᱟᱢ ᱡᱤᱞᱮᱢ ᱡᱚᱢᱟ, ᱩᱱᱤ ᱦᱚᱸ ᱡᱤᱞ ᱡᱚᱢᱟ᱾ ᱟᱫᱚ ᱪᱮᱫ ᱯᱤᱴᱷᱟᱹ? ᱞᱟᱹᱭ ᱢᱮ, ᱞᱟᱹᱭ ᱢᱮ, ᱫᱤᱱᱟᱹᱢ ᱜᱮ ᱪᱟᱞᱟᱜ᱾ ᱴᱷᱤᱠ ᱜᱮᱭᱟ᱾ ᱚᱸᱰᱮ ᱵᱤᱫ ᱠᱟᱱᱟ ᱯᱮᱭᱟ ᱯᱮᱭᱟ᱾ ᱱᱚᱣᱟ ᱯᱟᱲᱟᱣᱮᱱᱟ, ᱱᱚᱣᱟ ᱯᱮᱭᱟ ᱫᱷᱤᱨᱤ ᱠᱷᱚᱱ ᱱᱚᱛᱮ ᱢᱟᱨᱟᱝ᱾ ᱟᱫᱚ ᱢᱟ ᱜᱟᱞᱢᱟᱨᱟᱣ ᱛᱟᱵᱚᱱ ᱯᱮ᱾ ᱡᱟᱭᱜᱟ ᱦᱚᱸ ᱪᱮᱫ ᱜᱟᱲᱟ ᱦᱚᱸ ᱜᱟᱲᱟ᱾ ᱱᱚᱣᱟ ᱫᱚ VCP ᱟᱹᱜᱩ ᱞᱮᱠᱷᱟᱡ ᱜᱮ ᱢᱤᱞᱟᱜᱼᱟ᱾ ᱟᱪᱪᱷᱟ, ᱱᱚᱣᱟ ᱡᱟᱦᱟᱸ ᱱᱤᱛᱚᱜ ᱠᱚ ᱢᱮᱛᱟᱜᱼᱟ, ᱥᱮᱬᱟ ᱚᱲᱟᱜ ᱫᱚ ᱥᱟᱨᱮ ᱜᱮ ᱢᱮᱱᱟᱜᱼᱟ᱾ ᱢᱤᱞᱟᱜᱼᱟ ᱥᱮ? ᱦᱮᱸ᱾ VCP ᱟᱹᱜᱩ ᱞᱮᱠᱷᱟᱡ ᱜᱮ ᱪᱷᱚᱠᱟ ᱵᱚᱨᱟᱵᱚᱨᱤᱜᱼᱟ᱾ VCP ᱴᱷᱮᱡ ᱴᱟᱠᱟ ᱟᱡ ᱛᱮᱜᱮ ᱧᱮᱞᱟ᱾ ᱟᱡ ᱛᱮᱜᱮ ᱧᱮᱞ ᱡᱚᱝᱟ᱾ ᱢᱮᱞᱟᱱ ᱟᱪᱪᱷᱟ, ᱴᱷᱤᱠ ᱜᱮᱭᱟ, ᱢᱟ, ᱦᱮᱸ᱾ ᱪᱟᱵᱟᱭᱮᱱᱟ ᱭᱟ᱾ ᱪᱟᱵᱟᱭᱮᱱᱟ᱾ ᱱᱚᱣᱟ ᱫᱚ ᱱᱚᱣᱟ ᱰᱟᱦᱟᱨ ᱠᱟᱱᱟ ᱭᱟ, ᱱᱚᱣᱟ ᱫᱚ ᱱᱚᱣᱟ ᱫᱚ ᱧᱟᱯᱟᱢ᱾ ᱩᱱᱤ ᱦᱚᱸ ᱯᱷᱮᱨ ᱱᱚᱝᱠᱟ ᱠᱟᱛᱮ ᱜᱮ ᱱᱚᱰᱮ ᱫᱷᱟᱹᱨᱤᱡ ᱟᱨ ᱦᱟᱸᱰᱮ ᱤᱫᱤ ᱠᱮᱫᱟ᱾ ᱦᱟᱱᱛᱮᱱᱟᱜ ᱚᱨ ᱫᱚᱦᱚ ᱠᱟᱫᱟ ᱥᱮ? ᱵᱟᱫ ᱨᱮ ᱦᱮᱱᱟᱜ ᱥᱮ? ᱵᱟᱫ ᱨᱮ ᱦᱮᱱᱟᱜ ᱥᱮ? ᱟᱪᱪᱷᱟ, ᱦᱟᱸᱰᱮ ᱤᱫᱤ ᱠᱮᱫᱟ ᱡᱚᱵᱽᱨᱟ᱾ ᱱᱚᱛᱮ ᱦᱚᱨᱛᱮ ᱚᱱᱟ ᱦᱟᱸᱰᱮ ᱫᱚ ᱫᱷᱤᱨᱤ ᱞᱮᱫᱟ᱾ ᱦᱟᱱᱮ ᱦᱟᱸᱰᱮ᱾ ᱦᱟᱱᱮ ᱦᱟᱸᱰᱮ᱾ ᱦᱟᱸᱰᱮ ᱠᱷᱚᱱ ᱦᱟᱱᱛᱮ ᱥᱟᱹᱫᱷᱩ᱾ ᱦᱮᱸ, ᱪᱟᱞᱟᱣ ᱮᱱᱟ ᱮᱠᱫᱚᱢ ᱦᱟᱸᱰᱮ᱾ ᱱᱚᱰᱮ ᱳᱡᱚᱱ ᱢᱮᱱᱟᱜᱼᱟ᱾ 36 ᱨᱮ᱾ ᱛᱤᱥ ᱪᱚᱝ ᱠᱚ ᱥᱤ ᱟᱠᱟᱫ, ᱥᱤ ᱦᱚᱸ ᱵᱟᱝ ᱧᱮᱞ ᱟᱠᱟᱱᱟ᱾ ᱦᱮᱸ, ᱰᱟᱝᱨᱤ ᱠᱚ ᱫᱟᱨᱮ ᱫᱚ ᱢᱤᱫᱴᱟᱜ ᱜᱟᱱ ᱦᱚᱸ ᱛᱚ ᱫᱟᱨᱮ ᱠᱚᱜ ᱛᱟᱠᱚ ᱠᱮᱭᱟ᱾ ᱦᱟᱹᱴᱤᱧ ᱠᱮᱫᱟ ᱠᱚ᱾ ᱦᱟᱹᱴᱤᱧ ᱠᱮᱫᱟ ᱠᱚ᱾ ᱦᱟᱹᱴᱤᱧ, ᱦᱟᱹᱴᱤᱧ ᱠᱮᱫᱟ᱾ ᱡᱚᱛᱚ ᱠᱟᱹᱴᱤᱡ ᱡᱚᱝ ᱠᱟᱱᱟ᱾ ᱟᱫᱚ ᱚᱱᱟ ᱦᱟᱹᱴᱤᱧ ᱫᱚ ᱵᱟᱭ ᱛᱟᱦᱮᱱ ᱛᱟᱠᱚᱣᱟ ᱠᱚ᱾ ᱦᱟᱹᱴᱤᱧ ᱚᱱᱟ ᱠᱚᱱᱟ ᱟᱨ ᱚᱱᱟ ᱠᱚᱱᱟ᱾ ᱚᱱᱟ ᱱᱤᱛᱚᱜ ᱫᱚ ᱵᱟᱠᱚ ᱡᱚᱴᱮᱫ ᱦᱚᱪᱚ᱾ ᱱᱤᱛᱚᱜ ᱫᱚ ᱵᱟᱝ᱾ ᱵᱟᱠᱚ ᱡᱚᱴᱮᱫ ᱦᱚᱪᱚ᱾ ᱱᱤᱛᱚᱜ ᱟᱨᱦᱚᱸ ᱱᱟᱣᱟᱴᱟᱜ ᱵᱟᱥ ᱵᱚᱲ ᱩᱱ ᱢᱟᱨᱟᱝ ᱮᱨᱤᱭᱟᱭ ᱡᱚᱢ ᱪᱟᱵᱟ ᱠᱮᱫᱟ᱾ ᱱᱚᱣᱟᱴᱟᱜ ᱠᱷᱟᱱ ᱫᱚ᱾ ᱦᱮᱸ, ᱯᱮ ᱴᱷᱮᱡ, ᱯᱮ ᱴᱷᱮᱡ᱾ ᱟᱞᱚᱢ ᱥᱟᱢᱴᱟᱣᱟ᱾ ᱛᱤᱨᱮ ᱱᱚᱝᱠᱟᱭ ᱢᱮ᱾ ᱦᱮᱸ, ᱚᱱᱠᱟ᱾ ᱟᱢ ᱯᱟᱨᱚᱢ ᱢᱮ ᱥᱮ᱾ ᱦᱮᱸ, ᱦᱟᱹᱴᱤᱧ ᱠᱚᱣᱟ ᱠᱚ, ᱱᱚᱣᱟ ᱫᱷᱤᱨᱤ ᱤᱫᱤ ᱠᱚ᱾ ᱚᱠᱚᱭᱴᱟᱜ ᱢᱟᱹᱡᱷᱤ ᱯᱚᱫᱮ ᱫᱚᱦᱚᱭᱟ, ᱩᱱᱤ ᱜᱮ ᱫᱷᱤᱨᱤ ᱫᱚ ᱧᱟᱢ᱾ ᱦᱮᱸ, ᱱᱚᱰᱮ ᱫᱚ᱾ ᱢᱟᱨᱟᱝ ᱦᱚᱲ ᱠᱟᱱᱟᱭ ᱥᱮ, ᱩᱱᱤ ᱜᱮ ᱫᱷᱤᱨᱤ ᱧᱟᱢ᱾ ᱩᱥᱩᱞ ᱨᱮ ᱫᱩᱲᱩᱵ ᱠᱚᱜᱼᱟ᱾ ᱩᱱᱤ ᱫᱷᱤᱨᱤ ᱧᱟᱢᱟᱭ᱾ ᱱᱚᱣᱟ ᱫᱷᱤᱨᱤ ᱜᱷᱩᱴᱩ ᱨᱮ ᱢᱤᱫᱴᱟᱜ ᱛᱟᱦᱮᱸ ᱞᱮᱱ ᱛᱤᱧᱟᱹ ᱜᱷᱚᱨᱴᱟ ᱵᱟᱲᱮ ᱫᱟᱨᱮ ᱨᱚᱦᱚᱭ᱾ ᱦᱮᱸ᱾ ᱵᱟᱭ ᱠᱟᱢᱟ᱾ ᱟᱨ ᱜᱚᱴᱟ ᱜᱮ ᱫᱟᱨᱮ ᱫᱚ ᱟᱫᱚᱢᱟᱜ ᱫᱚ ᱵᱟᱧᱪᱟᱣ ᱜᱮ ᱢᱮᱱᱟᱜᱼᱟ᱾ ᱟᱢ ᱫᱚ ᱜᱟᱰᱟ ᱜᱟᱰᱟ ᱛᱮ ᱵᱟᱹᱜᱤᱭᱟᱜ ᱢᱮ᱾ ᱯᱟᱹᱦᱤᱞ ᱥᱮᱸᱫᱽᱨᱟ ᱞᱮ ᱪᱟᱞᱟᱣ ᱠᱚᱜ ᱜᱮ᱾ ᱢᱮᱱᱫᱟ ᱠᱚ ᱱᱩᱭ ᱫᱚ ᱡᱟᱦᱟᱱᱟᱜ ᱢᱮᱱᱟ ᱚᱱᱟ ᱟᱸᱡᱚᱢ ᱛᱟᱭ ᱯᱮ᱾ ᱟᱨ ᱡᱩᱫᱤ ᱞᱮᱠᱷᱟ ᱠᱚᱯᱮ ᱦᱚᱲ ᱟᱨ ᱢᱤᱫᱴᱮᱱ ᱦᱚᱲ ᱯᱮ ᱜᱟᱛᱮ ᱠᱚᱣᱟ᱾ ᱵᱟ, ᱟᱠᱚ ᱫᱚ ᱵᱟᱠᱚ ᱛᱟᱞᱮ ᱠᱚ᱾ ᱟᱨ ᱢᱟᱹᱱᱢᱤ ᱠᱚ ᱪᱷᱚ ᱡᱚᱱ ᱥᱮ ᱥᱟᱛ ᱡᱚᱱ ᱠᱚ ᱦᱮᱡ ᱮᱱᱟ ᱠᱚ, ᱡᱮ ᱞᱮ ᱜᱚᱡ ᱟᱠᱟᱫᱟ᱾ ᱫᱮᱞᱟ, ᱥᱟᱱᱟᱢ ᱠᱚ ᱮᱢᱟ ᱠᱚᱣᱟ, ᱟᱠᱚ ᱫᱚ ᱵᱟᱝ, ᱮᱠᱫᱚᱢ ᱵᱟᱝ᱾ ᱚᱠᱟᱨᱮᱱ ᱠᱚ ᱠᱷᱩᱫᱟᱹᱣ ᱞᱮᱫᱮᱭᱟ? ᱠᱷᱟᱰᱜᱟ ᱨᱮᱱ᱾ ᱠᱷᱟᱰᱜᱟ ᱨᱮᱱ ᱠᱚ ᱠᱷᱩᱫᱟᱹᱣ ᱠᱚᱫᱚ ᱠᱷᱟᱰᱜᱟ ᱨᱮ, ᱟᱨ ᱮᱥᱮᱫ ᱫᱚ ᱤᱧ᱾ ᱟᱢ ᱮᱥᱮᱫ ᱤᱧ᱾ ᱱᱤᱛᱚᱜ ᱫᱚ ᱵᱚᱱᱫ ᱢᱟᱱᱟᱣ ᱮᱫᱟ ᱟᱯᱮᱭᱟᱜ ᱨᱚᱦᱚᱭ ᱦᱚᱸ᱾ ᱪᱮᱫ ᱵᱟᱝ ᱠᱚ ᱢᱟᱱᱟᱣᱮᱫᱟ? ᱫᱟᱨᱮ ᱨᱚᱦᱚᱭ ᱦᱚᱸ᱾ ᱫᱟᱨᱮ ᱨᱚᱦᱚᱭ ᱫᱚ ᱤᱧ ᱫᱚᱧ ᱟᱲᱟᱜ ᱛᱮᱫ ᱫᱚ ᱤᱧᱟᱹᱜ, ᱫᱟᱨᱮ ᱛᱮᱫ ᱫᱚ ᱩᱱᱠᱩ᱾ ᱦᱳᱭ᱾ ᱚᱱᱮ ᱚᱱᱠᱟ ᱵᱷᱟᱜᱽ ᱠᱟᱫᱟ᱾ ᱫᱟᱨᱮ ᱛᱮᱫ ᱫᱚ ᱟᱯᱮᱭᱟᱜ, ᱟᱯᱮᱭᱟᱜ᱾ ᱟᱲᱟᱜ ᱛᱮᱫ ᱫᱚ ᱤᱧᱟᱹᱜ᱾ ᱱᱚᱛᱮ ᱦᱮᱡ ᱞᱮᱱ ᱯᱮ᱾ ᱧᱮᱞ ᱞᱮᱠᱷᱟᱡ ᱠᱚ ᱥᱮ ᱟᱨ ᱚᱱᱛᱮ ᱪᱟᱞᱟᱣ ᱠᱟᱛᱮ ᱠᱚ ᱚᱱᱟ ᱵᱤᱨ ᱥᱮᱫ ᱠᱚ ᱟᱬᱜᱚᱱᱟ᱾ ᱚᱱᱟ ᱫᱚ ᱠᱷᱚᱞ᱾ ᱚᱠᱟᱨᱮ ᱱᱚᱛᱮ ᱫᱚ ᱜᱩᱲᱤᱰᱤ ᱥᱤᱢᱟᱹ ᱛᱚ ᱱᱚᱛᱮ᱾ ᱵᱟᱨᱭᱟ ᱯᱮᱭᱟ ᱜᱟᱱ ᱦᱚᱲ ᱢᱮᱱᱟᱜ ᱠᱚᱣᱟ ᱟᱨ ᱦᱟᱺᱰᱤ ᱫᱚ ᱛᱤᱱᱟᱹᱜ ᱯᱟᱹᱴᱤ ᱠᱚ ᱩᱰᱩᱠ ᱟᱨ ᱜᱚᱴᱟ ᱠᱟᱥᱤᱰᱤ ᱦᱮᱱᱟᱜ ᱡᱷᱟᱹᱞ ᱟᱹᱪᱩᱨ ᱤᱫᱤ᱾ ᱱᱚᱣᱟ ᱠᱚᱨᱮᱱ ᱚᱲᱟᱜ ᱠᱚ ᱩᱱᱠᱩ ᱫᱚ ᱵᱟᱨ ᱫᱷᱟᱣ ᱠᱚ ᱥᱚᱦᱨᱟᱭᱟ᱾ ᱪᱟᱸᱫᱟ ᱦᱚᱸ ᱞᱟᱜᱟᱣ ᱟᱠᱚ ᱠᱟᱱᱟ᱾ ᱵᱟᱨ ᱫᱷᱟᱣ ᱥᱚᱦᱨᱟᱭᱚᱜ ᱠᱟᱱᱟ ᱱᱩᱭ᱾ ᱦᱤᱡᱩᱜ ᱢᱮ᱾ ᱥᱟᱵ ᱠᱟᱜ ᱢᱮ᱾ ᱢᱤᱫ ᱫᱤᱱ ᱚᱠᱟ ᱪᱚ ᱱᱟᱦᱮᱞ ᱤᱧ ᱟᱹᱜᱩ ᱠᱟᱫᱟ, ᱱᱚᱰᱮ ᱛᱩᱭᱩᱢ ᱦᱮᱡ ᱞᱮᱱᱟ, ᱱᱚᱰᱮ᱾ ᱟᱨ ᱚᱱᱟ ᱜᱟᱭᱟᱱ ᱛᱩᱭᱩᱢ, ᱜᱟᱭᱟᱱ ᱛᱩᱭᱩᱢ ᱧᱮᱞᱮ ᱠᱟᱱᱟ, ᱟᱫᱚ ᱤᱧ ᱫᱚ ᱪᱮᱫ ᱵᱟᱝ᱾ ᱚᱱᱟ ᱵᱮᱨ ᱫᱷᱟᱹᱵᱤᱡ ᱫᱚᱢᱮ ᱵᱟᱠᱚ ᱡᱚᱢ ᱠᱮᱫᱟ᱾ ᱥᱮᱛᱟᱜ ᱠᱟᱹᱴᱤᱡ ᱫᱮᱨᱤ ᱧᱚᱜ ᱟᱲᱟᱜ ᱠᱚ᱾ ᱢᱟᱱ ᱥᱚᱱᱢᱟᱱ ᱞᱮᱠᱟ ᱜᱮ᱾ ᱦᱮᱸ, ᱟᱹᱞᱤᱧ ᱵᱟᱨᱭᱟ ᱠᱚ ᱡᱚᱢ ᱠᱮᱫ ᱛᱤᱧᱟ᱾ ᱦᱟᱸᱰᱮ ᱟᱹᱛᱩ ᱠᱚ ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱵᱟᱨᱭᱟ ᱨᱮᱱᱟᱜ ᱢᱟ ᱥᱟᱹᱲᱤ᱾ ᱚᱱᱟ ᱴᱷᱤᱠ ᱜᱮᱭᱟ, ᱴᱷᱤᱠ ᱜᱮᱭᱟ᱾ ᱱᱩᱠᱤᱱ ᱱᱚᱛᱮ ᱨᱮᱠᱤᱱ ᱦᱮᱡ ᱜᱮ᱾ ᱟᱪᱪᱷᱟ, ᱱᱚᱛᱮ, ᱱᱚᱛᱮ᱾ ᱢᱟ, ᱤᱧ ᱦᱚᱸᱧ ᱞᱟᱭᱤᱱᱚᱜ ᱠᱟᱱᱟ, ᱢᱟ᱾ ᱱᱚᱣᱟ ᱨᱮ, ᱱᱚᱣᱟ ᱨᱮ᱾ ᱢᱩᱪᱟᱹᱫ ᱨᱮ, ᱮᱠᱫᱚᱢ ᱢᱩᱪᱟᱹᱫ ᱨᱮ ᱥᱟᱵ ᱦᱩᱭᱱᱟ᱾ ᱦᱟᱹᱱᱤ, ᱦᱟᱹᱱᱤ᱾ ᱢᱟ᱾ ᱩᱱᱤ ᱫᱚ ᱵᱟᱭ ᱧᱮᱞ ᱧᱟᱢᱚᱜᱼᱟ ᱯᱟᱭᱨᱟ ᱵᱟᱠᱷᱟᱱ᱾ ᱦᱮᱸ᱾ ᱦᱮᱸ᱾ ᱦᱮᱸ, ᱴᱷᱤᱠ ᱜᱮᱭᱟ, ᱢᱟ ᱚᱸᱰᱮ ᱢᱮ᱾ ᱦᱮᱸ᱾ ᱚᱱᱟᱴᱟᱜ ᱨᱮ ᱫᱚᱠᱠᱷᱤᱱ ᱛᱮ᱾ ᱱᱚᱣᱟ ᱨᱮᱜᱮ ᱢᱟ᱾ ᱛᱟᱦᱞᱮ ᱨᱟᱱ ᱱᱚᱰᱮ ᱢᱮ᱾ ᱛᱤᱸᱜᱩ ᱠᱟᱱᱟᱢ᱾ ᱦᱳᱭ, ᱱᱚᱛᱮ ᱢᱮ᱾ ᱞᱟᱜᱟᱣ ᱢᱮ, ᱞᱟᱜᱟᱣ ᱢᱮ᱾ ᱟᱨᱚ, ᱟᱨᱚ ᱞᱟᱜᱟᱣ, ᱟᱨᱚ, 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 ᱟᱨ ᱛᱷᱚᱲᱟ, ᱟᱨ ᱛᱷᱚᱲᱟ᱾ ᱵᱟᱥ᱾ ᱢᱤᱫ ᱠᱟᱹᱴᱤᱡ ᱫᱚ ᱟᱨ ᱢᱤᱫ ᱠᱟᱹᱴᱤᱡ ᱫᱚ ᱞᱮᱸᱜᱟ ᱢᱮ᱾ ᱞᱮᱸᱜᱟ ᱢᱮ ᱢᱤᱫ ᱠᱟᱹᱴᱤᱡ᱾ ᱢᱤᱫ ᱠᱟᱹᱴᱤᱡ᱾ ᱢᱤᱫ ᱠᱟᱹᱴᱤᱡ ᱞᱮᱸᱜᱟ ᱢᱮ᱾ ᱵᱟᱥ᱾ ᱞᱮᱸᱜᱟ ᱵᱟᱨ ᱵᱟᱨ᱾ ᱦᱮᱸ, ᱧᱮᱞ ᱧᱟᱢᱮ ᱠᱟᱱᱟ ᱛᱚ᱾ ᱴᱷᱤᱠ ᱜᱮᱭᱟ ᱚᱸᱰᱮ᱾ ᱴᱷᱤᱠ ᱜᱮᱭᱟ᱾ ᱚᱸᱰᱮ ᱜᱮ ᱛᱤᱸᱜᱩ ᱛᱷᱤᱨᱚᱜ ᱢᱮ᱾ ᱟᱫᱚ ᱢᱩᱨᱩ ᱵᱩᱴᱟ, ᱢᱩᱨᱩ ᱵᱩᱴᱟ ᱥᱚᱨ ᱪᱟᱞᱟᱜ ᱠᱟᱱᱟ᱾ ᱢᱩᱨᱩᱫ ᱯᱷᱮᱰ ᱵᱮᱸᱜᱮᱫ ᱢᱮ ᱠᱟᱠᱟ᱾ ᱮᱠᱫᱚᱢ ᱢᱩᱨᱩᱫ ᱯᱷᱮᱰ ᱜᱮ ᱪᱟᱞᱟᱜ ᱠᱟᱱᱟ᱾ ᱫᱟᱨᱮ ᱠᱚᱫᱚ ᱪᱟᱵᱟ ᱟᱠᱟᱱᱟ, ᱟᱞᱚᱯᱮ ᱧᱮᱧᱮᱞᱟ ᱫᱟᱨᱮ ᱫᱚ᱾ ᱜᱩᱨᱩ ᱛᱮ ᱨᱚᱦᱚᱭ ᱦᱩᱭᱩᱜᱼᱟ ᱟᱢᱟᱜ᱾ ᱮᱴᱟᱜ ᱛᱤ ᱮᱱᱟ ᱚᱱᱟ ᱫᱚ᱾ ᱦᱩᱭᱱᱟ᱾ ᱟᱨᱚ ᱟᱭᱩᱵ ᱱᱤᱛᱚᱜ ᱦᱚᱸ᱾ ᱠᱷᱮᱞᱟᱨᱟᱢ, ᱚᱸᱰᱮ ᱫᱷᱤᱨᱤ ᱵᱤᱫ ᱯᱮ᱾ ᱫᱚ ᱟᱹᱜᱩᱭ ᱯᱮ, ᱦᱤᱛᱚᱜ ᱥᱟᱭ ᱛᱮᱱᱟᱜ᱾ ᱯᱮ ᱴᱷᱮᱡ᱾ ᱟᱨ ᱯᱮ ᱴᱷᱮᱡ, ᱟᱨ ᱯᱮ ᱴᱷᱮᱡ ᱚᱠᱚᱭ ᱠᱚ ᱯᱚᱭᱥᱟ ᱦᱟᱛᱟᱣ ᱮᱫᱟ? ᱦᱮᱸ, ᱢᱚᱴᱟ ᱢᱚᱴᱟ᱾ ᱱᱚᱣᱟ ᱫᱚ ᱵᱟᱭ᱾ ᱱᱚᱣᱟ ᱫᱚ ᱵᱟᱭ᱾ ᱤᱧᱟᱹᱜ ᱫᱚ ᱫᱷᱤᱨᱤ ᱫᱷᱤᱨᱤ, ᱫᱷᱤᱨᱤ ᱪᱟᱞᱟᱣ ᱠᱟᱱᱟ᱾ ᱱᱚᱰᱮ᱾ ᱪᱮᱫ ᱯᱮ ᱢᱮᱱᱫᱟ? ᱢᱮᱱ ᱯᱮ, ᱦᱮᱢᱵᱨᱚᱢ ᱠᱚ, ᱤᱧ ᱫᱚ ᱫᱷᱤᱨᱤ ᱡᱩᱨᱤ᱾ ᱦᱮᱢᱵᱨᱚᱢ ᱠᱚ ᱠᱩᱞᱤ ᱠᱚᱯᱮ, ᱫᱷᱤᱨᱤ ᱡᱩᱨᱤ᱾ ᱟᱫᱚ ᱦᱩᱭᱩᱜᱼᱟ, ᱱᱚᱛᱮ ᱟᱹᱞᱤᱧ ᱞᱤᱧ ᱦᱟᱛᱟᱣ ᱠᱮᱫᱟ, ᱱᱚᱛᱮ ᱞᱤᱧ ᱟᱲᱟᱜ ᱠᱮᱫᱟ᱾ ᱦᱩᱭᱱᱟ᱾ क्या को भी है ना? ᱟᱪᱪᱷᱟ, ᱫᱷᱤᱨᱤ ᱵᱤᱭᱟᱜ ᱞᱮᱠᱷᱟᱱ ᱜᱮ ᱦᱩᱭᱩᱜᱼᱟ ᱠᱤ? ᱢᱟᱨᱟᱝᱟ᱾ ᱩᱱᱤ ᱡᱟᱦᱟᱸᱭ ᱜᱮ ᱡᱟᱦᱟᱸ ᱨᱮ ᱵᱮᱱ ᱤᱫᱤᱭᱟ, ᱦᱟᱱᱛᱮ ᱛᱟᱦᱮᱱᱟ᱾ ᱴᱟᱴᱠᱟ ᱜᱮ ᱪᱟᱯᱮ ᱫᱷᱤᱨᱤ ᱜᱟᱰᱟ ᱫᱚᱢᱮ ᱜᱟᱰᱟ ᱟᱠᱟᱫ ᱠᱚᱣᱟ᱾ ᱦᱮᱸ, ᱩᱱᱤ ᱦᱚᱸ ᱵᱟᱲᱟᱭ ᱟᱠᱟᱫ ᱠᱚᱣᱟ᱾ ᱢᱟᱱᱮ ᱚᱱᱠᱟ ᱡᱟᱭᱜᱟ ᱠᱚ ᱦᱟᱹᱴᱤᱧ ᱛᱟᱦᱮᱱᱟ, ᱩᱱᱤ ᱠᱩᱞᱤ ᱠᱮᱫᱮᱭᱟ, ᱵᱟᱵᱟ ᱨᱮ ᱴᱷᱟᱭ ᱢᱟᱨᱟᱣ ᱛᱟᱦᱮᱱᱟ᱾ ᱡᱟᱦᱟᱸ ᱛᱤᱥ ᱯᱮ ᱧᱮᱞᱟ, ᱱᱩᱜᱼᱩ ᱱᱩᱠᱩ ᱫᱚ ᱟᱨ ᱢᱤᱫ ᱫᱚᱨᱠᱟᱨ ᱠᱟᱱᱟ᱾ ᱱᱚᱣᱟ ᱢᱟᱱᱮ ᱫᱚ ᱦᱩᱭᱩᱜ ᱠᱟᱱᱟ ᱱᱚᱣᱟ ᱜᱮ, ᱡᱚᱠᱷᱚᱱ ᱜᱮ ᱥᱟᱫᱷᱩ ᱠᱚ ᱫᱟᱨ ᱜᱟᱲᱟᱭᱟ, ᱛᱚᱠᱷᱚᱱ ᱜᱮ ᱥᱟᱫᱷᱩ ᱫᱚ ᱫᱩᱠ ᱫᱚ ᱟᱲᱟᱜ ᱠᱟᱛᱮ ᱠᱚ ᱠᱚᱨᱟᱣᱟ, ᱟᱵᱟᱨ ᱫᱩᱠ ᱫᱚ ᱦᱟᱛᱟᱣ ᱠᱟᱛᱮ ᱠᱚᱨᱟᱣᱟ᱾ ᱱᱚᱰᱮ ᱫᱚ ᱟᱲᱟᱜ ᱠᱟᱛᱮ ᱠᱚᱨᱟᱣᱟ, ᱢᱟᱱᱮ ᱜᱚᱴᱟ ᱜᱮ ᱠᱚ ᱦᱟᱛᱟᱣᱟ᱾ ᱩᱱᱠᱩ ᱥᱚᱝ ᱧᱮᱞ ᱛᱮ ᱵᱟᱝ, ᱵᱟᱝ, ᱟᱵᱚ ᱫᱚ ᱥᱚᱢᱟᱱ ᱦᱚᱲ ᱠᱟᱱᱟ ᱵᱚᱱ᱾ ᱟᱵᱚ ᱫᱚ ᱥᱚᱢᱟᱱ ᱦᱚᱲ ᱠᱟᱱᱟ ᱵᱚᱱ᱾ ᱫᱩ, ᱫᱩ, ᱟᱹᱜᱩᱭ ᱛᱟᱵᱚᱱ ᱢᱮ ᱱᱤᱛᱚᱜ ᱫᱚ᱾ ᱯᱟᱱᱟ ᱠᱚ᱾ ᱟᱨ ᱟᱯᱮ ᱦᱚᱸ, ᱠᱟᱠᱟ, ᱟᱯᱮ ᱦᱚᱸ ᱟᱹᱜᱩᱭ ᱛᱟᱯᱮ᱾ ᱵᱟᱝ, ᱱᱤᱛᱚᱜ ᱫᱚ ᱚᱠᱚᱭ ᱜᱮ ᱵᱟᱵᱚᱱ᱾ ᱚ, ᱱᱚᱣᱟ ᱫᱚ ᱵᱟᱭ ᱞᱮ ᱛᱟᱦᱮᱸᱭᱮᱱᱟ᱾ ᱱᱚᱣᱟ ᱫᱚ ᱱᱚᱝᱠᱟ ᱦᱟᱹᱴᱤᱧ, ᱦᱟᱹᱴᱤᱧ ᱜᱮ ᱦᱟᱹᱴᱤᱧ᱾ ᱱᱚᱣᱟ ᱨᱮ ᱡᱩᱫᱤ ᱵᱷᱳᱴ ᱦᱟᱹᱴᱤᱧ ᱦᱩᱭᱩᱜᱼᱟ, ᱩᱱᱤ ᱵᱟᱝ ᱜᱮ ᱠᱚ ᱪᱟᱞᱟᱣ ᱮᱱᱟᱭ᱾ ᱟᱢ ᱥᱚᱝ ᱦᱚᱴᱚ ᱠᱟᱜ ᱢᱮ, ᱟᱹᱭᱩᱵ ᱛᱮᱜᱮ ᱚᱱᱟ ᱫᱷᱤᱨᱤ ᱫᱟᱬᱟᱱᱟᱭ᱾ ᱜᱷᱚᱥᱠᱟᱜᱼᱟᱭ ᱵᱟᱝ? ᱦᱮᱸ᱾ ᱪᱮᱫᱟᱜ ᱥᱮ ᱱᱤᱛᱚᱜ ᱫᱚ ᱩᱱᱤ ᱟᱭᱟᱜ ᱦᱩᱭᱮᱱ ᱛᱟᱭᱟ, ᱫᱟᱹᱲ ᱠᱮᱫᱟ᱾ ᱵᱩᱡᱽ ᱞᱮᱠᱷᱟᱡ ᱵᱮᱠᱟᱨ ᱜᱮ᱾ ᱟᱸᱡᱚᱢ ᱫᱟᱢ ᱥᱮ? ᱟᱸᱡᱚᱢ ᱫᱟᱢ? ᱦᱮᱸ᱾ ᱱᱚᱣᱟ ᱴᱷᱮᱱ ᱚᱲᱟᱜ ᱵᱮᱱᱟᱣ ᱢᱮ᱾ ᱜᱩᱲᱤᱰᱤ ᱥᱤᱱ ᱠᱟᱹᱴᱤᱡ ᱧᱮᱞ ᱠᱟᱛᱟ ᱯᱮᱭᱟ᱾ ᱟᱨ ᱜᱤᱫᱽᱨᱟᱹ ᱫᱚ ᱦᱟᱱᱟ ᱢᱚᱪᱟ᱾ ᱟᱨ ᱜᱤᱫᱟᱹᱨ ᱫᱚ ᱛᱟᱞᱟ ᱨᱮ ᱛᱟᱦᱮᱱᱟ᱾ ᱟᱨ 5 ᱵᱚᱪᱷᱚᱨ ᱠᱟᱛᱮ ᱟᱵᱮᱱ ᱫᱚ ᱵᱳᱛᱚᱞ ᱯᱟᱹᱣᱨᱟᱹ᱾ ᱱᱚᱣᱟ ᱢᱚᱪᱟ ᱟᱨ ᱚᱱᱟ ᱢᱚᱪᱟ᱾ ᱚᱱᱟ ᱢᱚᱪᱟ᱾ ᱠᱤᱱᱛᱩ ᱵᱷᱤᱲᱟ ᱵᱷᱤᱲᱟ ᱵᱟᱠᱷᱟᱱ ᱞᱟᱹᱲᱦᱟᱹᱭ ᱠᱤᱱ᱾ ᱵᱷᱤᱲᱟ ᱠᱤᱱ᱾ ᱥᱚᱢᱵᱷᱩ ᱦᱟᱸᱥᱫᱟ ᱫᱚ ᱡᱟᱭᱜᱟ ᱠᱚᱞᱮ ᱦᱟᱹᱴᱤᱧᱮᱫ ᱛᱟᱦᱮᱱᱟ᱾ ᱡᱟᱭᱜᱟ ᱠᱚ ᱦᱟᱹᱴᱤᱧ ᱦᱩᱭᱱᱟ ᱱᱚᱰᱮ, ᱱᱚᱜᱼᱚ ᱱᱚᱣᱟ ᱯᱷᱟᱸᱠᱟ ᱴᱟᱺᱰᱤ ᱨᱮ, ᱰᱩᱝᱨᱤ ᱟᱲᱮ ᱨᱮ᱾ ᱧᱮᱞᱮᱫ ᱛᱟᱵᱚᱱᱟᱯᱮ ᱱᱚᱰᱮ ᱦᱟᱹᱴᱤᱧ ᱵᱟᱲᱟ ᱦᱩᱭᱱᱟ᱾ ᱚᱱᱠᱟ ᱢᱮᱱ ᱠᱟᱛᱮ ᱫᱚ ᱵᱟᱝ ᱦᱩᱭᱩᱜᱼᱟ᱾ ᱟᱫᱚ ᱚᱠᱟᱨᱮ ᱢᱮᱛᱟᱜ ᱢᱮ? ᱟᱨ ᱡᱟᱦᱟᱱᱟᱜ ᱟᱢ ᱫᱚ ᱪᱮᱫ ᱡᱚᱢ? ᱟᱨᱚ ᱢᱮᱛᱟᱢ ᱱᱚᱣᱟ ᱫᱚ ᱚᱱᱟ ᱤᱭᱟᱹ ᱴᱷᱮᱱᱟᱜ ᱠᱟᱱᱟ ᱵᱟᱝ? ᱚᱠᱟ ᱴᱷᱮᱱᱟᱜ ᱭᱟ? ᱚᱱᱟ ᱵᱮᱲᱠᱩᱱᱴᱤᱭᱟᱹ ᱴᱷᱮᱱ᱾ ᱚᱸᱰᱮ᱾ ᱵᱚᱡᱽᱨᱟᱝ ᱵᱟᱞᱤ ᱭᱟ ᱱᱚᱣᱟ ᱴᱷᱮᱱ, ᱚᱱᱛᱮ ᱢᱚᱱᱮ ᱠᱟᱜ ᱢᱮ᱾ ᱚᱸᱰᱮ ᱜᱮ ᱵᱚᱞᱚ ᱟᱠᱟᱱᱟ ᱥᱮ ᱵᱟᱨᱭᱟ ᱠᱩᱞᱦᱤ? ᱱᱚᱛᱮ ᱢᱤᱫᱴᱮᱡ᱾ ᱱᱚᱜᱼᱚ ᱱᱚᱣᱟᱴᱟᱜ᱾ ᱚᱱᱟ ᱵᱚᱡᱽᱨᱟᱝ ᱵᱟᱞᱤ ᱛᱟᱭᱚᱢ ᱜᱮᱭᱟ, ᱵᱮᱯᱚᱛᱤ ᱚᱲᱟᱜ ᱟᱠᱟᱫ ᱚᱱᱟ ᱞᱟᱛᱟᱨ ᱨᱮᱭᱟᱜ᱾ ᱱᱚᱠᱥᱟ ᱨᱮᱵᱮᱱ ᱵᱩᱡᱽ ᱫᱟᱲᱮᱭᱟᱫᱟ, ᱱᱚᱣᱟ ᱡᱟᱭᱜᱟᱴᱟᱜ ᱵᱮᱱ ᱧᱮᱞ ᱠᱮᱫᱟ ᱦᱳ? ᱧᱮᱞ ᱠᱮᱫᱟ? ᱧᱮᱞ ᱠᱮᱫᱟᱢ? ᱫᱟᱜ ᱠᱟᱫᱟ ᱠᱤᱱ᱾ ᱧᱮᱞ ᱠᱮᱫᱟ? ᱱᱚᱣᱟ ᱴᱷᱤᱠᱴᱷᱟᱠ ᱱᱚᱣᱟᱴᱟᱜ ᱧᱮᱞ ᱵᱮᱱ ᱥᱮ, ᱚᱠᱟᱨᱮ ᱦᱮᱡ ᱟᱠᱟᱱᱟ? ᱦᱮᱸ? ᱮᱠᱫᱚᱢ ᱱᱚᱣᱟ ᱞᱚᱪᱷᱚᱝ ᱜᱮ ᱦᱮᱡ ᱮᱱᱟ, ᱱᱚᱣᱟ ᱠᱟᱱᱟ ᱥᱮ? ᱦᱮᱸ? ᱵᱟᱝ ᱠᱟᱱᱟ, ᱚᱱᱟ ᱵᱟᱝ ᱠᱟᱱᱟ? ᱚᱱᱟ ᱱᱟᱛᱮ ᱨᱮᱜᱮ ᱢᱮᱱᱟᱜᱼᱟ ᱯᱟᱞᱮ᱾ ᱚᱱᱟᱴᱟᱜ ᱨᱮᱫᱚ ᱵᱟᱹᱱᱩᱜᱼᱟ, ᱱᱚᱛᱮ ᱨᱮ ᱧᱟᱢᱚᱜᱼᱟ᱾ ᱱᱚᱛᱮ ᱨᱮ᱾ ᱤᱭᱟᱹ ᱥᱮᱫ ᱠᱷᱚᱱ ᱦᱮᱡ ᱮᱱᱟ, ᱵᱟᱥᱜᱚᱲ ᱥᱮᱫ ᱠᱷᱚᱱ᱾ ᱱᱚᱜᱼᱚ ᱱᱚᱣᱟᱴᱟᱜ᱾ ᱱᱚᱜᱼᱚ ᱱᱚᱣᱟ ᱦᱩᱭᱩᱜᱼᱟ ᱵᱟᱝ, ᱱᱚᱜᱼᱚ ᱱᱚᱣᱟ ᱰᱩᱝᱨᱤ, ᱱᱚᱜᱼᱚ ᱱᱚᱣᱟ ᱜᱮ ᱦᱩᱭᱩᱜᱼᱟ᱾ ᱱᱚᱜᱼᱚ ᱱᱚᱣᱟ ᱜᱮ ᱦᱩᱭᱩᱜᱼᱟ, ᱱᱚᱜᱼᱚ ᱱᱚᱣᱟ ᱜᱮ, ᱱᱚᱣᱟ ᱜᱮ ᱦᱩᱭᱩᱜᱼᱟ, ᱱᱚᱣᱟ ᱜᱮ᱾ ᱱᱚᱣᱟ ᱜᱮ ᱠᱟᱱᱟ᱾ ᱪᱮᱠᱟᱴᱟᱜ ᱠᱟᱱᱟ? ᱱᱚᱣᱟ ᱫᱚ ᱰᱩᱝᱨᱤ ᱞᱟᱛᱟᱨ ᱯᱟᱲᱟᱣ ᱮᱱᱟ᱾ ᱦᱮᱸ? ᱱᱚᱣᱟ ᱫᱚ ᱰᱩᱝᱨᱤ ᱯᱟᱲᱟᱣ ᱮᱱᱟ᱾ ᱟᱨ ᱦᱚᱸᱜᱼᱚ ᱱᱚᱣᱟ ᱴᱷᱮᱱ ᱫᱚ, ᱱᱚᱣᱟ ᱫᱚ ᱠᱷᱟᱥ ᱯᱟᱲᱟᱣ ᱮᱱᱟ, ᱱᱚᱣᱟ ᱫᱚ ᱪᱤᱠᱟ ᱠᱟᱱᱟ? ᱱᱚᱣᱟ ᱫᱚ ᱢᱟᱨᱟᱝ ᱰᱩᱝᱨᱤ, ᱱᱚᱣᱟ ᱫᱚ ᱰᱟᱦᱟᱨ᱾ ᱱᱚᱜᱼᱚ ᱱᱚᱣᱟ ᱜᱮ ᱦᱩᱭᱩᱜᱼᱟ᱾ ᱦᱮᱸ? ᱥᱮ ᱚᱠᱟᱴᱟᱜ ᱦᱩᱭᱩᱜᱼᱟ ᱦᱳ? ᱚᱱᱟ ᱠᱟᱱ ᱜᱮᱭᱟ᱾ ᱦᱮᱸ? ᱚᱱᱟ ᱠᱟᱱ ᱜᱮᱭᱟ, ᱚᱱᱟ ᱠᱟᱱ ᱜᱮᱭᱟ᱾ ᱛᱚ ᱱᱚᱣᱟ ᱯᱚᱨᱤᱢᱟᱱ ᱦᱤᱥᱟᱹᱵ ᱛᱮᱫᱚ ᱡᱩᱫᱤ ᱱᱚᱣᱟ ᱦᱩᱭᱩᱜ ᱠᱟᱱᱟ, ᱛᱟᱦᱞᱮ ᱚᱱᱟ ᱠᱷᱟᱥ ᱫᱚ ᱫᱚᱢᱮ ᱜᱟᱱ ᱦᱩᱭᱩᱜ ᱠᱟᱱ ᱪᱚ᱾ ᱦᱮᱸ? ᱦᱮᱸ᱾ ᱰᱩᱝᱨᱤ ᱜᱮ ᱠᱟᱱᱟ ᱛᱚ ᱠᱷᱟᱥ᱾ ᱦᱮᱸ? ᱱᱚᱣᱟ ᱴᱷᱮᱡ ᱫᱚ ᱰᱩᱝᱨᱤ ᱠᱷᱟᱡ ᱫᱚ ᱱᱚᱣᱟ ᱤᱭᱟᱹ ᱦᱮᱡ ᱮᱱ ᱜᱮ ᱱᱚᱣᱟ ᱫᱚ᱾ ᱱᱚᱣᱟ ᱫᱚ ᱰᱩᱝᱨᱤ ᱜᱮ ᱠᱟᱱᱟ᱾ ᱠᱤᱱᱛᱩ ᱱᱚᱣᱟ ᱫᱚ ᱵᱟᱫ ᱠᱟᱛᱮ ᱱᱚᱰᱮ ᱦᱮᱡ ᱮᱱ ᱡᱮ, ᱱᱚᱜᱼᱚ ᱱᱟᱴᱟᱜ ᱧᱮᱞ ᱢᱮᱥᱮ, ᱱᱚᱜᱼᱚ ᱱᱟᱴᱟᱜ ᱛᱚᱵᱮ᱾ ᱚᱱᱟ ᱚᱱᱛᱮ ᱨᱮ ᱟᱨᱚ ᱡᱟᱦᱟᱸᱭ ᱨᱚᱯᱚᱲ ᱢᱮᱱᱟᱜ ᱛᱟᱠᱚᱣᱟ᱾ ᱦᱮᱸ? ᱛᱟᱦᱞᱮ ᱱᱚᱣᱟ ᱫᱚ ᱱᱚᱜᱼᱚ ᱱᱚᱣᱟ ᱴᱷᱮᱡ ᱛᱚᱵᱮ ᱱᱩᱭᱟᱜ ᱫᱚ ᱠᱟᱱᱟ? ᱦᱮᱸ ᱥᱮ ᱪᱮᱫ ᱦᱳ, ᱞᱮᱣᱲᱟ? ᱦᱮᱸ, ᱦᱮᱸ, ᱵᱟᱝ, ᱚᱸᱰᱮ ᱠᱟᱱ ᱞᱮᱣᱲᱟ, ᱦᱮᱸ? ᱴᱷᱤᱠ ᱜᱮᱢ ᱮᱲᱮᱭᱟᱜ ᱜᱮᱢ ᱦᱮᱸ ᱟᱹᱛᱤᱧ ᱠᱟᱱᱟ ᱞᱮᱣᱲᱟ᱾ ᱴᱷᱤᱠ ᱜᱮᱢ ᱢᱮᱱ ᱮᱫᱟ᱾ ᱥᱮ ᱪᱮᱫ ᱞᱮᱠᱟ? ᱚᱱᱠᱟ ᱠᱟᱱ ᱜᱮᱭᱟ, ᱡᱟᱦᱟᱸ ᱞᱮᱠᱟᱢ ᱢᱮᱱᱫᱟ ᱚᱱᱠᱟ ᱠᱟᱱ ᱜᱮᱭᱟ᱾ ᱱᱚᱣᱟ ᱫᱚ ᱫᱚᱢᱮ ᱡᱷᱟᱹᱞ ᱨᱮ ᱦᱩᱭᱮᱱ ᱡᱮ, ᱱᱚᱜᱼᱚ ᱱᱚᱣᱟ ᱫᱚ, ᱱᱚᱣᱟ ᱫᱚ, ᱦᱮᱸ, ᱱᱚᱜᱼᱚ ᱱᱚᱣᱟ ᱴᱷᱮᱡ ᱫᱚ, ᱦᱮᱸ, ᱱᱚᱣᱟ ᱫᱚ ᱱᱚᱰᱮ ᱫᱚ ᱯᱤᱱ ᱱᱟᱜᱟᱨ ᱚᱠᱚᱭ ᱪᱚᱝ ᱢᱮᱱᱟᱭᱟ ᱟᱨᱚ᱾ ᱤᱭᱟᱹ ᱠᱟ, ᱚᱠᱚᱭ ᱟᱹᱠᱷᱨᱤᱧ ᱠᱮᱫᱟ ᱯᱩᱨᱟᱹ, ᱛᱤᱱᱟᱹᱜ ᱯᱚᱭᱥᱟ ᱠᱚ ᱮᱢᱟᱜ ᱢᱮ ᱛᱟᱦᱮᱸᱫ? ᱦᱚᱸ, ᱠᱚ ᱵᱟᱲᱟᱭ ᱞᱮᱣᱲᱟ ᱛᱤᱱᱟᱹᱜ ᱪᱚᱝ ᱚᱱᱟ ᱥᱚᱢᱚᱭ ᱞᱮᱣᱲᱟ᱾ ᱛᱚ ᱪᱤᱠᱟᱹᱭ ᱜᱮ ᱢᱤᱫ 5 ᱰᱤᱥᱢᱤᱞ ᱤᱭᱟᱹ ᱠᱟᱛᱮ 50 ᱰᱤᱥᱢᱤᱞ ᱮᱢ ᱟᱹᱠᱷᱨᱤᱧ ᱟᱠᱟᱫᱟ᱾ ᱦᱮᱸ, 5 ᱴᱟᱠᱟ᱾ ᱡᱤᱨᱳ ᱫᱚ ᱟᱡ ᱜᱮ ᱢᱮᱥᱟᱣᱟᱫᱟᱭ᱾ 5 ᱴᱟᱠᱟ᱾ 5 ᱚᱞ ᱩᱫᱩᱜ ᱟᱢᱟ ᱟᱨ ᱡᱤᱨᱳ ᱫᱚ ᱟᱡ ᱮ ᱢᱮᱥᱟᱣᱟᱫᱟ᱾ ᱦᱮᱸ᱾ ᱚᱱᱠᱟ ᱜᱮ ᱦᱩᱭᱱᱟ᱾ ᱦᱮᱸ ᱛᱚ, ᱤᱧ ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱᱟ ᱛᱤᱱᱟᱹᱜ ᱛᱮᱠᱚ ᱟᱹᱠᱷᱨᱤᱧ ᱟᱠᱟᱫᱟ᱾ ᱥᱚᱢᱵᱷᱚᱵ ᱠᱚ᱾ ᱦᱮᱸ? ᱛᱤᱱᱟᱹᱜ ᱛᱮᱪᱚᱝ ᱚᱞ ᱱᱟᱭ ᱚᱞᱮᱫ ᱜᱮ᱾ ᱦᱮᱸ᱾ ᱦᱟᱲᱟᱢ ᱟᱨ ᱫᱩᱲᱩᱢ᱾ ᱠᱩᱞᱤ ᱠᱚ ᱟᱹᱠᱷᱨᱤᱧ ᱟᱠᱟᱫᱟ? ᱢᱮᱱᱫᱟ, ᱦᱮᱸ᱾ ᱦᱮᱸ, ᱚᱱᱟ ᱫᱚ ᱦᱮᱸ᱾ ᱦᱮᱸ ᱜᱮ᱾ ᱚᱠᱚᱭ ᱦᱟᱲᱟᱢ ᱠᱤᱱ ᱟᱹᱠᱷᱨᱤᱧ ᱞᱮᱫᱟ? ᱯᱚᱭᱥᱟ ᱠᱚ ᱮᱢ ᱠᱟᱜ ᱢᱮ? ᱟᱫᱚ ᱩᱱᱠᱩ ᱞᱟᱹᱭ ᱠᱟᱛᱮ, ᱦᱮᱸ᱾ ᱟᱫᱚ ᱢᱮᱱᱫᱟ, ᱦᱮᱸ᱾ ᱛᱟᱦᱚᱞᱮ ᱱᱚᱣᱟ ᱧᱮᱞ ᱠᱮᱫ ᱠᱷᱟᱡ ᱫᱚ ᱦᱳ ᱡᱮᱞᱮᱧ ᱧᱚᱜ ᱜᱮᱭᱟ ᱛᱟᱦᱚᱞᱮ ᱞᱮᱣᱲᱟ᱾ ᱴᱷᱮᱞᱟᱨᱟᱢ ᱚᱲᱟᱜ ᱟᱠᱟᱫᱟᱭ, ᱚᱱᱟ ᱫᱚ ᱠᱷᱟᱥ ᱜᱮᱭᱟ᱾ ᱞᱟᱦᱟ ᱫᱟᱲᱚᱜ ᱢᱮ᱾ ᱪᱤᱠᱟᱹᱭᱟᱢ ᱛᱚ, ᱚᱱᱠᱟ ᱤᱧ ᱠᱷᱮᱲ ᱠᱷᱟᱹᱛᱤᱨ ᱥᱮᱫ ᱜᱤᱧ ᱦᱟᱛᱟᱣ ᱠᱮᱫᱟ᱾ ᱱᱮᱴ ᱛᱮᱢ ᱧᱮᱞ ᱞᱮᱫᱟ? ᱱᱮᱴ ᱛᱮ? ᱧᱮᱞ ᱠᱟᱫᱟ᱾ ᱚᱲᱟᱜ ᱠᱚ ᱵᱮᱱᱟᱣ ᱯᱮ ᱚᱱᱟ ᱠᱚᱨᱮ᱾ ᱵᱮᱱᱟᱣ ᱞᱮᱠᱷᱟᱱ᱾ ᱦᱮᱸ? ᱟᱫᱚ ᱪᱮᱫ ᱵᱮᱱᱟᱣ ᱵᱚᱱ, ᱠᱩᱞᱦᱤ ᱵᱚᱱ ᱵᱮᱱᱟᱣᱟ ᱛᱚ ᱱᱚᱣᱟ ᱜᱮ᱾ ᱱᱚᱰᱮ ᱫᱚ ᱠᱩᱞᱦᱤ ᱵᱮᱱᱟᱜ ᱠᱟᱱᱟ ᱛᱚ, ᱟᱨᱚ ᱪᱮᱫ ᱞᱮ ᱚᱲᱟᱜ, ᱦᱮᱸ? ᱟᱹᱰᱤ ᱢᱟᱨᱟᱝ ᱠᱩᱞᱦᱤ ᱵᱮᱱᱟᱜ ᱠᱟᱱᱟ᱾ ᱦᱮᱸ, ᱟᱹᱰᱤ ᱢᱟᱨᱟᱝ, ᱢᱟᱱᱮ ᱢᱤᱫ ᱨᱟᱣᱩᱱᱰ ᱜᱮ ᱟᱹᱪᱩᱨᱚᱜᱼᱟ᱾ ᱢᱤᱫ ᱨᱟᱣᱩᱱᱰ ᱜᱮ ᱦᱩᱭ ᱞᱮ ᱚᱲᱟᱜ᱾ ᱦᱟᱱᱛᱮ ᱫᱚ ᱵᱩᱠᱟ ᱥᱮᱫ ᱫᱚ ᱵᱟᱝ ᱠᱚ ᱪᱟᱞᱟᱣ ᱦᱚᱫᱚᱜᱼᱟ ᱠᱚ, ᱠᱤᱱᱛᱩ ᱱᱚᱜᱼᱚ ᱱᱟ ᱠᱚᱴᱷᱮᱡ ᱫᱚ ᱜᱟᱫᱟ ᱜᱟᱫᱤ ᱫᱚᱠᱚ ᱛᱟᱦᱮᱱᱟ᱾ ᱵᱩᱠᱟ ᱠᱚ ᱥᱮᱫ ᱦᱚᱸ ᱥᱚᱨᱮᱱ ᱠᱚᱠᱚ ᱩᱰᱩᱠᱚᱜᱼᱟ ᱥᱮ ᱚᱱᱛᱮ? ᱥᱚᱨᱮᱱ ᱠᱚ, ᱦᱮᱸ, ᱦᱟᱸᱰᱮ᱾ ᱚᱱᱟ ᱠᱚᱨᱮ᱾ ᱥᱮ ᱩᱱᱠᱩᱣᱟᱜ ᱜᱮ ᱚᱱᱟ ᱯᱟᱲᱟᱜ ᱠᱟᱱᱟ ᱪᱮ? ᱵᱟᱝ᱾ ᱵᱟᱝ, ᱚᱱᱟ ᱫᱚ ᱚᱱᱟ ᱫᱚ ᱵᱟᱝ ᱯᱟᱲᱟᱜ ᱠᱟᱱᱟ, ᱚᱱᱟ ᱫᱚ ᱵᱷᱤᱛᱨᱤ ᱢᱮᱱᱟᱜᱼᱟ᱾ ᱨᱳᱰ ᱦᱟᱱᱟ ᱟᱲᱮ ᱢᱮᱱᱟᱜᱼᱟ᱾ ᱚᱱᱟ ᱫᱚ ᱫᱮᱠᱷᱤ, ᱠᱚᱲᱪᱮ᱾ ᱫᱮᱠᱷᱤ, ᱢᱟᱥᱮ ᱯᱚᱥᱱᱟᱣ ᱢᱮᱥᱮ᱾ ᱚᱱᱟ ᱫᱚ ᱠᱚᱲᱪᱮ ᱥᱮᱫ ᱯᱟᱲᱟᱜ ᱠᱟᱱᱟ᱾ ᱦᱮᱸ? ᱱᱚᱣᱟ ᱫᱚ ᱵᱟᱹᱱᱩᱜᱼᱟ, ᱚᱱᱟ ᱫᱚ ᱠᱚᱲᱪᱮ᱾ ᱠᱚᱲᱪᱮ ᱢᱚᱡᱟ ᱯᱟᱲᱟᱜ ᱠᱟᱱᱟ᱾ ᱴᱷᱤᱠ, ᱴᱷᱤᱠ, ᱴᱷᱤᱠ᱾ ᱦᱮᱸ, ᱱᱤᱛᱚᱜ ᱟᱭᱰᱤᱭᱟ ᱦᱮᱡ ᱮᱱᱟ᱾ ᱵᱟᱝ ᱦᱳ, ᱛᱷᱚᱲᱟ ᱜᱟᱱᱮ ᱵᱚᱞᱚᱜᱼᱟ, ᱦᱮᱸ ᱥᱮ? ᱛᱷᱚᱲᱟ᱾ ᱨᱳᱰ ᱱᱚᱣᱟ, ᱚᱱᱟ ᱞᱟᱛᱟᱨ ᱨᱮᱫᱚ ᱡᱚᱛᱚ ᱠᱚᱲᱪᱮ ᱨᱳᱰ ᱞᱟᱛᱟᱨ ᱨᱮ᱾ ᱞᱟᱛᱟᱨ ᱨᱮᱫᱚ ᱠᱚᱲᱪᱮ ᱯᱟᱲᱟᱜᱼᱟ᱾ ᱠᱷᱟᱹᱞᱤ ᱱᱚᱜᱼᱚ ᱱᱚᱰᱮ ᱴᱷᱮᱡ ᱜᱩᱲᱤᱰᱤ ᱵᱚᱞᱚ ᱟᱠᱟᱱᱟ, ᱚᱱᱟᱴᱟᱜ ᱚᱱᱮ ᱠᱷᱚᱱ᱾ ᱡᱮ, ᱚᱱᱮ ᱚᱱᱟ ᱥᱮᱫ᱾ ᱤᱧ ᱫᱚ ᱵᱟᱹᱧ ᱵᱟᱲᱟᱭᱟ, ᱤᱧ ᱫᱚ ᱵᱟᱹᱧ ᱵᱟᱲᱟᱭᱟ᱾ ᱦᱮᱸ, ᱤᱧ ᱫᱚ ᱵᱟᱹᱧ ᱵᱟᱲᱟᱭᱟ᱾ ᱚᱠᱟᱨᱮ ᱢᱮᱱᱟᱜ ᱠᱤᱱᱟ? ᱢᱤᱫᱴᱟᱝ ᱯᱩᱱ ᱫᱟᱜᱽ ᱨᱮ, ᱢᱤᱫᱴᱟᱝ ᱥᱤᱫᱟᱹ ᱨᱮ ᱢᱮᱱᱟᱜᱼᱟ᱾ ᱦᱮᱸ, ᱵᱟᱵᱟ ᱥᱟᱶ ᱵᱟᱵᱟ ᱫᱚ ᱵᱟᱹᱧ ᱵᱟᱲᱟᱭᱟ᱾ ᱟᱸᱡᱚᱢ ᱵᱟᱹᱧ ᱟᱸᱡᱚᱢ ᱠᱮᱫᱟ, ᱞᱟᱹᱭ ᱜᱮᱭᱟ ᱠᱤᱱ᱾ ᱪᱮᱫ ᱦᱚᱸ ᱵᱟᱹᱧ ᱧᱟᱢᱟ᱾ ᱟᱢ ᱚᱱᱟ ᱵᱟᱝ, ᱤᱧ ᱵᱟᱲᱟᱭᱟ᱾ ᱵᱟᱝ, ᱤᱧ ᱫᱚ ᱵᱟᱝ᱾ ᱟᱡ ᱜᱮ ᱯᱚᱭᱥᱟ ᱮᱢᱚᱜᱼᱟ, ᱵᱤᱱᱟ ᱜᱮ ᱯᱚᱭᱥᱟ ᱮᱢᱚᱜᱼᱟ, ᱢᱮᱱᱠᱷᱟᱱ ᱱᱤᱛᱚᱜ ᱫᱚ ᱤᱧᱟᱹᱜ ᱯᱚᱭᱥᱟ ᱯᱷᱟᱸᱠᱟ᱾ ᱦᱮᱸ᱾ ᱱᱩᱭᱟᱜ ᱜᱮ ᱵᱟᱹᱠᱤ ᱛᱟᱦᱮᱱᱟ᱾ ᱟᱨᱮ, ᱚᱠᱟᱨᱮ ᱢᱮᱱᱮ ᱛᱟᱦᱚᱞᱮ ᱯᱚᱭᱥᱟ ᱠᱤᱱ ᱮᱢ ᱮᱫᱟ? ᱛᱟᱦᱞᱮ ᱡᱟᱭᱜᱟ ᱦᱚᱸ ᱥᱚᱢᱯᱚᱛᱤ ᱵᱟᱹᱠᱤᱱ ᱦᱟᱛᱟᱣ ᱛᱟᱢ ᱜᱮ᱾ ᱚᱱᱟ ᱜᱮ ᱵᱩᱡᱩᱜ ᱠᱟᱱᱟ, ᱚᱱᱟ ᱜᱮ ᱵᱩᱡᱩᱜ ᱠᱟᱱᱟ᱾ ᱢᱮᱛᱟ ᱠᱤᱱᱟᱹ ᱵᱮᱴᱟ, ᱛᱚᱵᱮ ᱦᱟᱸᱰᱮ ᱪᱟᱞᱟᱜ ᱯᱮ ᱢᱟᱨᱟᱝ ᱵᱩᱨᱩ᱾ ᱵᱩᱫᱽᱫᱷᱤ ᱪᱟᱞᱟᱜ ᱛᱮ ᱱᱚᱣᱟ ᱫᱚ ᱤᱭᱟᱹ ᱡᱟ ᱠᱤᱱ ᱦᱟᱛᱟᱣ ᱛᱟᱭᱟ᱾ ᱯᱚᱭᱥᱟ ᱫᱮᱞᱟᱝ ᱟᱢᱟᱜ ᱥᱟᱢᱟᱝ ᱨᱮ ᱡᱩᱫᱤ ᱮᱢᱟ ᱫᱤᱧᱟ ᱢᱮᱱ᱾ ᱚᱱᱠᱟ ᱫᱚ ᱵᱟᱝ᱾ ᱟᱢᱟᱜ ᱥᱟᱢᱟᱝ ᱨᱮ ᱵᱟᱝ, ᱤᱧ ᱵᱷᱩᱞ ᱢᱮᱱᱟᱜᱼᱟ᱾ ᱤᱧ ᱢᱮᱱᱟᱹᱧ, ᱤᱧ ᱵᱟᱝ ᱠᱟᱹᱱᱟᱹᱧ ᱟᱯᱮ ᱨᱮᱱ ᱫᱚ ᱦᱟᱸᱜ, ᱢᱤᱫᱴᱮᱱ ᱠᱟᱛᱷᱟᱧ ᱨᱚᱲᱟ᱾ ᱡᱚᱠᱷᱚᱱ ᱜᱮ ᱡᱟᱭᱜᱟ ᱥᱚᱢᱚᱜᱼᱟ ᱥᱮ, ᱟᱫᱚ ᱦᱚᱭᱛᱳ ᱱᱤᱛᱚᱜ ᱵᱟᱹᱱᱩᱜ ᱠᱤᱱᱟ, ᱢᱮᱱᱠᱷᱟᱱ ᱟᱯᱮ ᱦᱚᱸᱧ ᱢᱮᱛᱟ ᱯᱮ ᱟᱛᱳ ᱨᱮᱱ ᱠᱚ, ᱢᱤᱫ ᱵᱟᱨ ᱡᱟᱦᱟᱱᱟᱜ ᱠᱚ ᱢᱮᱛᱟ ᱯᱮ, ᱱᱤᱛᱚᱜ ᱫᱚ ᱱᱩᱠᱩ ᱠᱚ ᱪᱟᱞᱟᱣᱟ, ᱢᱮᱱᱠᱷᱟᱱ ᱟᱹᱭᱩᱵ ᱯᱚᱨᱮ ᱩᱱᱠᱤᱱ ᱯᱮ ᱞᱟᱹᱭ ᱟᱠᱤᱱᱟ, ᱵᱟᱹᱠᱤᱱ ᱯᱚᱭᱥᱟ ᱫᱚ ᱠᱤᱱ ᱮᱢᱚᱜᱼᱟ᱾ ᱟᱯᱮ, ᱟᱢ ᱫᱚ ᱵᱟᱢ ᱢᱩᱪᱟᱹᱫ ᱟᱠᱟᱫᱟ᱾ ᱟᱢ ᱫᱚᱢ ᱢᱩᱪᱟᱹᱫ ᱟᱠᱟᱫᱟ᱾ ᱴᱷᱤᱠ ᱜᱮᱭᱟ? ᱛᱚ ᱡᱩᱫᱤ ᱩᱱᱠᱤᱱ ᱵᱟᱹᱠᱤᱱ ᱮᱢᱚᱜᱼᱟ, ᱛᱟᱛᱮ ᱱᱚᱰᱮ ᱯᱚᱭᱥᱟ ᱞᱟᱜᱟᱜ ᱠᱟᱱᱟ, ᱦᱟᱸᱰᱮ ᱮᱠᱥᱯᱮᱱᱥ ᱞᱟᱲᱟᱭ ᱦᱩᱭᱩᱜ ᱠᱟᱱᱟ, ᱡᱮᱢᱚᱱ᱾ ᱟᱨ 15 ᱫᱤᱱ ᱛᱮ ᱵᱟᱹᱠᱤᱱ ᱮᱢ ᱞᱮᱠᱷᱟᱱ ᱜᱚᱴᱟ ᱠᱚ ᱠᱟᱵᱽᱡᱟᱭᱟ᱾ 15 ᱫᱤᱱ ᱫᱚ ᱵᱟᱹᱠᱤᱱ ᱞᱟᱹᱭᱟ, ᱟᱭᱩᱵ ᱠᱤᱱ ᱮᱢᱟ᱾ ᱠᱤᱝᱵᱟ ᱫᱟᱫᱟ ᱨᱮ ᱯᱷᱟᱸᱥᱟᱜᱼᱟ, ᱠᱤᱝᱵᱟ ᱵᱤᱦᱟᱨ ᱨᱮ ᱯᱷᱟᱸᱥᱟᱜᱼᱟ, ᱠᱟᱠᱟ ᱨᱮ ᱯᱷᱟᱸᱥᱟᱜᱼᱟ᱾ ᱱᱤᱛᱚᱜ ᱫᱚ ᱵᱟᱯᱮ ᱜᱚᱴᱟ ᱟᱠᱟᱫ ᱛᱮ ᱟᱯᱮ ᱦᱚᱸ ᱚᱱᱟ ᱠᱟᱹᱡ ᱵᱟᱝ, ᱜᱚᱴᱟ ᱫᱚ ᱵᱟᱞᱮ ᱜᱚᱴᱟ ᱟᱠᱟᱫ ᱜᱮᱭᱟ᱾ ᱛᱮᱦᱮᱧ ᱥᱟᱹᱫᱷᱩ ᱴᱷᱮᱱ ᱜᱚᱴᱟ ᱠᱚ ᱠᱮᱯᱪᱟᱨᱮᱫ ᱛᱟᱯᱮ ᱛᱟᱦᱮᱸᱫ᱾ ᱛᱚᱵᱮ ᱡᱮ ᱱᱚᱰᱮ ᱜᱮᱛᱚ ᱡᱚᱠᱷᱚᱱ ᱱᱚᱣᱟ ᱠᱚᱴᱷᱮᱱ ᱠᱷᱚᱱ ᱩᱱᱤ ᱮᱲᱮ ᱦᱚᱲ ᱫᱚ ᱞᱟᱦᱟ ᱨᱮ ᱵᱟᱲᱟᱭ ᱛᱟᱦᱮᱸ ᱞᱮᱱᱟ᱾ ᱡᱚᱠᱷᱚᱱ ᱱᱚᱰᱮ ᱠᱷᱚᱱ ᱯᱟᱨᱚᱢ ᱟᱠᱟᱱᱟ, ᱮᱱ ᱦᱤᱞᱳᱜ ᱜᱮ ᱛᱤᱸᱜᱩᱭᱮᱱᱟ, ᱵᱟᱦᱟᱨ ᱨᱮᱜᱮ ᱡᱩᱫᱤ ᱧᱮᱞ ᱠᱚᱣᱟ᱾ ᱛᱟᱞᱟ ᱵᱟᱨᱮ ᱢᱮᱱᱟᱜ ᱜᱮᱛᱟᱭᱟ᱾ ᱛᱟᱞᱟ ᱵᱟᱭ ᱮᱢᱟᱭᱟ ᱥᱮ? ᱱᱚᱰᱮ, ᱵᱟᱹᱱᱩᱜᱼᱟ᱾ ᱱᱚᱰᱮ ᱦᱮᱡ ᱵᱤᱪᱟᱨ ᱞᱟᱜᱟᱜ ᱜᱮᱥᱮ ᱥᱟᱱᱟᱢᱟᱜ ᱠᱟᱹᱢᱤ᱾ ᱵᱟᱹᱱᱩᱜᱼᱟ, ᱵᱟᱹᱱᱩᱜᱼᱟ᱾ ᱮᱱ ᱦᱤᱞᱳᱜ ᱫᱚ ᱵᱟᱵᱩᱭ ᱦᱚᱦᱚ ᱟᱹᱫᱤᱧᱟ, ᱢᱮᱛᱟᱹᱧ ᱠᱟᱱᱟ, ᱫᱮᱞᱟ᱾ ᱟᱫᱚ ᱦᱮᱡ ᱮᱱᱟᱹᱧ ᱱᱚᱣᱟ ᱜᱷᱩᱴᱩ ᱦᱚᱸ ᱮᱱ ᱦᱤᱞᱳᱜ ᱜᱮ ᱢᱟᱱᱮ, ᱫᱟᱜ ᱢᱟᱹᱰᱤ ᱛᱮᱫ ᱜᱮ᱾ ᱦᱟᱥᱟ ᱵᱟᱠᱷᱟᱱ ᱫᱚ ᱩᱱ ᱫᱚ ᱦᱟᱸᱜ ᱚᱱᱟ ᱯᱚᱭᱥᱟ ᱟᱢ ᱜᱮ ᱚᱰᱚᱠ ᱞᱟᱜᱟᱣ ᱟᱢᱟ, ᱢᱟᱱᱮ ᱪᱤᱠᱟᱹᱛᱮ ᱚᱰᱚᱠ ᱞᱟᱜᱟᱣ ᱟᱢᱟ? ᱚᱱᱟ ᱛᱤᱦᱤᱧ ᱟᱢᱤᱱ ᱫᱚ ᱩᱱᱠᱤᱱ ᱫᱚ ᱵᱟᱹᱠᱤᱱ ᱧᱮᱞ ᱟᱠᱟᱫᱟ, ᱡᱟᱦᱟᱸ ᱴᱷᱮᱡ ᱞᱮ ᱩᱫᱩᱜ ᱟᱹᱠᱤᱱᱟ ᱚᱱᱟ ᱜᱮ, ᱡᱟᱦᱟᱸ ᱥᱮᱫ ᱞᱮ ᱩᱫᱩᱜ ᱟᱹᱠᱤᱱᱟ ᱩᱱ ᱫᱚ ᱦᱟᱸᱜ ᱠᱤᱱ ᱯᱟᱸᱡᱟᱭᱟ, ᱩᱱ ᱫᱚ ᱟᱢᱤᱱ ᱯᱷᱮᱨ ᱯᱮ ᱟᱹᱜᱩᱭᱮ ᱜᱮᱭᱟ᱾ ᱟᱹᱜᱩ ᱦᱚᱪᱚ ᱠᱤᱱ, ᱟᱹᱠᱤᱱ ᱟᱹᱜᱩ᱾ ᱤᱧᱟᱹᱜ ᱪᱮᱫ ᱪᱤᱠᱟᱹᱜ? ᱚᱱᱟ ᱠᱷᱚᱨᱪᱟᱴᱟᱜ ᱫᱚ ᱱᱤᱛᱚᱜ ᱫᱚ ᱤᱭᱟᱹ ᱩᱱᱤ ᱫᱟᱫᱟ ᱡᱟᱦᱟᱸᱭ ᱢᱮᱱ ᱠᱮᱫᱟ, ᱦᱟᱛᱟᱣ ᱡᱚᱝ ᱵᱟᱹᱱᱩᱜ ᱠᱷᱟᱱ ᱫᱚ, ᱩᱱᱤ ᱫᱟᱫᱟ ᱡᱟᱦᱟᱸᱭ ᱢᱮᱱ ᱠᱮᱫᱟ, ᱛᱤᱦᱤᱧ ᱟᱹᱭᱩᱵ ᱛᱮ, ᱛᱮᱦᱤᱧ ᱦᱚᱭᱛᱳ ᱥᱟᱵ ᱠᱟᱜ 15 ᱴᱟᱠᱟ, ᱛᱤᱦᱤᱧ ᱟᱹᱭᱩᱵ ᱛᱮ ᱯᱚᱭᱥᱟ ᱡᱩᱫᱤ ᱵᱟᱝ ᱠᱤᱱ ᱮᱢ ᱠᱮᱫᱟ, ᱮᱨᱯᱚᱨ ᱡᱟᱦᱟᱸ ᱛᱤᱦᱤᱧ ᱩᱱᱤ ᱢᱮᱱᱮᱡᱽᱢᱮᱱᱴ ᱮᱫᱟ, ᱩᱱᱤ ᱚᱱᱟ ᱡᱟᱭᱜᱟᱭ ᱠᱟᱵᱽᱡᱟᱭᱟ᱾ ᱟᱪᱪᱷᱟ, ᱟᱵᱚᱣᱟᱜ ᱛᱤᱱᱟᱹᱜ ᱠᱟᱛᱮ? ᱟᱨᱮ, ᱦᱩᱲᱩ ᱫᱚ ᱵᱟᱝ ᱦᱩᱭᱩᱜᱼᱟ, ᱞᱮᱣᱲᱟ᱾ ᱚᱱᱟ ᱦᱚᱛᱮᱡ ᱛᱮᱦᱚᱸ ᱩᱱᱤ ᱢᱮᱱᱫᱟ, ᱦᱩᱲᱩ ᱫᱚ ᱵᱟᱝ ᱦᱩᱭᱩᱜᱼᱟ᱾ ᱫᱚᱢᱮᱢ ᱵᱚᱛᱚᱨᱚᱜ ᱠᱟᱱ ᱡᱮ ᱛᱟᱞᱟᱝ᱾ ᱫᱚᱢᱮᱢ ᱵᱚᱛᱚᱨᱚᱜ ᱠᱟᱱ ᱡᱮ᱾ ᱦᱚᱲᱟᱜ ᱨᱮ ᱫᱮᱭᱟ ᱫᱟᱨᱮᱢ ᱛᱤᱸᱜᱩᱱ ᱠᱟᱱ ᱞᱮᱠᱟ, ᱟᱢᱟᱜ ᱨᱮ ᱠᱟᱱ ᱜᱮ᱾ ᱟᱞᱮ ᱫᱚ ᱩᱱᱤ ᱫᱚ ᱯᱟᱸᱡᱟ ᱵᱟᱞᱮ ᱪᱟᱞᱟᱜᱼᱟ᱾ ᱟᱭᱟᱜ ᱵᱷᱟᱜᱽ ᱨᱮ᱾ ᱯᱚᱨᱤᱥᱠᱟᱨ ᱠᱟᱛᱷᱟ᱾ ᱱᱤᱛᱚᱜ ᱩᱱᱤ ᱫᱚ ᱯᱟᱸᱡᱟ ᱵᱟᱞᱮ ᱪᱟᱞᱟᱜᱼᱟ᱾ ᱱᱤᱛᱚᱜ ᱫᱚᱠᱤᱱ ᱦᱟᱹᱴᱤᱧ ᱠᱮᱫᱟ, ᱟᱞᱮ ᱵᱚᱭᱦᱟ ᱞᱮ ᱦᱟᱹᱴᱤᱧ ᱠᱮᱫᱟ ᱞᱮ, ᱟᱵᱚ ᱵᱚᱱ ᱦᱟᱹᱴᱤᱧ ᱠᱮᱫᱟ᱾ ᱛᱟᱨᱯᱚᱨᱮ ᱟᱢ ᱜᱤᱫᱽᱨᱟᱹᱢ ᱦᱟᱹᱴᱤᱧ ᱟᱹᱠᱤᱱᱟ ᱥᱮ ᱵᱟᱢ ᱦᱟᱹᱴᱤᱧᱟ, ᱚᱱᱟ ᱟᱞᱮ ᱯᱚᱨᱮ ᱠᱟᱛᱷᱟ᱾ ᱟᱢ ᱫᱚ ᱩᱱᱤ ᱠᱩᱫᱟᱣ ᱨᱮᱭᱟᱜ ᱫᱚ ᱵᱟᱝ ᱠᱟᱱᱟ, ᱟᱢ ᱫᱚ ᱯᱚᱭᱥᱟ ᱮᱢᱚᱜ ᱨᱮᱭᱟᱜ ᱠᱟᱛᱷᱟ ᱠᱟᱱ ᱛᱟᱢᱟ᱾ ᱰᱷᱮᱝᱨᱟ ᱢᱩᱭ ᱮᱢᱟ᱾ ᱦᱤᱥᱟᱹᱵ ᱨᱮᱫᱚ ᱩᱱᱠᱤᱱ ᱵᱚᱭᱦᱟ ᱫᱚ ᱟᱹᱣᱨᱤ ᱠᱤᱱ ᱦᱟᱹᱴᱤᱧᱟ᱾ ᱚᱱᱟ ᱫᱚ ᱵᱟᱞᱮ ᱩᱱᱠᱤᱱ ᱠᱤᱱ ᱮᱢᱚᱜᱼᱟ, ᱵᱟᱹᱠᱤ ᱟᱢᱟᱜ ᱡᱟᱭᱜᱟ ᱨᱮ᱾ ᱟᱵᱚ ᱵᱚᱭᱦᱟ ᱵᱚᱱ ᱦᱟᱹᱴᱤᱧ ᱠᱮᱫᱟ᱾ ᱟᱢ ᱵᱚᱭᱦᱟ ᱦᱟᱹᱴᱤᱧ ᱠᱟᱱᱟ, ᱟᱢ ᱫᱚ ᱞᱟᱜᱟᱣ᱾ ᱚᱱᱟ ᱢᱮᱱ ᱞᱮᱠᱷᱟᱱ ᱦᱩᱭᱩᱜᱼᱟ, ᱪᱮᱫ ᱦᱚᱸ ᱯᱚᱭᱥᱟ ᱢᱮᱱᱟᱜᱼᱟ ᱛᱚ, ᱫᱮᱞᱟ ᱵᱚᱱ ᱟᱹᱜᱩᱭᱟ ᱦᱟᱸᱜ᱾ ᱟᱹᱜᱩᱭ ᱢᱮ ᱛᱟᱦᱞᱮ᱾ ᱦᱮᱸ, ᱢᱮᱥᱮ ᱠᱟᱹᱴᱤᱡ ᱴᱮᱱᱥᱚᱱ ᱮᱢ ᱧᱟᱢ ᱮᱫᱟ᱾ ᱴᱮᱱᱥᱚᱱ ᱮᱢ ᱧᱟᱢ ᱮᱫᱟ, ᱩᱱᱟᱹᱜ ᱫᱩᱨᱵᱚᱞ ᱪᱤᱠᱟᱹᱢ ᱮᱱᱟ? ᱱᱚᱣᱟ ᱠᱚᱫᱚ ᱯᱷᱮᱝᱲᱟ ᱢᱩ ᱠᱟᱱᱟ᱾ ᱱᱚᱣᱟ ᱠᱚᱫᱚ ᱯᱷᱮᱝᱲᱟ ᱢᱩ ᱠᱟᱱᱟ᱾ ᱟᱢᱟᱜ ᱡᱟᱭᱜᱟ ᱟᱢ ᱵᱟᱹᱠᱤᱱ ᱵᱤᱥᱥᱟᱥᱟᱢᱟ, ᱱᱚᱝᱠᱟᱱᱟᱜ ᱠᱟᱛᱷᱟ ᱫᱚ ᱟᱞᱚ ᱥᱮ ᱢᱮᱱᱟ᱾ ᱟᱢᱟᱜ ᱡᱟᱭᱜᱟ ᱟᱢᱮᱢ ᱮᱢᱟ ᱠᱤᱱ ᱠᱟᱱᱟ᱾ ᱫᱤᱢᱟᱜ ᱜᱮ ᱫᱚᱢᱮ ᱜᱮ ᱵᱷᱟᱜᱚᱜ ᱠᱟᱱᱟ, ᱵᱟᱝ ᱟᱵᱚ ᱪᱟᱞᱟᱜ ᱵᱤᱱ ᱧᱮᱞ ᱢᱟ, ᱦᱟᱱᱮ ᱦᱩᱰᱤᱧ ᱢᱮᱱᱟᱭ ᱜᱮ, ᱦᱩᱰᱤᱧ ᱜᱮ᱾ ᱚᱱᱟ ᱥᱚᱢᱚᱭ ᱫᱚ ᱵᱟᱝ᱾ ᱟᱢ ᱫᱚ ᱢᱤᱫᱴᱮᱱ ᱠᱟᱛᱷᱟ, ᱟᱢ ᱫᱚ ᱡᱚᱛᱚᱣᱟᱜ ᱵᱚᱱ ᱡᱩᱛ ᱠᱮᱫᱟ, ᱟᱨ ᱯᱚᱨᱮ ᱛᱮ 200, 200, 400 ᱟᱹᱜᱩᱭ ᱢᱮ᱾ ᱚᱲᱟᱜ ᱵᱟᱠᱷᱟᱱ ᱥᱟᱞᱠᱷᱟᱱ ᱴᱷᱤᱠ ᱟᱹᱜᱩᱭ ᱢᱮᱥᱮ ᱫᱮᱱ ᱞᱮ ᱚᱲᱟᱜ᱾ ᱦᱮᱛᱩ ᱮᱢᱟ ᱦᱟᱛᱟᱲ ᱢᱮ᱾ ᱮᱢ ᱠᱟᱛᱟᱢᱟ ᱟᱢᱤᱱ ᱡᱚᱠᱷᱚᱱ ᱱᱤᱛᱚᱜ ᱢᱮᱱᱟᱭᱟ ᱥᱮ᱾ ᱛᱤᱱᱟᱹᱜ? ᱛᱤᱱᱟᱹᱜ ᱮᱢᱟᱭᱟ? ᱦᱮᱸ, ᱞᱟᱹᱭ ᱠᱷᱚᱡᱽ ᱫᱚ ᱟᱹᱜᱩ ᱦᱟᱛᱟᱲ ᱢᱮ, 400, 400᱾ ᱦᱮᱸ, 400 ᱟᱹᱜᱩᱭ ᱢᱮ ᱛᱚ᱾ ᱦᱮᱸ, ᱮᱢᱟᱢᱟᱭ ᱥᱟᱞᱠᱷᱟᱱ ᱱᱩᱭ ᱪᱮᱫ ᱞᱟᱹᱜᱤᱫ ᱱᱩᱭ ᱵᱟᱹᱵᱩ ᱫᱚ ᱩᱱᱟᱹᱜ ᱜᱷᱟᱹᱲᱤᱡ? ᱟᱹᱛᱩ ᱚᱲᱟᱜ, ᱟᱹᱛᱩ ᱚᱲᱟᱜ ᱚᱱᱟ ᱟᱹᱜᱩ ᱛᱚᱨᱟᱭ ᱢᱮ ᱛᱚ᱾ ᱛᱚ ᱚᱱᱟ ᱠᱚ ᱛᱚ ᱡᱚᱛᱚ ᱠᱚᱜᱮ ᱛᱚ ᱞᱟᱹᱭ ᱫᱟᱭ ᱱᱟᱲᱮ ᱫᱟᱫᱟ᱾ ᱚᱱᱟ ᱠᱚᱛᱮ ᱜᱮ ᱛᱚ᱾ 400 ᱨᱮᱫᱚ ᱟᱹᱛᱩ ᱚᱲᱟᱜ ᱫᱚ ᱵᱟᱝ ᱦᱩᱭᱩᱜᱼᱟ᱾ ᱦᱮᱸ? ᱮᱱᱟᱝ ᱦᱚᱸᱢ ᱞᱟᱹᱭ ᱞᱤᱧ ᱠᱟᱱᱟ, 800 ᱵᱷᱤᱛᱨᱤ ᱨᱮ ᱦᱩᱭᱩᱜ ᱠᱟᱱ ᱛᱟᱵᱮᱱᱟ᱾ ᱵᱟᱝ, ᱵᱟᱝ, ᱚᱱᱟ ᱫᱚ ᱵᱟᱭ ᱨᱚᱲ ᱠᱟᱱᱟ᱾ ᱟᱹᱢᱤᱱᱟᱜ ᱦᱩᱭᱩᱜ ᱠᱟᱱ ᱛᱟᱭᱟ᱾ ᱟᱹᱢᱤᱱ ᱨᱮᱱᱟᱜ᱾ ᱮᱯᱟ ᱟᱹᱛᱩ ᱦᱚᱲ ᱛᱤᱱᱟᱹᱜ ᱮᱢᱟ ᱠᱚ ᱵᱟᱵᱟ ᱚᱱᱠᱟ ᱚᱱᱟ ᱤᱭᱟᱹ ᱠᱟᱛᱮ᱾ ᱩᱱᱠᱩ ᱛᱤᱱᱟᱹᱜ ᱮᱢ ᱠᱟᱱᱟ? ᱟᱹᱛᱩ ᱦᱚᱲ ᱫᱚ? ᱩᱱᱠᱩ ᱫᱚ ᱟᱞᱟᱫᱟ ᱠᱟᱱᱟ᱾ ᱚᱱᱟ ᱫᱚ ᱟᱞᱟᱫᱟ ᱠᱟᱱᱟ᱾ ᱟᱵᱚ ᱛᱤᱱᱟᱹᱜ ᱵᱚᱱ ᱮᱢᱟ ᱠᱚᱣᱟ? ᱩᱱᱠᱩ ᱡᱟᱦᱟᱸ ᱠᱚ ᱮᱢ ᱠᱟᱱᱟ ᱯᱮ ᱵᱚᱭᱦᱟ, ᱱᱩᱭᱟᱜ ᱫᱚ ᱢᱤᱢᱟᱝᱥᱟ ᱢᱮᱱᱫᱟ, ᱟᱨ ᱟᱹᱛᱩ ᱦᱚᱲᱟᱜ ᱫᱚ ᱢᱟᱱᱮ ᱩᱱᱠᱩ ᱫᱚ ᱱᱩᱭᱟᱜ ᱠᱚ ᱠᱞᱤᱭᱟᱨ ᱟᱠᱟᱫᱟ᱾ ᱦᱮᱸ, ᱩᱱᱠᱩ ᱫᱚ ᱠᱞᱤᱭᱟᱨ ᱟᱠᱟᱫᱟ᱾ ᱟᱵᱚ ᱛᱟᱦᱚᱞᱮ 800 ᱴᱟᱠᱟ ᱦᱩᱭᱩᱜ ᱠᱟᱱᱟ, 800 ᱦᱩᱭᱩᱜ ᱠᱟᱱᱟ ᱟᱵᱚ᱾ 400 ᱴᱟᱠᱟ ᱦᱩᱭᱩᱜ ᱠᱟᱱ ᱛᱟᱠᱚᱣᱟ 16 ᱟᱱᱟ ᱨᱮ᱾ 450 ᱢᱮᱱᱫᱟᱭ᱾ ᱢᱟᱱᱮ 400 ᱴᱟᱠᱟ ᱦᱩᱭᱩᱜ ᱠᱟᱱ ᱛᱟᱠᱚᱣᱟ, ᱢᱮᱱᱠᱷᱟᱱ 300 ᱴᱟᱠᱟ ᱮᱢᱟ ᱠᱚᱢ ᱟᱨ ᱱᱚᱠᱥᱟ ᱨᱮ 100 ᱴᱟᱠᱟ᱾ ᱱᱚᱠᱥᱟ ᱫᱚ ᱦᱩᱭ ᱚᱱᱟ ᱜᱮ 150 ᱴᱟᱠᱟ ᱵᱟᱭ ᱟᱹᱜᱩ ᱫᱟᱲᱮᱭᱟᱜᱼᱟ᱾ 150, 200, ᱤᱱᱟᱹ ᱦᱚᱸ ᱵᱟᱝ, ᱫᱮ ᱠᱚᱢ ᱵᱟᱭ ᱧᱟᱢ ᱫᱟᱲᱮᱭᱟᱜᱼᱟ᱾ ᱪᱮᱫ ᱠᱷᱚᱡ ᱠᱚ? ᱪᱮᱫ ᱮᱢᱟ ᱠᱚ? 1.5 ᱞᱟᱠᱷ ᱴᱟᱠᱟ ᱢᱮᱱᱟᱜᱼᱟ᱾ ᱛᱚᱵᱮ ᱱᱚᱝᱠᱟ ᱨᱮᱫᱚ ᱟᱢᱤᱱ ᱠᱚᱠᱚ ᱵᱚᱛᱚᱨ ᱞᱮ ᱚᱲᱟᱜ᱾ ᱠᱟᱹᱢᱤ ᱠᱟᱛᱮ ᱦᱟᱱᱮ ᱡᱚᱵᱟᱵ ᱠᱮᱫᱟᱭ, "ᱵᱟᱹᱵᱩ, ᱩᱱ ᱫᱚ ᱵᱟᱹᱧ ᱪᱟᱞᱟᱜᱼᱟ᱾" ᱚᱲᱟᱜ ᱠᱷᱚᱱ ᱵᱟᱹᱦᱩ ᱪᱮᱫ ᱪᱚᱭ ᱢᱮᱱ ᱠᱟᱫᱮ, ᱡᱟᱦᱟᱸ ᱟᱹᱜᱩ ᱛᱚᱨᱟᱭᱟ᱾ ᱟᱨ ᱢᱟᱱᱮ ᱪᱮᱫ ᱠᱚ ᱠᱟᱛᱷᱟ ᱠᱟᱱᱟ, ᱰᱟᱭᱞᱚᱜ ᱟᱹᱜᱩ ᱛᱚᱨᱟᱭ ᱟᱢ ᱫᱚᱢ ᱵᱟᱲᱟᱭ ᱜᱮᱭᱟ, ᱟᱫᱚ ᱪᱮᱫ ᱟᱫᱚᱢ ᱞᱟᱹᱭ ᱫᱟ? ᱟᱞᱚᱢ ᱥᱚᱫᱚᱨ ᱠᱟᱹᱧᱟ᱾ ᱟᱨ ᱱᱚᱰᱮ ᱫᱚ ᱱᱩᱭ ᱫᱚ ᱠᱚᱢ ᱜᱮ᱾ ᱥᱟᱵᱚᱱ ᱫᱚ ᱵᱟᱭ ᱧᱟᱢᱟ᱾ ᱟᱨ ᱠᱟᱠᱟᱭ ᱢᱮᱱ ᱠᱮᱫᱟ, ᱞᱟᱹᱭ ᱵᱮᱱ᱾ ᱤᱧᱟᱹᱜ ᱥᱚᱸᱜᱮ ᱯᱚᱭᱥᱟ ᱵᱟᱹᱱᱩᱜᱼᱟ᱾ ᱦᱮᱸ, ᱯᱞᱟᱥ ᱠᱚ ᱦᱮᱸ ᱤᱫᱤᱭᱟᱭ ᱪᱮ ᱪᱮᱫ ᱪᱮ, ᱵᱟᱹᱦᱩ ᱜᱤᱫᱽᱨᱟᱹ ᱠᱚᱨᱮ ᱱᱮᱛᱟᱨ ᱫᱚ ᱵᱚᱦᱩᱛ ᱠᱤᱪᱷᱩ ᱛᱟᱠᱚ ᱵᱟᱹᱵᱩ᱾ ᱟᱨ ᱵᱟᱭ ᱤᱫᱤ ᱛᱮ ᱮᱜᱮᱨ ᱜᱮᱭᱟᱭ᱾ ᱟᱨ ᱪᱮᱫ ᱠᱷᱟᱣᱟᱣᱮᱭᱟ? ᱪᱮᱫ ᱠᱷᱟᱣᱟᱣᱮᱭᱟ? ᱩᱛᱩ ᱜᱮ ᱦᱚᱸ ᱵᱟᱭ ᱤᱫᱤᱭᱟ, ᱵᱩᱞᱩᱝ ᱵᱟᱭ ᱤᱫᱤᱭᱟ, ᱥᱩᱱᱩᱢ ᱵᱟᱭ ᱤᱫᱤᱭᱟ, ᱠᱟᱹᱢᱤ ᱟᱬᱜᱚᱜ ᱠᱟᱱᱟᱭ᱾ ᱚᱛᱷᱚᱪᱚ ᱚᱲᱟᱜ ᱠᱷᱟᱱ 800 ᱴᱟᱠᱟ ᱡᱚᱢᱟ ᱠᱟᱫᱟ, ᱴᱷᱤᱠ ᱜᱮᱭᱟ? ᱪᱮᱫᱟᱜ ᱞᱟᱜᱟᱣ ᱤᱧᱟ? ᱪᱮᱫᱟᱜ ᱞᱟᱜᱟᱣ ᱤᱧᱟ? ᱱᱚᱣᱟ ᱫᱚᱧ ᱟᱹᱛᱠᱤᱨ ᱤᱫᱤᱭᱮᱱᱟ᱾ ᱚᱠᱚᱭ ᱢᱮᱱ ᱞᱮᱠᱟ ᱯᱷᱤᱛᱟᱧ ᱥᱟᱵ ᱟᱠᱟᱫᱟ᱾ ᱚᱠᱚᱭ? ᱵᱟᱢ ᱥᱩᱨ ᱵᱟᱲᱟᱜᱼᱟ ᱩᱱᱤ ᱴᱷᱮᱱ᱾ ᱚᱠᱛᱚ ᱢᱟᱨᱟᱝᱚᱜ ᱠᱟᱱᱟ᱾ ᱟᱫᱚ ᱵᱩᱡᱽ ᱛᱟᱵᱚᱱ ᱯᱮ᱾ ᱟᱞᱮ ᱞᱮ ᱨᱚᱲ ᱮᱫᱟ, ᱚᱱᱟ ᱠᱷᱟᱹᱛᱤᱨ ᱛᱮᱢ ᱤᱭᱟᱹᱭᱮᱫᱟ᱾ ᱪᱟᱹᱞᱩ ᱪᱟᱹᱞᱩ ᱟᱲᱟᱜ᱾ ᱯᱚᱭᱥᱟ ᱮᱢ ᱠᱟᱛᱤᱧ ᱵᱮᱱ ᱵᱟᱹᱵᱩ, ᱤᱧᱟᱹᱜ ᱯᱟᱹᱣᱨᱟᱹ ᱧᱩ ᱠᱷᱚᱨᱪᱟ ᱠᱟᱱ ᱛᱤᱧᱟᱹ, ᱵᱟᱠᱷᱟᱱ ᱤᱧ ᱟᱹᱠᱷᱨᱤᱧ ᱠᱮᱭᱟ᱾ ᱮᱢᱟ ᱵᱮᱱ ᱠᱟᱹᱱᱟᱹᱧ, ᱚᱱᱟ ᱜᱮ ᱦᱩᱭᱱᱟ ᱤᱧᱟᱹᱜ᱾ ᱮᱢᱟ ᱵᱮᱱ, ᱮᱢᱟ ᱠᱟᱛᱤᱧᱟ ᱯᱚᱭᱥᱟ᱾ ᱛᱤᱱᱟᱹᱜ ᱠᱚ ᱦᱤᱥᱟᱹᱵ ᱛᱮ ᱟᱹᱛᱩ ᱦᱚᱲᱟᱜ? ᱟᱹᱛᱩ ᱦᱚᱲ ᱛᱤᱱᱟᱹᱜ ᱠᱚ ᱮᱢᱟ ᱠᱚᱣᱟ? ᱟᱵᱚ 200 ᱠᱚ ᱮᱢᱟ ᱠᱟᱱᱟ᱾ ᱟᱵᱚ 200 ᱠᱚ ᱮᱢᱟ ᱠᱚᱣᱟ, 100, 100, 200 ᱠᱚ ᱮᱢᱟ ᱠᱚᱣᱟ᱾ 500 ᱴᱟᱠᱟ ᱯᱮ ᱦᱟᱹᱴᱤᱧ᱾ 300 ᱠᱟᱛᱮ ᱦᱩᱭᱩᱜ ᱠᱟᱱ ᱛᱟᱠᱚᱣᱟ ᱛᱚ᱾ ᱦᱮᱸ᱾ 167 ᱴᱟᱠᱟ᱾ ᱢᱤᱫ ᱢᱩᱥᱠᱤ ᱛᱮ ᱵᱟᱭ ᱟᱹᱜᱩ ᱠᱮᱭᱟ᱾ ᱴᱷᱤᱠ ᱢᱮᱱᱟᱜᱼᱟ᱾ 200 ᱴᱟᱠᱟ ᱫᱚ 100 ᱠᱷᱚᱡᱮ ᱢᱮ, ᱟᱨ ᱵᱟᱹᱲᱛᱤ 100 ᱴᱷᱤᱠ ᱢᱮᱱᱟᱜᱼᱟ᱾ 100, 200 ᱦᱩᱭ ᱛᱟᱢᱟ᱾ 30 ᱴᱟᱠᱟ ᱯᱚᱭᱥᱟ ᱨᱩᱣᱟᱹᱲ ᱟᱢᱟ, ᱢᱤᱫ ᱯᱟᱴ ᱦᱩᱭᱩᱜ ᱛᱟᱢᱟ᱾ ᱰᱟᱬᱟ ᱨᱮᱠᱚ ᱴᱷᱚᱠᱟᱣ ᱢᱮᱭᱟ᱾ ᱵᱟᱝ, ᱚᱰᱚᱠ ᱟᱵᱮᱱ 20 ᱴᱟᱠᱟ, 30 ᱴᱟᱠᱟ᱾ ᱟᱵᱮᱱᱟᱜ 500 ᱴᱟᱠᱟ᱾ 100, 100, 200᱾ ᱟᱹᱞᱤᱧ ᱫᱚᱞᱤᱧ ᱠᱞᱤᱭᱟᱨ ᱮᱱᱟ᱾ ᱵᱟᱹᱲᱛᱤ 100 ᱠᱷᱚᱡᱮ ᱢᱮ, ᱵᱟᱹᱲᱛᱤ 100᱾ ᱟᱪᱪᱷᱟ, ᱱᱩᱭ ᱦᱚᱸ ᱠᱞᱤᱭᱟᱨ ᱠᱟᱱᱟ᱾ ᱱᱩᱠᱤᱱᱟᱜ ᱫᱚ ᱢᱤᱫ 200 ᱴᱟᱠᱟ ᱨᱩᱣᱟᱹᱲ ᱟᱢᱟ ᱫᱚ᱾ ᱟᱹᱜᱩᱭ ᱢᱮ, ᱦᱟᱛᱟᱣ ᱢᱮ ᱚᱱᱟ ᱫᱚ᱾ ᱟᱹᱜᱩ ᱦᱚᱴᱚ ᱟᱹᱧ ᱯᱮ᱾ ᱟᱹᱜᱩᱭ ᱢᱮ᱾ ᱟᱹᱜᱩᱭ ᱢᱮ, ᱵᱟᱠᱷᱟᱡ ᱵᱟᱠᱚ ᱮᱢᱟ ᱢᱮᱭᱟ᱾ ᱵᱟᱠᱷᱟᱡ ᱛᱟᱞᱟ ᱵᱟᱞᱮ ᱠᱟᱡ ᱠᱚᱢ ᱵᱟᱝ ᱠᱚ ᱮᱢᱟᱢᱟ᱾ ᱱᱚᱰᱮ ᱜᱮ ᱫᱚᱢᱮ ᱯᱚᱭᱥᱟ, ᱵᱟᱵᱨᱮ᱾ ᱱᱚᱣᱟ ᱰᱩᱝᱨᱤ ᱵᱮᱲᱮ ᱯᱚᱭᱥᱟ ᱢᱮᱱᱟᱜ ᱟᱠᱟᱫᱟ᱾ ᱛᱚᱵᱮ ᱜᱚᱦᱟᱨ ᱦᱩᱭᱩᱜᱼᱟ᱾ ᱥᱟᱱᱛᱟᱲ ᱞᱮᱠᱟ ᱢᱮᱱᱫᱟ, ᱥᱟᱭᱠᱮᱞ ᱡᱩᱫᱤ ᱵᱟᱯᱮ ᱮᱢ ᱠᱟᱛᱤᱧ, ᱢᱟᱱᱮ ᱫᱚᱢᱮ ᱯᱚᱭᱥᱟ ᱢᱮᱱᱟᱜᱼᱟ, ᱢᱤᱫ ᱫᱷᱟᱣ ᱠᱷᱩ ᱞᱮᱠᱷᱟᱱ ᱜᱮ ᱩᱰᱩᱠ᱾ ᱢᱤᱫ ᱫᱷᱟᱣ ᱠᱷᱩ ᱞᱮᱠᱷᱟᱱ ᱜᱮ ᱩᱰᱩᱠ᱾ ᱢᱮᱛᱟᱭ ᱠᱟᱱᱟ, ᱠᱷᱩ ᱞᱮᱠᱷᱟᱱ᱾ ᱥᱟᱭᱠᱮᱞ ᱞᱮᱠᱟ ᱟᱢ ᱫᱚ ᱯᱟᱹᱣᱨᱟᱹᱢ ᱵᱟᱲᱟᱭᱟ᱾ ᱛᱟᱦᱞᱮ ᱟᱹᱞᱤᱧ ᱫᱚ 500 ᱞᱤᱧ ᱦᱟᱛᱟᱣ ᱠᱮᱫ ᱛᱟᱢᱟ᱾ 250, 250, 250᱾ ᱢᱮᱛᱟᱭ ᱠᱟᱱᱟ, ᱠᱷᱩ ᱢᱮ᱾ ᱥᱟᱱᱛᱟᱲ, ᱪᱮᱫᱟᱜ ᱥᱟᱱᱛᱟᱲ ᱵᱟᱭ ᱠᱟᱡ᱾ ᱪᱤᱱᱛᱟ ᱵᱟᱲᱟᱭ ᱫᱟᱭ᱾ ᱠᱩᱞᱤ ᱠᱚ ᱢᱮ, ᱠᱩᱞᱤ ᱠᱚ ᱢᱮ, ᱠᱩᱞᱤ ᱠᱚ ᱢᱮ᱾ ᱦᱤᱡᱩᱜ ᱥᱮᱱᱚᱜ ᱦᱚᱸᱛᱚ ᱤᱱᱟᱹᱜ ᱥᱟᱺᱜᱤᱧ ᱛᱟᱲᱟᱢ ᱛᱮ᱾ ᱵᱟᱝ ᱯᱚᱭᱥᱟ, ᱛᱷᱚᱲᱟ ᱜᱮ 150᱾ ᱟᱹᱜᱩ ᱦᱚᱴᱚ ᱯᱚᱭᱥᱟ, ᱵᱟᱠᱷᱟᱡ ᱢᱟ ᱮᱥᱮᱫ ᱠᱮᱫᱮ᱾ 300 ᱴᱟᱠᱟ ᱨᱩᱣᱟᱹᱲ ᱢᱮ᱾ ᱤᱧ ᱫᱚ ᱵᱟᱠᱷᱟᱱ ᱟᱢᱤᱱ ᱜᱮ ᱯᱟᱱᱛᱮᱧ 330 ᱴᱟᱠᱟ᱾ ᱟᱹᱞᱤᱧ ᱫᱚᱞᱤᱧ ᱯᱷᱟᱭᱱᱮᱞ ᱠᱮᱫ ᱢᱮᱭᱟ᱾ ᱩᱱᱠᱩ ᱯᱷᱟᱭᱱᱮᱞ ᱠᱚ ᱠᱮᱱᱥᱮᱞ᱾ ᱱᱩᱠᱩ ᱯᱷᱟᱭᱱᱮᱞ ᱨᱮᱠᱚ ᱠᱮᱱᱥᱮᱞ ᱠᱮᱫᱟ᱾ ᱟᱹᱞᱤᱧᱟᱜ ᱡᱟᱦᱟᱸ ᱡᱚᱵᱟᱱ ᱦᱤᱥᱟᱹᱵ ᱛᱮ ᱯᱷᱟᱭᱱᱮᱞ ᱮᱱᱟ, ᱯᱚᱭᱥᱟ ᱱᱚᱰᱮ ᱚᱲᱟᱜ ᱮ ᱪᱟᱞᱟᱣ ᱠᱮᱫ ᱛᱮ᱾ ᱦᱮᱸ, ᱤᱧ ᱦᱚᱸ ᱚᱱᱟᱛᱮ ᱚᱲᱟᱜ ᱤᱧ ᱪᱟᱞᱟᱜᱼᱟ, ᱦᱤᱡᱩᱜ ᱟᱹᱧ ᱛᱟᱨᱟᱥᱤᱧ᱾ ᱟᱢ ᱫᱟᱭ ᱛᱮᱜᱮ ᱛᱚ ᱵᱷᱩᱞ ᱦᱩᱭᱱᱟ, ᱵᱟᱠᱷᱟᱱ ᱤᱧ ᱫᱚ ᱮᱱᱟ ᱯᱷᱟᱭᱥᱟᱞᱟ ᱠᱚ᱾ ᱪᱮᱫ ᱪᱟᱞᱟᱜ? ᱵᱟᱠᱷᱟᱡ ᱤᱧ ᱮᱠᱮᱱ ᱛᱤᱧ᱾ ᱵᱟᱝᱠᱷᱟᱡ ᱫᱚ ᱤᱧ ᱫᱚ ᱱᱩᱭ ᱴᱷᱮᱱ ᱪᱟᱞᱟᱜ ᱠᱟᱱᱟ, ᱵᱟᱹᱠᱤ ᱵᱟᱠᱷᱟᱱ ᱯᱚᱭᱥᱟ ᱫᱚ ᱮᱢᱟᱹᱧ ᱢᱮ, ᱱᱩᱠᱩ ᱠᱚ ᱮᱢᱟ ᱠᱚ ᱠᱟᱱᱟ, ᱚᱱᱟ ᱠᱷᱟᱹᱛᱤᱨ ᱤᱧ ᱫᱚ ᱦᱮᱡ ᱚᱱᱟ ᱫᱚ ᱚᱠᱟ ᱞᱮᱠᱟ ᱠᱷᱩᱪᱨᱟᱹᱜ ᱠᱟᱱᱟ ᱥᱮ? ᱠᱷᱩᱪᱨᱟᱹ ᱫᱚ ᱚᱠᱟ ᱞᱮᱠᱟᱢ ᱫᱚᱦᱚ ᱠᱟᱜᱼᱟ? ᱚᱱᱟ ᱦᱚᱸ ᱵᱟᱭ ᱜᱟᱱᱚᱜ ᱠᱟᱱᱟ᱾ ᱦᱮᱸ᱾ ᱫᱟᱫᱟ ᱴᱷᱮᱱ 200ᱧ ᱦᱟᱛᱟᱣᱟ ᱟᱨ 200 ᱜᱤᱧ ᱮᱢᱟᱢᱟ, ᱵᱩᱡᱽ ᱠᱮᱫᱟᱢ? ᱦᱮᱸ? ᱫᱟᱫᱟ ᱥᱮ 200ᱧ ᱦᱟᱛᱟᱣᱟ ᱟᱨ 200 ᱜᱤᱧ ᱮᱢᱟᱢᱟ᱾ ᱤᱧ ᱛᱤᱱᱟᱹᱜ ᱤᱧ ᱤᱭᱟᱹ, 170 ᱴᱟᱠᱟ ᱞᱟᱜᱟᱣ ᱤᱧᱟ᱾ ᱱᱚᱜᱼᱚᱭ ᱮᱢᱟᱭ ᱠᱟᱱ ᱠᱷᱟᱡ ᱜᱮ ᱦᱩᱭᱩᱜ ᱠᱷᱩᱪᱨᱟ ᱵᱟᱝ ᱛᱮᱜᱮ ᱛᱤᱸᱜᱩᱱ ᱠᱟᱱᱟ᱾ ᱵᱟᱝ, ᱚᱱᱟ ᱢᱟ ᱤᱧᱟᱹᱜ ᱠᱷᱩᱪᱨᱟ ᱦᱩᱭᱩᱜᱼᱟ, ᱱᱚᱣᱟ ᱢᱟ ᱤᱧ ᱛᱟᱦᱞᱮ ᱤᱭᱟᱹ 200 ᱴᱟᱠᱟ ᱮᱢᱟᱭ ᱢᱮ᱾ ᱤᱧᱟᱹᱜ ᱦᱩᱭᱩᱜ ᱠᱟᱱᱟ, ᱤᱧ 500 ᱮᱢᱟ ᱠᱟᱱᱟ, ᱴᱷᱤᱠ ᱜᱮᱭᱟ, ᱤᱧᱟᱹᱜ ᱦᱩᱭᱩᱜ ᱠᱟᱱᱟ 1500, 1500 ᱦᱩᱭᱩᱜ ᱠᱟᱱᱟ ᱛᱚ? 1800, ᱦᱟᱯᱮ, 1800 ᱦᱩᱭ ᱤᱧᱟᱹᱜ᱾ ᱛᱚ, 800 ᱠᱩᱞ ᱢᱮ, ᱟᱨ 1000 ᱮᱢᱟᱹᱧ ᱢᱮ, ᱟᱨ ᱱᱚᱣᱟᱧ ᱮᱢᱟᱢᱟ ᱟᱨᱚ, ᱟᱨ ᱟᱯᱮ ᱯᱮ ᱡᱩᱛ ᱡᱚᱝᱚᱜᱼᱟ᱾ ᱵᱩᱡᱽ ᱫᱟᱲᱮᱭᱟᱫᱟᱢ ᱡᱤᱱᱤᱥ? ᱦᱮᱸ, 800 ᱠᱩᱞ ᱢᱮ ᱟᱨ 1000 ᱮᱢᱟᱹᱧ ᱢᱮ᱾ 1800 ᱦᱩᱭᱩᱜ ᱛᱤᱧᱟᱹ ᱴᱤᱠᱤᱴ᱾ 1500 ᱟᱯᱮ ᱥᱮᱫ ᱠᱷᱚᱱ᱾ ᱱᱚᱜᱼᱚ ᱱᱚᱣᱟ 500 ᱦᱮᱱᱟᱜ, 300 ᱦᱮᱱᱟᱜ ᱛᱤᱧᱟᱹ᱾ 15 18, ᱟᱨ 8 200 ᱫᱚ ᱟᱢᱤᱧ ᱮᱢᱟᱢᱟ, ᱩᱱᱠᱩ 16 ᱟᱱᱟ ᱡᱟᱦᱟᱸ ᱩᱱᱠᱩ ᱠᱚ ᱮᱢ ᱠᱟᱱᱟ ᱩᱱᱠᱩ᱾ ᱩᱱᱠᱩ ᱯᱮ ᱵᱚᱭᱦᱟ ᱠᱚ ᱮᱢ ᱠᱟᱱᱟ ᱚᱱᱮ᱾ 500 ᱤᱧ ᱮᱢᱟᱢᱟ᱾ ᱚᱱᱟ ᱨᱮᱭᱟᱜ 500 ᱟᱨ ᱱᱚᱣᱟ ᱨᱮᱭᱟᱜ 300, 800 ᱮᱢ ᱠᱩᱞ ᱮᱫᱟ᱾ ᱚᱱᱟ ᱨᱮᱭᱟᱜ 300, ᱦᱮᱸ᱾ ᱚᱱᱟ ᱨᱮᱭᱟᱜ 500, ᱦᱮᱸ, 800᱾ 800᱾ ᱟᱨ 1000 ᱮᱢᱟᱢᱟ᱾ 1000 ᱮᱢᱟᱢᱟ᱾ ᱟᱨ ᱱᱚᱣᱟᱴᱟᱜ ᱤᱧ ᱮᱢᱟᱢᱟ᱾ ᱛᱚᱵᱮ ᱠᱷᱟᱱ ᱜᱮ ᱟᱢᱟᱜ ᱚᱠᱟ ᱦᱤᱥᱟᱹᱵ? ᱵᱟᱫ ᱠᱟᱜ ᱢᱮ ᱥᱮ᱾ ᱵᱟᱫ ᱠᱟᱜ ᱢᱮ᱾ ᱱᱩᱠᱩ ᱦᱚᱲ ᱛᱮ ᱮᱢᱟ ᱠᱚᱢ ᱥᱮ, ᱛᱟᱨᱯᱚᱨᱮ ᱫᱟᱫᱟ ᱵᱟᱝ ᱠᱩᱲᱟᱹᱜ ᱠᱟᱱᱟ, ᱫᱟᱫᱟ ᱮᱢᱟᱭ ᱮᱢᱟᱭ ᱜᱮᱭᱟᱢ, ᱚᱱᱟ ᱫᱚ ᱟᱢ ᱴᱷᱮᱱ ᱠᱷᱚᱱ ᱦᱟᱛᱟᱣ, ᱚᱱᱟ ᱫᱚ ᱚᱠᱟ ᱥᱮᱫ ᱪᱟᱞᱟᱜᱼᱟ? ᱱᱤᱛᱚᱜ 1000 ᱠᱷᱟᱱ 1000 ᱜᱮ ᱮᱢ ᱠᱟᱱᱟ ᱥᱮ? ᱱᱤᱛᱚᱜ ᱜᱤᱧ ᱪᱟᱞᱟᱜ ᱠᱟᱱᱟ ᱦᱟᱸᱜ ᱛᱚ᱾ ᱛᱚᱵᱮ? ᱱᱤᱛᱚᱜ ᱵᱟᱹᱧ ᱫᱮᱨᱤᱭᱟ, ᱠᱷᱟᱹᱞᱤ ᱱᱚᱰᱮ ᱠᱷᱚᱱᱤᱧ ᱥᱮᱱ ᱞᱮᱱᱠᱷᱟᱱ ᱚᱲᱟᱜ ᱤᱧ ᱪᱟᱞᱟᱜᱼᱟ᱾ ᱚᱸᱰᱮᱧ ᱪᱟᱞᱟᱜᱼᱟ᱾ ᱦᱮᱸ? ᱵᱟᱥ, ᱯᱚᱱᱨᱚ ᱛᱚ ᱦᱩᱭᱱᱟ᱾ ᱪᱟᱵᱟᱭ᱾ ᱚᱱᱟ ᱨᱮ ᱛᱤᱱᱟᱹᱜ ᱮᱢ ᱮᱢᱟᱢᱟ? 150 ᱴᱟᱠᱟᱢ ᱧᱟᱢᱟ᱾ ᱦᱩᱭᱱᱟ᱾ 150 ᱴᱟᱠᱟᱢ ᱧᱟᱢᱟ, ᱚᱱᱟ ᱵᱟᱹᱵᱩ ᱪᱟᱞᱟᱜ ᱠᱟᱱᱟ, ᱮᱢᱟ ᱠᱟᱛᱟᱢᱟ᱾ ᱟᱨ ᱡᱷᱟᱢᱮᱞᱟ ᱨᱮᱭᱟᱜ ᱵᱟᱝ᱾ ᱪᱟᱵᱟᱭᱮᱱᱟ᱾ ᱪᱟᱵᱟᱭᱮᱱᱟ ᱱᱚᱜᱼᱚᱭ᱾ ᱟᱢ ᱥᱮᱫ ᱨᱮᱫᱚ ᱪᱟᱵᱟᱭᱮᱱᱟ᱾ ᱤᱧ ᱥᱮᱫ ᱪᱟᱵᱟᱭᱮᱱᱟ᱾ ᱪᱟᱵᱟᱭᱮᱱᱟ᱾ ᱢᱟᱱᱮ ᱤᱧ, ᱟᱯᱮ ᱫᱚᱯᱮ ᱪᱟᱵᱟᱭᱮᱱᱟ, ᱤᱧ ᱛᱟᱦᱮᱸᱭᱮᱱᱟ᱾ ᱟᱢ ᱴᱷᱮᱱ ᱛᱟᱦᱮᱸᱭᱮᱱᱟ᱾ 100 ᱴᱟᱠᱟᱢ ᱧᱟᱢᱟ᱾ ᱦᱮᱸ᱾ ᱪᱟᱵᱟᱭᱮᱱᱟ᱾ ᱡᱟᱦᱟᱸ ᱩᱱᱠᱩ ᱠᱚ ᱮᱢ ᱞᱮᱫᱟ, ᱚᱱᱟ 200 ᱮᱢᱟᱜ ᱢᱮᱭᱟ᱾ ᱴᱷᱤᱠ ᱜᱮᱭᱟ? ᱫᱮᱞᱟ ᱦᱟᱸᱰᱮ ᱜᱚᱜᱚ ᱛᱟᱹᱠᱤᱱ ᱠᱤᱱ ᱦᱚᱦᱚ ᱠᱟᱱᱟ ᱥᱮ, ᱟᱨ ᱪᱮᱫ ᱛᱮᱢ ᱦᱮᱡ ᱟᱠᱟᱱᱟ ᱮᱱᱛᱮ ᱫᱚ? ᱟᱵᱚ 200 ᱵᱚᱱ ᱮᱢᱟ᱾ ᱟᱨ ᱩᱱᱠᱩ 200 ᱴᱟᱠᱟ᱾ ᱱᱚᱣᱟ ᱯᱚᱭᱥᱟ ᱠᱷᱚᱱ ᱜᱮ ᱮᱢᱟ ᱠᱤᱱᱟ᱾ ᱦᱮᱸ᱾ ᱱᱤᱛᱚᱜ ᱫᱚ ᱱᱚᱣᱟ ᱯᱚᱭᱥᱟ ᱛᱟᱞᱟᱵᱟ ᱫᱚ ᱦᱮᱡ ᱠᱟᱱᱟ ᱱᱚᱣᱟ ᱨᱮ᱾ ᱛᱟᱞᱟᱵᱟ ᱫᱚ ᱮᱢ ᱠᱮᱜᱼᱟ ᱥᱟᱵ᱾ ᱴᱟᱠᱟ ᱛᱟᱹᱠᱤᱱ ᱠᱤᱱ ᱮᱢ ᱠᱮᱜᱼᱟ᱾ ᱛᱟᱞᱟᱵᱟ ᱛᱤᱱᱟᱹᱜ ᱨᱮ? ᱦᱟᱱᱮ ᱫᱤᱫᱤ ᱦᱚᱸ ᱠᱟᱱᱟ ᱫᱩ᱾